ᱥᱟᱹᱜᱩᱱ ᱡᱚᱦᱟᱨ᱾ ᱱᱚᱣᱟ ᱜᱟᱛᱮ ᱜᱟᱫᱮᱞ ᱠᱳᱪᱤᱝ ᱥᱮᱱᱴᱟᱨ ᱯᱟᱦᱴᱟ ᱥᱮᱫ ᱠᱷᱚᱱ ᱟᱯᱮ ᱥᱟᱱᱟᱢ ᱠᱚᱜᱮ ᱥᱟᱹᱜᱩᱱ ᱥᱤᱸᱜᱟᱹᱲ᱾ ᱛᱮᱦᱮᱧ ᱯᱨᱚᱛᱷᱚᱢ ᱪᱮᱯᱴᱟᱨ ᱫᱚ ᱦᱩᱭᱩᱜ ᱠᱟᱱ ᱛᱟᱵᱚᱱᱟ ᱥᱳᱨᱚ ᱡᱚᱜᱚᱛ ᱟᱨ ᱯᱨᱤᱛᱷᱤᱵᱤ ᱨᱮᱱᱟᱜ ᱜᱚᱛᱤ, ᱚᱱᱟ ᱥᱚᱢᱯᱚᱨᱠᱮ ᱵᱟᱰᱟᱭᱟᱵᱚᱱ᱾ ᱚᱸᱰᱮ ᱠᱷᱚᱱ ᱡᱮᱢᱚᱱ ᱪᱮᱫ ᱞᱮᱠᱟ ᱠᱚᱥᱪᱮᱱ ᱠᱚ ᱦᱩᱭ ᱫᱟᱲᱮᱭᱟᱜᱼᱟ, ᱚᱱᱟ ᱠᱚ ᱟᱵᱚ ᱧᱮᱞᱟᱵᱚᱱ᱾ ᱡᱩᱫᱤ ᱟᱵᱚ ᱯᱨᱚᱛᱷᱚᱢ ᱧᱮᱞᱟᱵᱚᱱ ᱡᱮ ᱟᱵᱚᱣᱟᱜ ᱱᱚᱣᱟ ᱡᱤᱭᱳᱜᱨᱟᱯᱷᱤ, ᱡᱤᱭᱳᱜᱨᱟᱯᱷᱤ ᱠᱟᱛᱷᱟ ᱫᱚ ᱚᱠᱟ ᱠᱷᱚᱱ ᱦᱮᱡ ᱠᱟᱱ ᱛᱟᱵᱚᱱᱟ? ᱱᱤᱭᱟᱹ ᱡᱤᱭᱳᱜᱨᱟᱯᱷᱤ ᱠᱟᱛᱷᱟ ᱫᱚ ᱟᱵᱚ ᱡᱩᱫᱤ ᱧᱮᱞᱟᱵᱚᱱ ᱡᱮ ᱡᱤᱭᱳ, ᱡᱟᱦᱟᱸ ᱨᱮᱱᱟᱜ ᱚᱨᱛᱷᱚ ᱦᱩᱭᱩᱜ ᱠᱟᱱ ᱛᱟᱵᱚᱱᱟ ᱯᱨᱤᱛᱷᱤᱵᱤ, ᱟᱨ ᱜᱨᱟᱯᱷᱤ ᱠᱟᱛᱷᱟ, GRAPHY, ᱱᱚᱣᱟ ᱠᱟᱛᱷᱟ ᱨᱮᱱᱟᱜ ᱚᱨᱛᱷᱚ ᱫᱚ ᱦᱩᱭᱩᱜ ᱠᱟᱱ ᱛᱟᱵᱚᱱᱟ ᱵᱚᱨᱱᱚᱱᱟ᱾ ᱛᱟᱦᱚᱞᱮ ᱡᱤᱭᱳᱜᱨᱟᱯᱷᱤ ᱠᱟᱛᱷᱟ ᱨᱮᱱᱟᱜ ᱚᱨᱛᱷᱚ ᱟᱵᱚ ᱡᱩᱫᱤ ᱧᱮᱞᱟᱵᱚᱱ ᱡᱮ ᱱᱚᱣᱟ ᱯᱨᱤᱛᱷᱤᱵᱤ ᱨᱮᱱᱟᱜ ᱵᱚᱨᱱᱚᱱᱟ, ᱱᱚᱣᱟ ᱯᱨᱤᱛᱷᱤᱵᱤ ᱨᱮᱱᱟᱜ ᱵᱚᱨᱱᱚᱱᱟ ᱵᱚᱞᱛᱮ ᱪᱮᱫ ᱠᱚ ᱵᱚᱨᱱᱚᱱᱟᱭᱟ? ᱡᱮ ᱟᱵᱚᱣᱟᱜ ᱱᱚᱣᱟ ᱯᱨᱤᱛᱷᱤᱵᱤ ᱨᱮ ᱟᱵᱚ ᱵᱚᱱ ᱵᱚᱥᱚᱵᱟᱥ ᱫᱟ, ᱱᱚᱰᱮᱱᱟᱜ ᱯᱨᱟᱠᱨᱤᱛᱤᱠ ᱯᱚᱨᱤᱵᱮᱥ ᱠᱚ ᱡᱟᱦᱟᱸ, ᱛᱟᱨᱯᱚᱨᱮ ᱱᱚᱰᱮᱱᱟᱜ ᱡᱤᱵᱚᱱ ᱡᱟᱛᱨᱟ ᱥᱚᱢᱯᱚᱨᱠᱤᱛᱚ ᱵᱟ ᱵᱤᱜᱽᱜᱟᱱ ᱵᱷᱤᱛᱛᱤᱠ ᱡᱟᱦᱟᱸ ᱟᱞᱳᱪᱚᱱᱟ, ᱱᱚᱜᱼᱚᱭ ᱡᱮ ᱟᱵᱚ ᱵᱚᱥᱚᱵᱟᱥ ᱫᱟᱵᱚᱱ, ᱱᱚᱣᱟ ᱠᱚ ᱡᱷᱚᱛᱚ ᱠᱤᱪᱷᱩ ᱱᱚᱣᱟ ᱥᱟᱠᱷᱟ ᱡᱟᱦᱟᱸ ᱡᱤᱭᱳᱜᱨᱟᱯᱷᱤ ᱵᱟ ᱵᱷᱩᱜᱳᱞ ᱵᱚᱱ ᱢᱮᱱᱫᱟ, ᱱᱚᱰᱮ ᱱᱚᱣᱟ ᱠᱚ ᱟᱞᱳᱪᱚᱱᱟᱜ ᱠᱟᱱ ᱛᱟᱵᱚᱱᱟ᱾ ᱟᱨ ᱱᱚᱣᱟ ᱡᱤᱭᱳᱜᱨᱟᱯᱷᱤ ᱠᱟᱛᱷᱟ ᱫᱚ ᱯᱨᱚᱛᱷᱚᱢ ᱟᱵᱤᱥᱠᱟᱨ ᱞᱮᱫ ᱛᱟᱵᱚᱱᱟᱭ ᱡᱟᱦᱟᱸᱭ ᱵᱚᱱ ᱢᱮᱛᱟᱭ ᱠᱟᱱᱟ ᱵᱷᱩᱜᱳᱞ ᱨᱮᱱ ᱡᱚᱱᱚᱠ, ᱜᱨᱤᱠ ᱯᱚᱱᱰᱤᱛ ᱡᱟᱦᱟᱸᱭ ᱮᱨᱟᱴᱳᱥᱛᱷᱮᱱᱤᱥ᱾ ᱜᱨᱤᱠ ᱯᱚᱱᱰᱤᱛ ᱮᱨᱟᱴᱳᱥᱛᱷᱮᱱᱤᱥ ᱱᱩᱭ ᱜᱮᱵᱚᱱ ᱢᱮᱛᱟᱭ ᱠᱟᱱᱟ ᱡᱮ ᱵᱷᱩᱜᱳᱞ ᱨᱮᱱ ᱡᱚᱱᱚᱠ᱾ ᱟᱨ ᱟᱫᱷᱩᱱᱤᱠ ᱵᱷᱩᱜᱳᱞ ᱨᱮᱱ ᱡᱚᱱᱚᱠ ᱦᱤᱥᱟᱹᱵ ᱛᱮ ᱡᱩᱫᱤ ᱟᱵᱚ ᱵᱚᱱ ᱧᱮᱞᱟ, ᱟᱫᱷᱩᱱᱤᱠ ᱵᱷᱩᱜᱳᱞ ᱨᱮᱱ ᱡᱚᱱᱚᱠ ᱦᱤᱥᱟᱹᱵ ᱛᱮᱫᱚ ᱵᱟᱨ ᱦᱚᱲ ᱢᱮᱱᱟᱜ ᱠᱟᱜ ᱠᱤᱱᱟ᱾ ᱥᱟᱱᱟᱢ ᱠᱚ ᱡᱩᱫᱤ ᱵᱟᱯᱮ ᱧᱮᱧᱟᱢ ᱛᱟᱵᱚᱱᱟ ᱵᱟ ᱴᱷᱤᱠ ᱴᱷᱟᱠ ᱠᱟᱛᱷᱟ ᱠᱚ ᱵᱟᱝ ᱟᱸᱡᱚᱢᱚᱜ ᱛᱟᱵᱚᱱᱟ, ᱞᱟᱹᱭ ᱛᱟᱵᱚᱱᱟ ᱯᱮ᱾ ᱯᱷᱚᱱ ᱦᱟᱢᱵᱳᱞᱴ᱾ ᱯᱷᱚᱱ ᱦᱟᱢᱵᱳᱞᱰ ᱟᱨ ᱦᱩᱭᱩᱜ ᱠᱟᱱᱟ ᱠᱤᱱ ᱠᱟᱨᱞ ᱨᱤᱴᱟᱨ᱾ ᱱᱩᱠᱤᱱ ᱵᱚᱱ ᱢᱮᱛᱟ ᱠᱤᱱ ᱠᱟᱱᱟ ᱡᱮ ᱟᱫᱷᱩᱱᱤᱠ ᱵᱷᱩᱜᱳᱞ ᱨᱮᱱ ᱡᱚᱱᱚᱠ᱾ ᱪᱚᱞᱚ ᱛᱟᱦᱚᱞᱮ ᱱᱤᱛᱚᱜ ᱫᱚ ᱟᱵᱚ ᱟᱵᱚᱣᱟᱜ ᱟᱞᱳᱪᱤᱛᱚ ᱵᱤᱥᱚᱭ ᱡᱟᱦᱟᱸ ᱥᱚᱣᱨᱚ ᱡᱚᱜᱚᱛ, ᱱᱚᱣᱟ ᱥᱚᱢᱯᱚᱨᱠᱮ ᱵᱟᱰᱟᱭᱟᱵᱚᱱ᱾ ᱥᱚᱣᱨᱚ ᱡᱚᱜᱚᱛ ᱵᱟ ᱡᱟᱦᱟᱸ ᱵᱚᱱ ᱢᱮᱛᱟᱜ ᱠᱟᱱᱟ ᱥᱳᱞᱟᱨ ᱥᱤᱥᱴᱮᱢ, ᱱᱚᱣᱟ ᱫᱚ ᱯᱨᱚᱛᱷᱚᱢ ᱟᱵᱤᱥᱠᱟᱨ ᱞᱮᱫ ᱛᱟᱵᱚᱱᱟᱭ ᱠᱳᱯᱟᱨᱱᱤᱠᱟᱥ᱾ ᱡᱮᱦᱮᱛᱩ ᱚᱱᱮᱠᱮ ᱢᱚᱱᱮ ᱠᱮᱭᱟ ᱠᱚ ᱡᱮ ᱯᱨᱤᱛᱷᱤᱵᱤ ᱫᱚ ᱟᱹᱪᱩᱨᱚᱜ ᱠᱟᱱᱟᱭ, ᱩᱱᱤᱭᱟᱜ ᱪᱟᱨᱤᱫᱤᱠᱮ ᱜᱨᱚᱦᱚ, ᱥᱩᱨᱡᱚ, ᱱᱩᱠᱩ ᱡᱷᱚᱛᱚ ᱠᱚ ᱟᱹᱪᱩᱨᱚᱜ ᱠᱟᱱᱟ᱾ ᱱᱚᱣᱟ ᱠᱮᱱᱫᱨᱤᱠ ᱡᱟᱦᱟᱸ ᱢᱚᱛᱚᱵᱟᱫ, ᱚᱱᱟ ᱫᱚᱵᱚᱱ ᱢᱮᱛᱟᱜ ᱠᱟᱱᱟ ᱯᱨᱤᱛᱷᱤᱵᱤ ᱠᱮᱱᱫᱨᱤᱠ ᱢᱚᱛᱚᱵᱟᱫ ᱵᱟ ᱡᱤᱭᱳᱥᱮᱱᱴᱨᱤᱠ ᱢᱚᱛᱚᱵᱟᱫ᱾ ᱟᱨ ᱢᱤᱫᱴᱮᱱ ᱡᱟᱦᱟᱸ ᱢᱚᱛᱚᱵᱟᱫ ᱢᱮᱱᱟᱜ ᱠᱟᱜ ᱛᱟᱵᱚᱱᱟ, ᱡᱟᱦᱟᱸ ᱥᱩᱨᱡᱚ ᱠᱮᱱᱫᱨᱤᱠ ᱢᱚᱛᱚᱵᱟᱫ, ᱵᱟ ᱡᱟᱦᱟᱸ ᱫᱚᱵᱚᱱ ᱢᱮᱛᱟᱜ ᱠᱟᱱᱟ ᱦᱮᱞᱤᱭᱳᱥᱮᱱᱴᱨᱤᱠ᱾ ᱱᱚᱣᱟ ᱥᱩᱨᱡᱚ ᱠᱮᱱᱫᱨᱤᱠ ᱢᱚᱛᱚᱵᱟᱫ ᱨᱮᱫᱚ ᱪᱮᱫ ᱠᱚ ᱞᱟᱹᱭ ᱦᱚᱪᱚᱭᱮᱫᱟ? ᱡᱮ ᱵᱮᱲᱟ ᱫᱚ ᱥᱛᱷᱤᱨ ᱢᱮᱱᱟᱭᱟ ᱟᱨ ᱱᱩᱠᱩ ᱜᱨᱚᱦᱚ, ᱜᱨᱚᱦᱟᱱᱩᱯᱩᱧᱡᱚ ᱟᱨᱚ ᱡᱷᱚᱛᱚ ᱠᱤᱪᱷᱩ ᱩᱱᱤᱭᱟᱜ ᱪᱟᱨᱤᱫᱤᱠᱮ ᱚᱱᱚᱵᱚᱨᱚᱛᱚ ᱠᱚ ᱟᱹᱪᱩᱨᱚᱜ ᱠᱟᱱᱟ᱾ ᱟᱨ ᱱᱚᱣᱟ ᱢᱚᱛᱚᱵᱟᱫ ᱛᱮᱜᱮ ᱠᱳᱯᱟᱨᱱᱤᱠᱟᱥ ᱯᱨᱚᱛᱷᱚᱢ ᱟᱵᱤᱥᱠᱟᱨ ᱞᱮᱫᱟᱭ ᱡᱮ ᱵᱮᱲᱟ ᱫᱚ ᱥᱛᱷᱤᱨ ᱢᱮᱱᱟᱭᱟ ᱟᱨ ᱩᱱᱤᱭᱟᱜ ᱪᱟᱨᱤᱫᱤᱠᱮ ᱜᱨᱚᱦᱚ, ᱩᱯᱚᱜᱨᱚᱦᱚ, ᱫᱷᱩᱢᱠᱮᱛᱩ, ᱜᱨᱚᱦᱟᱱᱩᱯᱩᱧᱡᱚ ᱱᱩᱠᱩ ᱡᱷᱚᱛᱚ ᱜᱮᱠᱚ ᱟᱹᱪᱩᱨᱚᱜ ᱠᱟᱱᱟ᱾ ᱩᱱᱤᱜᱮ ᱯᱨᱚᱛᱷᱚᱢ ᱟᱵᱤᱥᱠᱟᱨ ᱞᱮᱫ ᱛᱟᱵᱚᱱᱟᱭ ᱱᱚᱣᱟ ᱥᱚᱣᱨᱚ ᱡᱚᱜᱚᱛ᱾ ᱛᱚᱵᱮ ᱯᱨᱤᱛᱷᱤᱵᱤ ᱠᱮᱱᱫᱨᱤᱠ ᱢᱚᱛᱚᱵᱟᱫ, ᱡᱟᱦᱟᱸᱭ ᱠᱚ ᱞᱟᱹᱭᱮᱫ ᱛᱟᱦᱮᱸᱫ ᱡᱮ ᱯᱨᱤᱛᱷᱤᱵᱤ ᱟᱹᱪᱩᱨᱚᱜ ᱠᱟᱱᱟᱭ, ᱚᱱᱟ ᱢᱚᱛᱚᱵᱟᱫ ᱨᱮᱱ ᱵᱤᱥᱥᱟᱥᱤ ᱫᱩᱡᱚᱱ, ᱵᱟᱨ ᱦᱚᱲ ᱥᱚᱢᱚᱨᱛᱷᱚᱠ ᱫᱚᱠᱤᱱ ᱦᱩᱭᱩᱜ ᱠᱟᱱᱟ ᱡᱮᱢᱚᱱ ᱴᱚᱞᱮᱢᱤ, ᱮᱨᱤᱥᱴᱚᱴᱚᱞ, ᱱᱩᱝᱠᱤᱱ᱾ ᱟᱨ ᱡᱟᱦᱟᱸ ᱵᱚᱱ ᱢᱮᱱᱫᱟ ᱡᱮ ᱦᱮᱞᱤᱭᱳᱥᱮᱱᱴᱨᱤᱠ ᱵᱟ ᱥᱩᱨᱡᱚ ᱠᱮᱱᱫᱨᱤᱠ ᱢᱚᱛᱚᱵᱟᱫ, ᱱᱚᱣᱟ ᱫᱷᱟᱨᱚᱱᱟ ᱨᱮᱫᱚ ᱵᱤᱥᱥᱟᱥᱤ ᱛᱟᱦᱮᱸ ᱠᱟᱱᱟᱭ ᱠᱳᱯᱟᱨᱱᱤᱠᱟᱥ ᱯᱨᱚᱛᱷᱚᱢ᱾ ᱛᱟᱨᱯᱚᱨᱮ ᱟᱵᱟᱨ ᱠᱳᱯᱟᱨᱱᱤᱠᱟᱥ ᱯᱚᱨᱮ ᱜᱮᱞᱤᱞᱤᱭᱳ, ᱩᱱᱤ ᱟᱵᱟᱨ ᱯᱨᱚᱢᱟᱱ ᱠᱮᱫᱟᱭ ᱡᱮ ᱵᱟᱝ, ᱴᱷᱤᱠ ᱜᱮ ᱱᱚᱣᱟ ᱠᱟᱛᱷᱟ ᱫᱚ, ᱡᱮ ᱵᱮᱲᱟ ᱜᱮ ᱥᱛᱷᱤᱨ ᱢᱮᱱᱟᱭᱟ ᱟᱨ ᱩᱱᱤᱭᱟᱜ ᱪᱚᱛᱩᱨᱫᱤᱠᱮ ᱟᱵᱚᱨᱮᱱ ᱜᱨᱚᱦᱚ ᱠᱚ, ᱜᱨᱚᱦᱚ, ᱩᱯᱚᱜᱨᱚᱦᱚ, ᱫᱷᱩᱢᱠᱮᱛᱩ ᱱᱩᱠᱩ ᱡᱷᱚᱛᱚ ᱠᱚ ᱟᱹᱪᱩᱨᱚᱜ ᱠᱟᱱᱟ᱾ ᱱᱚᱣᱟ ᱡᱩᱫᱤ ᱟᱵᱚ ᱥᱳᱨᱚ ᱡᱚᱜᱚᱛ ᱡᱟᱦᱟᱸ ᱵᱚᱱ ᱧᱮᱞᱟ, ᱱᱚᱣᱟ ᱥᱳᱨᱚ ᱡᱚᱜᱚᱛ ᱵᱟ ᱥᱳᱞᱟᱨ ᱥᱤᱥᱴᱮᱢ, ᱱᱚᱣᱟ ᱥᱩᱨᱡᱚ ᱠᱮᱱᱫᱨᱤᱠ ᱫᱷᱟᱨᱚᱱᱟ ᱟᱵᱚ ᱧᱮᱞ ᱠᱮᱫᱟ ᱵᱚᱱ ᱡᱮ ᱠᱳᱯᱟᱨᱱᱤᱠᱟᱥ ᱜᱮ ᱯᱨᱚᱛᱷᱚᱢ ᱟᱵᱤᱥᱠᱟᱨ ᱞᱮᱫᱟᱭ ᱡᱮ 1543 ᱠᱷᱨᱤᱥᱴᱟᱵᱫᱚ ᱨᱮ᱾ ᱟᱨ ᱥᱳᱨᱚ ᱡᱚᱜᱚᱛ ᱨᱮᱱᱟᱜ ᱥᱨᱤᱥᱴᱤ ᱦᱩᱭ ᱞᱮᱱᱟ 460 ᱠᱳᱴᱤ, ᱛᱮᱦᱮᱧ ᱠᱷᱚᱱ 460 ᱠᱳᱴᱤ, ᱚᱱᱟ ᱠᱷᱚᱱ ᱦᱚᱸ ᱵᱮᱥᱤ ᱵᱚᱪᱷᱚᱨ ᱞᱟᱦᱟᱨᱮ᱾ ᱥᱳᱞᱟᱨ ᱥᱤᱥᱴᱮᱢ ᱵᱟ ᱥᱳᱨᱚ ᱡᱚᱜᱚᱛ ᱟᱵᱚ ᱚᱠᱟ ᱵᱚᱱ ᱢᱮᱛᱟᱜ ᱠᱟᱱᱟ? ᱥᱳᱞᱟᱨ ᱥᱤᱥᱴᱮᱢ ᱵᱟ ᱥᱳᱨᱚ ᱡᱚᱜᱚᱛ ᱟᱵᱚ ᱚᱱᱟ ᱜᱮᱵᱚᱱ ᱢᱮᱛᱟᱜ ᱠᱟᱱᱟ ᱡᱟᱦᱟᱸ ᱨᱮ ᱵᱤᱨᱟᱴ ᱫᱚ ᱥᱛᱷᱤᱨ ᱛᱟᱦᱮᱱ ᱠᱟᱱᱟᱭ, ᱩᱱᱤ ᱠᱮᱱᱫᱨᱚ ᱠᱟᱛᱮ ᱢᱚᱦᱟᱠᱚᱨᱥᱚ ᱵᱚᱞ ᱯᱨᱚᱵᱷᱟᱵ ᱛᱮ ᱟᱹᱰᱤ ᱟᱹᱰᱤ ᱵᱚᱪᱷᱚᱨ ᱫᱷᱚᱨᱮ ᱜᱨᱚᱦᱚ ᱠᱚ, ᱩᱯᱚᱜᱨᱚᱦᱚ, ᱵᱟᱢᱚᱱ ᱜᱨᱚᱦᱚ ᱵᱟ ᱜᱨᱚᱦᱟᱱᱩᱯᱩᱧᱡᱚ, ᱫᱷᱩᱢᱠᱮᱛᱩ, ᱱᱩᱠᱩ ᱡᱷᱚᱛᱚ ᱜᱮ ᱩᱱᱤᱭᱟᱜ ᱪᱟᱨᱤᱫᱤᱠᱮ ᱠᱚ ᱟᱹᱪᱩᱨᱚᱜ ᱠᱟᱱᱟ᱾ ᱱᱚᱣᱟ ᱜᱮᱵᱚᱱ ᱢᱮᱛᱟᱜ ᱠᱟᱱᱟ ᱥᱳᱨᱚ ᱡᱚᱜᱚᱛ ᱵᱟ ᱥᱳᱞᱟᱨ ᱥᱤᱥᱴᱮᱢ᱾ ᱛᱟᱦᱚᱞᱮ ᱱᱚᱣᱟ ᱥᱳᱞᱟᱨ ᱥᱤᱥᱴᱮᱢ ᱨᱮ ᱡᱷᱚᱛᱚ ᱠᱷᱚᱱ ᱛᱟᱞᱟᱨᱮ ᱢᱮᱱᱟᱭ ᱛᱟᱵᱚᱱᱟ, ᱵᱤᱨᱟ ᱢᱮᱱᱟᱭ ᱛᱟᱵᱚᱱᱟ, ᱚᱨᱛᱷᱟᱛ ᱥᱩᱨᱡᱚ ᱢᱮᱱᱟᱭᱟ᱾ ᱩᱱᱤ ᱥᱚᱢᱯᱚᱨᱠᱮ ᱱᱤᱛᱚᱜ ᱫᱚ ᱠᱤᱪᱷᱩ ᱵᱟᱰᱟᱭᱟᱵᱚᱱ᱾ ᱟᱵᱚ ᱯᱤᱛᱷᱤᱵᱤ ᱠᱷᱚᱱ ᱩᱱᱤ ᱮᱠᱫᱚᱢ ᱥᱳᱨ ᱨᱮ ᱢᱮᱱᱟᱭᱟ, ᱟᱨ ᱩᱱᱤ ᱡᱚᱱᱱᱚ ᱜᱮ ᱟᱵᱚᱣᱟᱜ ᱱᱚᱣᱟ ᱯᱤᱛᱷᱤᱵᱤ ᱨᱮ ᱯᱨᱟᱱ ᱨᱮᱱᱟᱜ ᱥᱚᱢᱵᱷᱚᱵ ᱦᱩᱭ ᱠᱟᱱᱟ ᱵᱟ ᱯᱨᱟᱱ ᱨᱮᱱᱟᱜ ᱚᱥᱛᱤᱛᱛᱚ ᱱᱚᱣᱟ ᱢᱮᱱᱟᱜᱼᱟ᱾ ᱟᱵᱚᱣᱟᱜ ᱯᱤᱛᱷᱤᱵᱤ ᱨᱮᱱᱟᱜ ᱡᱟᱦᱟᱸ ᱟᱭᱚᱛᱚᱱ, ᱚᱱᱟ ᱠᱷᱚᱱ ᱩᱱᱤ ᱦᱩᱭᱩᱜ ᱠᱟᱱᱟᱭ 13 ᱞᱚᱠᱠᱷᱚ ᱜᱩᱱ ᱵᱮᱥᱤ᱾ ᱟᱨ ᱵᱤᱨᱟᱴ ᱴᱷᱮᱱ ᱠᱷᱚᱱ ᱱᱚᱣᱟ ᱡᱮᱢᱚᱱ ᱱᱚᱰᱮ ᱤᱢᱯᱚᱨᱴᱮᱱᱴ ᱜᱮ ᱛᱟᱵᱚᱱᱟ, ᱡᱮ ᱵᱤᱨᱟᱴ ᱴᱷᱮᱱ ᱠᱷᱚᱱ ᱟᱵᱚᱣᱟᱜ ᱯᱤᱛᱷᱤᱵᱤ ᱨᱮ ᱟᱞᱚ ᱦᱤᱡᱩᱜ ᱛᱮ ᱛᱤᱱ ᱜᱷᱟᱹᱲᱤᱡ ᱥᱚᱢᱚᱭ ᱞᱟᱜᱟᱜᱼᱟ, ᱱᱚᱣᱟ ᱯᱚᱭᱮᱱᱴ ᱟᱵᱚ ᱢᱚᱱᱮ ᱫᱚᱦᱚᱭ ᱦᱩᱭᱩᱜ ᱛᱟᱵᱚᱱᱟ ᱡᱮ 8 ᱢᱤᱱᱤᱴ 20 ᱥᱮᱠᱮᱱᱰ᱾ ᱟᱨ ᱵᱤᱨᱟᱣᱟᱜ ᱵᱷᱤᱛᱨᱤ ᱨᱮᱱᱟᱜ ᱛᱟᱯᱢᱟᱛᱨᱟ ᱫᱚ ᱦᱩᱭᱩᱜ ᱠᱟᱱ ᱛᱟᱭᱟ 1.5 ᱠᱳᱴᱤ ᱠᱷᱚᱱ 1.57 ᱠᱳᱴᱤ ᱰᱤᱜᱽᱨᱤ ᱥᱮᱞᱥᱤᱭᱟᱥ᱾ ᱟᱨ ᱵᱤᱨᱟ ᱫᱚ ᱯᱟᱨᱚᱢᱟᱱᱚᱵᱤᱠ ᱯᱷᱤᱭᱩᱥᱚᱱ ᱯᱨᱚᱠᱨᱤᱭᱟ, ᱱᱚᱣᱟ ᱵᱤᱠᱨᱤᱭᱟ ᱢᱟᱫᱽᱫᱷᱚᱢ ᱛᱮ ᱥᱨᱤᱥᱴᱤ ᱠᱟᱱᱟᱭ᱾ ᱟᱨ ᱵᱟᱭᱨᱮ ᱨᱮᱱᱟᱜ ᱛᱟᱯᱢᱟᱛᱨᱟ, ᱚᱨᱛᱷᱟᱛ ᱡᱟᱦᱟᱸ ᱟᱵᱚ ᱵᱚᱱ ᱧᱮᱧᱟᱢᱮᱫ ᱛᱟᱭᱟ, ᱚᱸᱰᱮᱱᱟᱜ ᱛᱟᱯᱢᱟᱛᱨᱟ ᱫᱚ ᱦᱩᱭᱩᱜ ᱠᱟᱱ ᱛᱟᱭᱟ 5500 ᱠᱷᱚᱱ 6000 ᱰᱤᱜᱽᱨᱤ ᱥᱮᱞᱥᱤᱭᱟᱥ᱾ ᱵᱮᱥ ᱫᱚ ᱛᱟᱭ ᱯᱨᱟᱭ 13,92,000 ᱞᱮᱠᱟ᱾ ᱳᱡᱚᱱ, ᱟᱵᱚᱣᱟᱜ ᱯᱤᱛᱷᱤᱵᱤ ᱨᱮᱱᱟᱜ ᱡᱟᱦᱟᱸ ᱳᱡᱚᱱ, ᱚᱱᱟ ᱠᱷᱚᱱ 3.5 ᱜᱩᱱ ᱵᱮᱥᱤ᱾ ᱟᱨ ᱵᱤᱨᱟᱣᱟᱜ ᱜᱚᱴᱷᱚᱱ ᱪᱮᱫ ᱠᱚ ᱱᱤᱭᱮ? ᱡᱮ ᱦᱟᱭᱰᱨᱳᱡᱮᱱ, ᱦᱤᱞᱤᱭᱟᱢ, ᱚᱠᱥᱤᱡᱮᱱ ᱟᱨ ᱠᱤᱪᱷᱩ ᱠᱟᱨᱵᱚᱱ ᱫᱟᱨᱟ ᱱᱚᱣᱟ ᱥᱩᱨᱡᱚ ᱵᱟ ᱵᱤᱨᱟ ᱫᱚ ᱜᱚᱴᱷᱚᱱ ᱠᱟᱱᱟᱭ᱾ ᱛᱟᱨ ᱢᱚᱫᱽᱫᱷᱮ ᱦᱟᱭᱰᱨᱳᱡᱮᱱ ᱨᱮᱱᱟᱜ ᱯᱚᱨᱤᱢᱟᱱ ᱜᱮ ᱡᱷᱚᱛᱚ ᱠᱷᱚᱱ ᱵᱮᱥᱤ ᱜᱮᱛᱟᱭᱟ᱾ ᱟᱨ ᱱᱤᱭᱩᱠᱞᱤᱭᱚ ᱥᱚᱝᱡᱳᱡᱚᱱ ᱢᱟᱫᱽᱫᱷᱚᱢ ᱛᱮᱜᱮ ᱱᱩᱭ ᱵᱮᱨᱟ ᱫᱚ ᱦᱚᱸᱜᱼᱚᱭ ᱡᱮ ᱩᱱᱤ ᱴᱷᱮᱱ ᱠᱷᱚᱱ ᱟᱵᱚ ᱥᱤᱛᱩᱝ ᱵᱚᱱ ᱧᱟᱢ ᱮᱫᱟ, ᱱᱚᱣᱟ ᱥᱚᱠᱛᱤ, ᱱᱚᱣᱟ ᱛᱳᱭᱨᱤᱜ ᱠᱟᱱᱟ᱾ ᱟᱨ ᱵᱮᱨᱟ ᱴᱷᱮᱱ ᱠᱷᱚᱱ ᱡᱷᱚᱛᱚ ᱠᱷᱚᱱ ᱥᱳᱨ ᱨᱮ ᱡᱟᱦᱟᱸᱭ ᱜᱨᱚᱦᱚ ᱢᱮᱱᱟᱭ ᱛᱟᱵᱚᱱᱟ, ᱩᱱᱤ ᱫᱚ ᱦᱩᱭᱩᱜ ᱠᱟᱱ ᱛᱟᱵᱚᱱᱟᱭ ᱵᱩᱫᱷ, ᱟᱨ ᱡᱷᱚᱛᱚ ᱠᱷᱚᱱ ᱥᱟᱺᱜᱤᱧ ᱨᱮ ᱡᱟᱦᱟᱸᱭ ᱜᱨᱚᱦᱚ ᱢᱮᱱᱟᱭ ᱛᱟᱵᱚᱱᱟ, ᱩᱱᱤ ᱫᱚ ᱦᱩᱭᱮᱱ ᱛᱟᱵᱚᱱᱟᱭ ᱱᱮᱯᱪᱩᱱ᱾ ᱟᱨ ᱥᱩᱨᱡᱚ ᱵᱟᱫ ᱠᱟᱛᱮ ᱯᱨᱤᱛᱷᱤᱵᱤ ᱨᱮᱱ ᱡᱷᱚᱛᱚ ᱠᱷᱚᱱ ᱥᱳᱨ ᱨᱮᱱ ᱱᱚᱠᱷᱚᱛᱨᱚ ᱫᱚ ᱦᱩᱭᱩᱜ ᱠᱟᱱᱟ ᱯᱨᱚᱠᱥᱤᱢᱟ ᱥᱮᱱᱴᱟᱣᱨᱤ᱾ ᱱᱚᱰᱮ ᱡᱮᱢᱚᱱ ᱱᱚᱣᱟ ᱯᱚᱭᱮᱱᱴ ᱴᱟ ᱦᱚᱸ ᱢᱚᱱᱮ ᱫᱚᱦᱚᱭ ᱦᱩᱭᱩᱜ ᱛᱟᱵᱚᱱᱟ᱾ ᱥᱳᱨᱚ ᱡᱚᱜᱚᱛ ᱨᱮ ᱟᱵᱚ ᱵᱟᱰᱟᱭᱟᱵᱚᱱ ᱡᱮ ᱟᱴᱴᱤ ᱜᱨᱚᱦᱚ ᱢᱮᱱᱟᱜ ᱟᱠᱟᱫ ᱛᱟᱵᱚᱱᱟ ᱠᱚ᱾ ᱞᱟᱦᱟᱛᱮ ᱟᱵᱚ ᱵᱟᱰᱟᱭ ᱠᱮᱭᱟᱵᱚᱱ ᱡᱮ ᱱᱚᱴᱤ ᱠᱚ ᱛᱟᱦᱮᱸ ᱠᱟᱱᱟ, ᱛᱚᱵᱮ ᱯᱞᱩᱴᱳ ᱫᱚ ᱵᱟᱫ ᱦᱩᱭ ᱠᱟᱱᱟ, ᱩᱱᱤ ᱫᱚ ᱵᱟᱢᱚᱱ ᱜᱨᱚᱦᱚ ᱛᱟᱹᱞᱤᱠᱟ ᱨᱮ ᱢᱮᱱᱟᱭ ᱠᱟᱫᱮᱭᱟ᱾ ᱛᱚᱵᱮ ᱱᱤᱛᱚᱜ ᱵᱚᱨᱛᱚᱢᱟᱱ ᱨᱮᱫᱚ ᱟᱵᱚᱨᱮᱱ ᱜᱨᱚᱦᱚ ᱠᱚᱫᱚ ᱠᱚ ᱦᱩᱭᱩᱜ ᱠᱟᱱ ᱛᱟᱵᱚᱱᱟ ᱟᱴᱴᱤ᱾ ᱡᱩᱫᱤ ᱟᱵᱚ ᱵᱮᱨᱟ ᱴᱷᱮᱱ ᱠᱷᱚᱱ ᱩᱱᱠᱩᱣᱟᱜ ᱫᱩᱨᱚᱛᱛᱚ ᱚᱱᱩᱥᱟᱨᱮ ᱧᱮᱞ ᱠᱚᱣᱟ ᱵᱚᱱ, ᱯᱨᱚᱛᱷᱚᱢᱮ ᱢᱮᱱᱟᱭ ᱛᱟᱵᱚᱱᱟ ᱢᱟᱨᱠᱟᱨᱤ, ᱚᱨᱛᱷᱟᱛ ᱵᱩᱫᱷ ᱢᱮᱱᱟᱭ ᱛᱟᱵᱚᱱᱟ᱾ ᱛᱟᱨᱯᱚᱨ ᱢᱮᱱᱟᱭ ᱛᱟᱵᱚᱱᱟ ᱥᱩᱠᱨᱚ, ᱛᱟᱨᱯᱚᱨ ᱢᱮᱱᱟᱭ ᱛᱟᱵᱚᱱᱟ ᱯᱨᱤᱛᱷᱤᱵᱤ, ᱛᱟᱨᱯᱚᱨ ᱢᱮᱱᱟᱭ ᱛᱟᱵᱚᱱᱟ ᱢᱚᱝᱜᱚᱞ᱾ ᱵᱮᱨᱟ ᱴᱷᱮᱱ ᱠᱷᱚᱱ ᱩᱱᱠᱩᱣᱟᱜ ᱫᱩᱨᱚᱛᱛᱚ ᱚᱱᱩᱡᱟᱭᱤ ᱜᱮ ᱟᱵᱚ ᱧᱩᱛᱩᱢ ᱠᱚᱵᱚᱱ ᱢᱚᱱᱮ ᱫᱚᱦᱚᱭ ᱛᱟᱵᱚᱱᱟ᱾ ᱡᱮᱢᱚᱱ ᱵᱩᱫᱷ, ᱥᱩᱠᱨᱚ, ᱯᱨᱤᱛᱷᱤᱵᱤ, ᱢᱚᱝᱜᱚᱞ, ᱱᱩᱝᱠᱩ ᱟᱵᱟᱨ, ᱱᱩᱝᱠᱩ ᱯᱩᱱ ᱦᱚᱲ ᱦᱩᱭᱩᱜ ᱠᱟᱱᱟ ᱠᱚ ᱯᱟᱛᱷᱩᱨᱮ ᱜᱨᱚᱦᱚ᱾ ᱚᱨᱛᱷᱟᱛ ᱱᱩᱝᱠᱩᱣᱟᱜ ᱵᱮᱥᱤᱨ ᱵᱷᱟᱜᱽ ᱚᱝᱥᱚᱴᱟ ᱜᱮ ᱥᱤᱞᱟ ᱚᱨᱛᱷᱟᱛ ᱯᱟᱛᱷᱚᱨ ᱫᱤᱭᱮ ᱜᱚᱴᱷᱤᱛᱚ᱾ ᱟᱨ ᱱᱩᱝᱠᱩ ᱫᱚ ᱦᱩᱭᱩᱜ ᱠᱟᱱᱟ ᱠᱚ ᱟᱵᱟᱨ ᱱᱚᱰᱮ ᱵᱩᱫᱷ, ᱥᱩᱠᱨᱚ, ᱯᱨᱤᱛᱷᱤᱵᱤ, ᱢᱚᱝᱜᱚᱞ, ᱱᱩᱝᱠᱩ ᱫᱚᱵᱚᱱ ᱢᱮᱛᱟ ᱠᱚ ᱠᱟᱱᱟ ᱚᱱᱛᱚᱥᱛᱷᱚ ᱜᱨᱚᱦᱚ᱾ ᱟᱨ ᱱᱚᱰᱮ ᱛᱟᱨᱯᱚᱨ ᱡᱟᱦᱟᱸᱭ ᱢᱮᱱᱟᱜ ᱠᱚ ᱛᱟᱵᱚᱱᱟ ᱫᱩᱨᱚᱛᱛᱚ ᱚᱱᱩᱡᱟᱭᱤ, ᱵᱨᱤᱦᱚᱥᱯᱚᱛᱤ, ᱥᱚᱱᱤ, ᱤᱭᱩᱨᱮᱱᱟᱥ, ᱟᱨ ᱱᱩᱝᱠᱩ ᱵᱟᱹᱠᱤ ᱯᱩᱱ ᱦᱚᱲ, ᱱᱩᱝᱠᱩ ᱫᱚᱠᱚ ᱦᱩᱭᱮᱱ ᱛᱟᱵᱚᱱᱟ ᱵᱚᱦᱤᱥᱛᱷᱚ᱾ ᱚᱨᱛᱷᱟᱛ ᱡᱩᱫᱤ ᱟᱵᱚ ᱧᱮᱞᱟᱵᱚᱱ ᱡᱮ ᱵᱩᱫᱷ, ᱥᱩᱠᱨᱚ, ᱯᱤᱛᱷᱤᱵᱤ, ᱢᱚᱝᱜᱚᱞ, ᱱᱚᱰᱮ ᱢᱚᱝᱜᱚᱞ ᱟᱨ ᱵᱨᱤᱦᱚᱥᱯᱚᱛᱤ, ᱢᱚᱝᱜᱚᱞ ᱟᱨ ᱵᱨᱤᱦᱚᱥᱯᱚᱛᱤ ᱛᱟᱞᱟᱨᱮ ᱟᱹᱰᱤ ᱩᱛᱟᱹᱨ ᱜᱨᱚᱦᱟᱱᱩᱯᱩᱧᱡᱚ ᱢᱮᱱᱟᱜ ᱠᱚᱣᱟ, ᱵᱟ ᱢᱤᱫᱴᱮᱱ ᱮᱥᱴᱮᱨᱚᱭᱮᱰ ᱵᱮᱞᱴ ᱵᱟ ᱜᱨᱚᱦᱟᱱᱩᱯᱩᱧᱡᱚ ᱡᱟᱦᱟᱸ ᱵᱚᱱ ᱢᱮᱛᱟ ᱠᱚ ᱠᱟᱱᱟ, ᱚᱱᱟ ᱢᱮᱱᱟᱜ ᱠᱟᱫᱟ᱾ ᱚᱱᱟ ᱨᱮᱱᱟᱜ ᱱᱚᱱᱛᱮ ᱵᱮᱨᱟ ᱥᱮᱫ ᱡᱟᱦᱟᱸᱭ ᱢᱮᱱᱟᱜ ᱠᱚᱣᱟ, ᱩᱱᱠᱩ ᱫᱚ ᱚᱱᱛᱚᱥᱛᱷᱚ ᱜᱨᱚᱦᱚ ᱠᱚ ᱦᱩᱭᱮᱱ ᱛᱟᱵᱚᱱᱟ, ᱟᱨ ᱵᱨᱤᱦᱚᱥᱯᱚᱛᱤ ᱠᱷᱚᱱ ᱱᱚᱱᱛᱮ ᱱᱮᱯᱪᱩᱱ ᱯᱚᱨᱡᱚᱱᱛᱚ ᱱᱩᱠᱩ ᱫᱚ ᱵᱚᱦᱤᱥᱛᱷᱚ ᱜᱨᱚᱦᱚ ᱠᱚ ᱦᱩᱭᱮᱱ ᱛᱟᱵᱚᱱᱟ᱾ ᱡᱮᱦᱮᱛᱩ ᱚᱱᱛᱚᱥᱛᱷᱚ ᱜᱨᱚᱦᱚ ᱠᱚᱣᱟᱜ ᱵᱮᱥᱤᱨ ᱵᱷᱟᱜᱽ ᱚᱝᱥᱚ ᱜᱮ ᱥᱤᱞᱟ ᱫᱟᱨᱟ ᱜᱚᱴᱷᱤᱛᱚ, ᱚᱱᱟ ᱡᱚᱱᱱᱮ ᱩᱱᱠᱩ ᱫᱚ ᱟᱵᱟᱨ ᱢᱮᱛᱟ ᱠᱚ ᱠᱟᱱᱟ ᱠᱚ ᱥᱤᱞᱟᱢᱚᱭ ᱜᱨᱚᱦᱚ ᱦᱚᱸᱠᱚ ᱢᱮᱛᱟ ᱠᱚ ᱠᱟᱱᱟ, ᱵᱟ ᱴᱮᱨᱮᱥᱴᱨᱤᱭᱟᱞ ᱯᱞᱮᱱᱮᱴ ᱡᱟᱦᱟᱸᱭ ᱵᱚᱱ ᱢᱮᱛᱟ ᱠᱚ ᱠᱟᱱᱟ, ᱴᱮᱨᱮᱥᱴᱨᱤᱭᱟᱞ ᱯᱞᱮᱱᱮᱴᱥ ᱡᱟᱦᱟᱸᱭ, ᱚᱨᱛᱷᱟᱛ ᱚᱱᱛᱚᱥᱛᱷᱚ ᱜᱨᱚᱦᱚ ᱵᱟ ᱚᱵᱷᱚᱱᱛᱚᱨᱤᱱ ᱜᱨᱚᱦᱚ ᱵᱟ ᱤᱱᱟᱨ ᱯᱞᱮᱱᱮᱴᱥ᱾ ᱟᱨ ᱛᱟᱨ ᱢᱚᱫᱽᱫᱷᱮ ᱱᱚᱰᱮ ᱡᱮᱢᱚᱱ ᱯᱤᱛᱷᱤᱵᱤ ᱟᱨ ᱥᱩᱠᱨᱚ, ᱯᱤᱛᱷᱤᱵᱤ ᱟᱨ ᱥᱩᱠᱨᱚ ᱱᱩᱝᱠᱤᱱ ᱱᱚᱰᱮ ᱴᱩᱭᱤᱱ ᱯᱞᱮᱱᱮᱴ ᱵᱟ ᱡᱚᱢᱚᱡᱽ ᱜᱨᱚᱦᱚ᱾ ᱟᱨ ᱡᱳᱵᱷᱤᱭᱟᱱ ᱯᱞᱮᱱᱮᱴ ᱠᱚᱫᱚ ᱠᱚ ᱦᱩᱭᱮᱱ ᱛᱟᱵᱚᱱᱟ ᱵᱨᱤᱦᱚᱥᱯᱚᱛᱤ, ᱥᱚᱱᱤ, ᱤᱭᱩᱨᱮᱱᱟᱥ, ᱱᱮᱯᱪᱩᱱ ᱱᱩᱝᱠᱩ᱾ ᱡᱮᱦᱮᱛᱩ ᱱᱩᱝᱠᱩᱣᱟᱜ ᱢᱩᱞᱚᱛᱚ ᱜᱚᱴᱷᱚᱱ ᱫᱚ ᱦᱩᱭᱩᱜ ᱠᱟᱱ ᱛᱟᱠᱚᱣᱟ ᱦᱟᱭᱰᱨᱳᱡᱮᱱ, ᱦᱤᱞᱤᱭᱟᱢ, ᱮᱢᱳᱱᱤᱭᱟ, ᱢᱤᱛᱷᱮᱱ ᱟᱨ ᱵᱚᱨᱚᱯᱷ, ᱱᱚᱣᱟ ᱠᱚ ᱱᱤᱭᱮ᱾ ᱟᱨ ᱱᱩᱝᱠᱩ ᱫᱚ ᱵᱚᱦᱤᱥᱛᱷᱚ ᱜᱨᱚᱦᱚ ᱵᱟ ᱟᱣᱩᱴᱟᱨ ᱯᱞᱮᱱᱮᱴ ᱵᱚᱱ ᱢᱮᱛᱟ ᱠᱚ ᱠᱟᱱᱟ᱾ ᱟᱨ ᱱᱩᱝᱠᱩ ᱟᱣᱩᱴᱟᱨ ᱯᱞᱮᱱᱮᱴ ᱡᱟᱦᱟᱸᱭ, ᱱᱩᱝᱠᱩ ᱢᱚᱫᱽᱫᱷᱮ ᱟᱵᱟᱨ ᱡᱳᱵᱷᱤᱭᱟᱱ ᱴᱩᱭᱤᱱ, ᱚᱨᱛᱷᱟᱛ ᱤᱭᱩᱨᱮᱱᱟᱥ ᱟᱨ ᱱᱮᱯᱪᱩᱱ ᱫᱚᱠᱚ ᱢᱮᱛᱟ ᱠᱤᱱ ᱠᱟᱱᱟ ᱡᱳᱵᱷᱤᱭᱟᱱ ᱴᱩᱭᱤᱱ᱾ ᱢᱚᱝᱜᱚᱞ ᱟᱨ ᱵᱨᱤᱦᱚᱥᱯᱚᱛᱤ ᱛᱟᱞᱟᱨᱮ ᱚᱱᱮ ᱡᱮ ᱢᱮᱱ ᱠᱮᱫᱟ ᱵᱚᱱ ᱡᱮ ᱮᱥᱴᱮᱨᱚᱭᱮᱰ ᱵᱮᱞᱴ ᱢᱮᱱᱟᱜᱼᱟ, ᱚᱱᱟ ᱵᱮᱞᱴ ᱠᱷᱚᱱ ᱢᱚᱝᱜᱚᱞ ᱠᱷᱚᱱ ᱦᱟᱱᱛᱮ ᱵᱩᱫᱷ ᱯᱚᱨᱡᱚᱱᱛᱚ ᱩᱱᱠᱩ ᱫᱚᱠᱚ ᱦᱩᱭᱮᱱ ᱛᱟᱵᱚᱱᱟ ᱦᱟᱱᱛᱮ ᱚᱱᱛᱚᱥᱛᱷᱚ, ᱟᱨ ᱚᱱᱟ ᱵᱟᱭᱨᱮ, ᱚᱱᱟ ᱵᱮᱞᱴ ᱵᱟᱭᱨᱮ ᱡᱟᱦᱟᱸᱭ ᱠᱚ ᱢᱮᱱᱟᱜ ᱠᱚᱣᱟ ᱩᱱᱠᱩ ᱫᱚ ᱵᱚᱦᱤᱥᱛᱷᱚ᱾ ᱥᱳᱨᱚ ᱡᱚᱜᱚᱛ ᱨᱮᱱ ᱡᱩᱫᱤ ᱟᱵᱚ ᱧᱮᱞᱟᱵᱚᱱ, ᱡᱷᱚᱛᱚ ᱠᱷᱚᱱ ᱩଷ୍ᱱᱚᱛᱚᱢᱚ ᱜᱨᱚᱦᱚ ᱫᱚ ᱦᱩᱭᱩᱜ ᱠᱟᱱ ᱛᱟᱵᱚᱱᱟᱭ ᱥᱩᱠᱨᱚ, ᱟᱨ ᱥᱤᱛᱚᱞᱚᱛᱚᱢᱚ ᱜᱨᱚᱦᱚ ᱫᱚ ᱤᱭᱩᱨᱮᱱᱟᱥ, ᱡᱟᱦᱟᱸᱭ ᱫᱚ ᱥᱚᱵᱩᱡ ᱜᱨᱚᱦᱚ ᱦᱚᱸᱠᱚ ᱢᱮᱛᱟᱭ ᱠᱟᱱᱟ᱾ ᱤᱭᱩᱨᱮᱱᱟᱥ ᱫᱚ ᱟᱵᱟᱨ ᱵᱚᱱ ᱥᱚᱵᱩᱡ ᱜᱨᱚᱦᱚ᱾ ᱟᱨ ᱱᱚᱰᱮ ᱥᱩᱠᱨᱚ ᱜᱨᱚᱦᱚ ᱡᱟᱦᱟᱸᱭ, ᱱᱩᱭ ᱫᱚ ᱟᱵᱟᱨ ᱩଷ୍ᱱᱚᱛᱚᱢᱚ, ᱟᱵᱟᱨ ᱩᱡᱡᱚᱞᱚᱛᱚᱢᱚ ᱦᱚᱸ ᱦᱩᱭᱩᱜ ᱛᱟᱵᱚᱱᱟᱭ᱾ ᱩᱥᱱᱚᱛᱚᱢᱚ, ᱩᱡᱡᱚᱞᱚᱛᱚᱢᱚ ᱵᱟᱱᱟᱨ ᱜᱮ ᱦᱩᱭᱩᱜ ᱠᱟᱱᱟᱭ ᱥᱩᱠᱨᱚ ᱜᱨᱚᱦᱚ᱾ ᱱᱩᱭ ᱟᱵᱟᱨ ᱥᱚᱱᱫᱷᱟ ᱛᱟᱨᱟ, ᱥᱩᱠ ᱛᱟᱨᱟ ᱦᱤᱥᱟᱹᱵ ᱛᱮᱦᱚᱸ ᱯᱚᱨᱤᱪᱤᱛᱚ ᱢᱮᱱᱟᱭᱟ᱾ ᱟᱨ ᱱᱚᱰᱮ ᱡᱩᱫᱤ ᱟᱵᱚ ᱧᱮᱞᱟᱵᱚᱱ, ᱩᱱᱠᱩ ᱡᱮ ᱜᱨᱚᱦᱚ ᱠᱚ ᱢᱮᱱᱟᱜ ᱠᱚ ᱛᱟᱵᱚᱱᱟ, ᱱᱩᱠᱩ ᱛᱟᱨ ᱢᱚᱫᱽᱫᱷᱮ ᱵᱩᱫᱷ, ᱯᱨᱤᱛᱷᱤᱵᱤ, ᱢᱚᱝᱜᱚᱞ, ᱵᱨᱤᱦᱚᱥᱯᱚᱛᱤ, ᱥᱚᱱᱤ, ᱱᱮᱯᱪᱩᱱ, ᱱᱩᱠᱩ ᱫᱚ ᱯᱚᱥᱪᱤᱢ ᱠᱷᱚᱱ ᱯᱩᱨᱵᱚ ᱥᱮᱫ, ᱚᱨᱛᱷᱟᱛ ᱜᱷᱩᱲᱤ ᱡᱟᱦᱟᱸ ᱥᱮᱫ ᱟᱹᱪᱩᱨᱚᱜ ᱠᱟᱱ ᱛᱟᱵᱚᱱᱟ, ᱚᱱᱟ ᱨᱮᱱᱟᱜ ᱵᱤᱯᱚᱨᱤᱛ ᱥᱮᱫ ᱠᱚ ᱟᱹᱪᱩᱨᱚᱜ ᱠᱟᱱᱟ᱾ ᱟᱨ ᱮᱠᱢᱟᱛᱨᱚ ᱥᱩᱠᱨᱚ ᱜᱨᱚᱦᱚ ᱫᱚ, ᱱᱩᱭ ᱫᱚ ᱯᱩᱨᱵᱚ ᱠᱷᱚᱱ ᱯᱚᱥᱪᱤᱢ ᱥᱮᱫ ᱟᱹᱪᱩᱨᱚᱜ ᱠᱟᱱᱟᱭ᱾ ᱚᱨᱛᱷᱟᱛ ᱜᱷᱩᱲᱤ ᱨᱮᱱᱟᱜ ᱠᱟᱴᱟ ᱡᱟᱦᱟᱸ ᱥᱮᱫ ᱟᱹᱪᱩᱨᱚᱜ ᱠᱟᱱ ᱛᱟᱵᱚᱱᱟᱭ, ᱱᱩᱭ ᱫᱚ ᱚᱱᱛᱮ ᱜᱮ ᱟᱹᱪᱩᱨᱚᱜ ᱠᱟᱱᱟᱭ᱾ ᱟᱨ ᱱᱚᱰᱮ ᱤᱭᱩᱨᱮᱱᱟᱥ ᱢᱮᱱᱟᱭᱟ, ᱱᱩᱭ ᱫᱚ ᱩᱛᱛᱚᱨ ᱥᱮᱫ ᱠᱷᱚᱱ ᱫᱚᱠᱠᱷᱤᱱ ᱥᱮᱫ ᱟᱹᱪᱩᱨᱚᱜ ᱠᱟᱱᱟᱭ᱾ ᱱᱤᱛᱚᱜ ᱫᱚ ᱩᱱᱠᱩ ᱜᱨᱚᱦᱚ ᱠᱚ ᱥᱚᱢᱯᱚᱨᱠᱮ ᱵᱟᱰᱟᱭᱟᱵᱚᱱ᱾ ᱱᱚᱰᱮ ᱡᱮᱢᱚᱱ ᱵᱩᱫᱷ, ᱵᱮᱲᱟ ᱴᱷᱮᱱ ᱠᱷᱚᱱ ᱩᱱᱤᱭᱟᱜ ᱫᱩᱨᱚᱛᱛᱚ ᱫᱚ ᱦᱩᱭᱩᱜ ᱠᱟᱱ ᱛᱟᱭᱟ 5.77 ᱠᱤᱞᱳᱢᱤᱴᱟᱨ ᱱᱤᱨᱚᱠᱠᱷᱤᱭᱚ ᱵᱮᱥ᱾ ᱱᱚᱰᱮ ᱡᱮᱢᱚᱱ ᱫᱩᱨᱚᱛᱛᱚ ᱛᱤᱱᱟᱹᱜ ᱛᱟᱭ, ᱱᱚᱣᱟ ᱠᱚᱫᱚ ᱩᱱᱟᱹᱜ ᱵᱟᱝ ᱤᱢᱯᱚᱨᱴᱮᱱᱴ ᱜᱮ ᱛᱟᱵᱚᱱᱟ᱾ ᱡᱮᱢᱚᱱ ᱟᱵᱚᱨᱛᱚᱱ ᱨᱮᱱᱟᱜ ᱥᱚᱢᱚᱭ, ᱱᱚᱣᱟ ᱢᱚᱱᱮ ᱫᱚᱦᱚᱭ ᱦᱩᱭᱩᱜ ᱛᱟᱵᱚᱱᱟ, ᱚᱠᱟ ᱥᱮᱫ ᱠᱷᱚᱱ ᱚᱠᱟ ᱥᱮᱫ ᱟᱹᱪᱩᱨᱚᱜᱼᱟᱭ, ᱯᱚᱨᱤᱠᱨᱚᱢᱚᱱ ᱨᱮᱱᱟᱜ ᱥᱚᱢᱚᱭᱴᱟ ᱛᱤᱱᱟᱹᱜ ᱛᱟᱭ, ᱚᱱᱟ᱾ ᱟᱨ ᱱᱚᱰᱮ ᱢᱟ ᱵᱟᱰᱟᱭᱟᱵᱚᱱ ᱡᱮ ᱵᱮᱲᱟ ᱯᱚᱨ ᱜᱮ ᱵᱩᱫᱷ ᱱᱩᱭ ᱜᱨᱚᱦᱚᱴᱟ ᱢᱮᱱᱟᱭ ᱛᱟᱵᱚᱱᱟ, ᱡᱷᱚᱛᱚ ᱠᱷᱚᱱ ᱠᱟᱪᱷᱮᱨ ᱜᱨᱚᱦᱚ᱾ ᱛᱟᱨᱯᱚᱨᱮ ᱵᱷᱮᱱᱟᱥ ᱵᱟ ᱥᱩᱠᱨᱚ, ᱱᱩᱭ ᱦᱚᱸ ᱵᱮᱲᱟ ᱴᱷᱮᱱ ᱠᱷᱚᱱ ᱫᱩᱨᱚᱛᱛᱚ ᱫᱚ ᱛᱟᱭ 10.78 ᱠᱳᱴᱤ ᱠᱤᱞᱳᱢᱤᱴᱟᱨ, ᱱᱤᱨᱚᱠᱠᱷᱤᱭᱚ ᱵᱮᱥ 12,104 ᱠᱤᱞᱳᱢᱤᱴᱟᱨ, ᱟᱵᱚᱨᱛᱚᱱ ᱥᱚᱢᱚᱭ ᱛᱟᱭ 243 ᱫᱤᱱ, ᱯᱚᱨᱤᱠᱨᱚᱢᱚᱱ ᱥᱚᱢᱚᱭ ᱛᱟᱭ 225 ᱫᱤᱱ᱾ ᱱᱚᱰᱮ ᱟᱵᱚ ᱱᱚᱣᱟᱴᱟᱜ ᱯᱚᱭᱮᱱᱴ ᱢᱚᱱᱮ ᱫᱚᱦᱚᱭ ᱦᱩᱭᱩᱜ ᱛᱟᱵᱚᱱᱟ ᱡᱮ ᱱᱚᱝᱠᱟ ᱵᱷᱟᱵᱮ ᱟᱵᱚᱣᱟᱜ ᱠᱚᱥᱪᱮᱱ ᱦᱮᱡ ᱫᱟᱲᱮᱭᱟ ᱛᱟᱵᱚᱱᱟ ᱡᱮ ᱚᱠᱚᱭᱴᱟᱜ ᱜᱨᱚᱦᱚᱣᱟᱜ ᱟᱵᱚᱨᱛᱚᱱ ᱥᱚᱢᱚᱭ ᱡᱷᱚᱛᱚ ᱠᱷᱚᱱ ᱵᱮᱥᱤ ᱛᱟᱭ ᱯᱚᱨᱤᱠᱨᱚᱢᱚᱱ ᱠᱷᱚᱱ ᱦᱚᱸ᱾ ᱛᱟᱦᱞᱮ ᱟᱵᱚ ᱢᱚᱱᱮ ᱫᱚᱦᱚᱭ ᱦᱩᱭᱩᱜ ᱛᱟᱵᱚᱱᱟ ᱡᱮ ᱮᱠᱢᱟᱛᱨᱚ ᱥᱩᱠᱨᱚ ᱜᱨᱚᱦᱚᱣᱟᱜ ᱜᱮ ᱯᱚᱨᱤᱠᱨᱚᱢᱚᱱ ᱥᱚᱢᱚᱭ ᱠᱷᱚᱱ ᱦᱚᱸ ᱟᱵᱚᱨᱛᱚᱱ ᱥᱚᱢᱚᱭ ᱜᱮᱛᱟᱭ ᱡᱷᱚᱛᱚ ᱠᱷᱚᱱ ᱵᱮᱥᱤ, 243 ᱫᱤᱱ᱾ ᱟᱨ ᱠᱟᱹᱴᱤᱡ ᱞᱟᱦᱟ ᱵᱟᱰᱟᱭ ᱠᱮᱫᱟ ᱵᱚᱱ ᱡᱮ ᱥᱩᱠᱨᱚ ᱜᱨᱚᱦᱚ ᱦᱩᱭᱩᱜ ᱠᱟᱱᱟᱭ ᱡᱷᱚᱛᱚ ᱠᱷᱚᱱ ᱩଷ୍ণᱛᱚᱢᱚ ᱜᱨᱚᱦᱚ, ᱟᱨ ᱱᱚᱰᱮᱱᱟᱜ ᱛᱟᱯᱢᱟᱛᱨᱟ ᱛᱟᱦᱮᱱᱟ 462 ᱠᱷᱚᱱ 464 ᱰᱤᱜᱽᱨᱤ ᱥᱮᱞᱥᱤᱭᱟᱥ᱾ ᱵᱟᱭᱩᱢᱚᱱᱰᱚᱞ ᱨᱮ ᱚᱛᱤᱨᱤᱠᱛᱚ ᱢᱟᱛᱨᱟ ᱛᱮ ᱠᱟᱨᱵᱚᱱ ᱰᱟᱭ ᱚᱠᱥᱟᱭᱤᱰ ᱢᱮᱱᱟᱜ ᱠᱟᱫᱟ, ᱚᱱᱟ ᱡᱚᱱᱱᱮ ᱜᱨᱤᱱ ᱦᱟᱣᱩᱥ ᱮᱯᱷᱮᱠᱴ ᱛᱚᱭᱨᱤᱜ ᱠᱟᱱᱟ, ᱚᱱᱟ ᱯᱷᱚᱞᱮ ᱱᱚᱰᱮ ᱫᱚ ᱛᱟᱯ ᱛᱟᱦᱮᱱ ᱠᱟᱱ ᱜᱮᱭᱟ ᱚᱸᱰᱮ ᱜᱮ, ᱳᱭ ᱡᱚᱱᱱᱮ ᱱᱩᱭ ᱜᱨᱚᱦᱚ ᱫᱚ ᱡᱷᱚᱛᱚ ᱠᱷᱚᱱ ᱩଷ୍ণᱛᱚᱢᱚ ᱜᱨᱚᱦᱚ ᱠᱟᱱᱟᱭ᱾ ᱱᱩᱭᱴᱟᱜ ᱜᱨᱚᱦᱚ ᱜᱮ ᱡᱚᱠᱷᱚᱱ ᱥᱮᱛᱟᱜ ᱵᱮᱲᱟ, ᱚᱨᱛᱷᱟᱛ ᱵᱷᱳᱨ ᱵᱮᱞᱟ, ᱯᱩᱨᱵᱚ ᱟᱠᱟᱥ ᱨᱮᱵᱚᱱ ᱧᱮᱞᱮ ᱠᱟᱱᱟ, ᱩᱱ ᱥᱚᱢᱚᱭ ᱫᱚ ᱱᱩᱭ ᱥᱩᱠᱨᱚ ᱜᱨᱚᱦᱚ ᱜᱮᱵᱚᱱ ᱢᱮᱛᱟᱭ ᱠᱟᱱᱟ ᱥᱩᱠᱛᱟᱨᱟ᱾ ᱟᱵᱟᱨ ᱱᱩᱭ ᱜᱮᱠᱚ ᱢᱮᱛᱟᱭ ᱠᱟᱱᱟ ᱞᱩᱥᱤᱯᱷᱟᱨ᱾ ᱥᱩᱠᱨᱚ ᱜᱨᱚᱦᱚᱣᱟᱜ ᱟᱨ ᱢᱤᱫᱴᱮᱱ ᱧᱩᱛᱩᱢ ᱛᱟᱭ ᱞᱩᱥᱤᱯᱷᱟᱨ᱾ ᱱᱚᱣᱟ ᱯᱚᱭᱮᱱᱴ ᱴᱟ ᱟᱵᱚ ᱵᱷᱟᱜᱮ ᱴᱷᱤᱠ ᱢᱚᱱᱮ ᱫᱚᱦᱚᱭ ᱛᱟᱵᱚᱱᱟᱯᱮ ᱡᱮ ᱞᱩᱥᱤᱯᱷᱟᱨ ᱛᱟᱦᱚᱞᱮ ᱚᱠᱚᱭᱴᱟᱜ ᱜᱨᱚᱦᱚ ᱞᱩᱥᱤᱯᱷᱟᱨ ᱦᱤᱥᱟᱹᱵ ᱛᱮ ᱯᱚᱨᱤᱪᱤᱛᱚ? ᱛᱟᱦᱚᱞᱮ ᱞᱩᱥᱤᱯᱷᱟᱨ ᱦᱤᱥᱟᱹᱵ ᱛᱮ ᱯᱚᱨᱤᱪᱤᱛᱚ ᱢᱮᱱᱟᱭᱟ ᱥᱩᱠᱨᱚ ᱜᱨᱚᱦᱚ᱾ ᱚᱨᱛᱷᱟᱛ ᱞᱮᱴᱤᱱ ᱠᱟᱛᱷᱟ ᱨᱮᱱᱟᱜ ᱱᱚᱣᱟ ᱞᱩᱥᱤᱯᱷᱟᱨ ᱠᱟᱛᱷᱟ ᱨᱮᱱᱟᱜ ᱚᱨᱛᱷᱚ ᱦᱩᱭᱩᱜ ᱠᱟᱱᱟ ᱥᱚᱠᱟᱞᱮᱨ ᱛᱟᱨᱟ ᱵᱟ ᱢᱚᱨᱱᱤᱝ ᱥᱴᱟᱨ ᱡᱟᱦᱟᱸ ᱵᱚᱱ ᱢᱮᱛᱟᱜ ᱠᱟᱱᱟ, ᱵᱟ ᱥᱩᱠᱛᱟᱨᱟ, ᱱᱚᱣᱟ ᱜᱮ᱾ ᱟᱨ ᱵᱮᱲᱟ ᱰᱩᱵᱩᱡ ᱥᱚᱢᱚᱭ, ᱩᱱ ᱥᱚᱢᱚᱭ ᱡᱚᱠᱷᱚᱱ ᱯᱚᱥᱪᱤᱢ ᱟᱠᱟᱥ ᱨᱮ ᱩᱱ ᱫᱚᱵᱚᱱ ᱧᱮᱞᱮ ᱠᱟᱱᱟ, ᱩᱱ ᱫᱚᱵᱚᱱ ᱢᱮᱛᱟᱭ ᱠᱟᱱᱟ ᱥᱚᱱᱫᱷᱟ ᱛᱟᱨᱟ᱾ ᱟᱨ ᱱᱩᱭ ᱫᱚ ᱯᱨᱤᱛᱷᱤᱵᱤ ᱨᱮᱱ ᱡᱚᱢᱚᱡᱽ ᱜᱨᱚᱦᱚ ᱵᱚᱱ ᱢᱮᱛᱟᱭ ᱠᱟᱱᱟ᱾ ᱟᱨ ᱯᱩᱨᱵᱚ ᱥᱮᱫ ᱠᱷᱚᱱ ᱯᱚᱥᱪᱤᱢ ᱥᱮᱫ ᱟᱹᱪᱩᱨᱚᱜᱼᱟᱭ᱾ ᱱᱤᱛᱚᱜ ᱫᱚ ᱟᱵᱚᱨᱮᱱ ᱯᱨᱤᱛᱷᱤᱵᱤ ᱜᱨᱚᱦᱚ, ᱡᱟᱦᱟᱸᱭᱟᱜ ᱫᱩᱨᱚᱛᱛᱚ ᱫᱚ ᱦᱩᱭᱩᱜ ᱠᱟᱱᱟ 15 ᱠᱳᱴᱤ ᱠᱤᱞᱳᱢᱤᱴᱟᱨ, ᱱᱤᱨᱚᱠᱠᱷᱤᱭᱚ ᱵᱮᱥ 12,757 ᱠᱤᱢᱤ, ᱟᱵᱚᱨᱛᱚᱱ ᱛᱮ ᱥᱚᱢᱚᱭ ᱞᱟᱜᱟᱣᱟᱭ ᱠᱟᱱᱟ 23 ᱜᱷᱚᱱᱴᱟ 56 ᱢᱤᱱᱤᱴ 4 ᱥᱮᱠᱮᱱᱰ᱾ ᱟᱨ ᱱᱩᱭ ᱫᱚ ᱯᱚᱥᱪᱤᱢ ᱥᱮᱫ ᱠᱷᱚᱱ ᱯᱩᱨᱵᱚ ᱥᱮᱫ ᱟᱹᱪᱩᱨᱚᱜ ᱠᱟᱱᱟᱭ᱾ ᱟᱨ ᱯᱚᱨᱤᱠᱨᱚᱢᱚᱱ ᱥᱚᱢᱚᱭ, ᱚᱨᱛᱷᱟᱛ ᱵᱮᱲᱟᱣᱟᱜ ᱪᱟᱨᱤᱫᱤᱠᱮ ᱟᱹᱪᱩᱨ ᱛᱮ ᱥᱚᱢᱚᱭ ᱞᱟᱜᱟᱣᱟᱭ ᱠᱟᱱᱟ 365 ᱫᱤᱱ 5 ᱜᱷᱚᱱᱴᱟ 48 ᱢᱤᱱᱤᱴ 46 ᱥᱮᱠᱮᱱᱰ᱾ ᱟᱨ ᱩᱯᱚᱜᱨᱚᱦᱚ ᱥᱚᱝᱠᱷᱟ ᱫᱚ ᱛᱟᱭ ᱢᱤᱫᱴᱮᱱ ᱜᱮ᱾ ᱵᱩᱫᱷ ᱟᱨ ᱥᱩᱠᱨᱚ, ᱩᱱᱠᱤᱱ ᱨᱮᱱ ᱫᱚ ᱠᱳᱱᱳ ᱩᱯᱚᱜᱨᱚᱦᱚ ᱥᱚᱝᱠᱷᱟ ᱵᱟᱹᱱᱩᱜ ᱠᱚᱣᱟ᱾ ᱛᱟᱨᱯᱚᱨᱮ ᱱᱚᱰᱮ ᱯᱨᱤᱛᱷᱤᱵᱤ ᱢᱮᱨᱩ ᱨᱮᱠᱷᱟ ᱨᱮᱱᱟᱜ ᱠᱚᱠᱠᱷᱚᱛᱚᱞ ᱥᱚᱸᱜᱮ ᱱᱩᱭ ᱫᱚ 66.5 ᱰᱤᱜᱽᱨᱤ ᱠᱳণ ᱛᱮ ᱚᱵᱚᱥᱛᱷᱟᱱ ᱫᱟᱭ᱾ ᱯᱨᱤᱛᱷᱤᱵᱤ ᱨᱮᱱᱟᱜ ᱟᱠᱨᱤᱛᱤ ᱫᱚ ᱚᱱᱮᱠᱴᱟ ᱡᱤᱭᱳᱰ ᱞᱮᱠᱟ᱾ ᱟᱨ ᱱᱚᱰᱮ ᱫᱚ ᱥᱟᱫᱷᱟᱨᱚᱱᱚᱛᱚ ᱡᱮ ᱫᱟᱜ ᱨᱮᱱᱟᱜ ᱯᱚᱨᱤᱢᱟᱱ ᱡᱷᱚᱛᱚ ᱠᱷᱚᱱ ᱵᱮᱥᱤ, ᱟᱨ ᱢᱚᱦᱟᱠᱟᱥ ᱠᱷᱚᱱ ᱱᱩᱭ ᱯᱨᱤᱛᱷᱤᱵᱤ ᱜᱨᱚᱦᱚ ᱫᱚ ᱱᱤᱞᱮ ᱧᱮᱞᱚᱜᱼᱟᱭ ᱵᱚᱞᱮ ᱱᱩᱭ ᱜᱨᱚᱦᱚ ᱫᱚᱠᱚ ᱢᱮᱛᱟᱭ ᱠᱟᱱᱟ ᱵᱞᱩ ᱯᱞᱮᱱᱮᱴ ᱵᱟ ᱱᱤᱞ ᱜᱨᱚᱦᱚ᱾ ᱛᱟᱨᱯᱚᱨᱮ ᱱᱤᱛᱚᱜ ᱫᱚ ᱢᱚᱝᱜᱚᱞ ᱵᱟ ᱢᱟᱨᱥ, ᱨᱳᱢᱟᱱ ᱠᱚᱨᱮᱱ ᱡᱩᱫᱽᱫᱷᱚ ᱨᱮᱱ ᱫᱮᱵᱚᱛᱟ, ᱩᱱᱤᱭᱟᱜ ᱧᱩᱛᱩᱢ ᱚᱱᱩᱥᱟᱨᱮ ᱱᱩᱭ ᱫᱚ ᱢᱟᱨᱥ ᱠᱚ ᱧᱩᱛᱩᱢ ᱠᱟᱫᱮᱭᱟ ᱢᱚᱝᱜᱚᱞ ᱜᱨᱚᱦᱚ ᱫᱚ᱾ ᱟᱨ ᱢᱚᱝᱜᱚᱞ ᱜᱨᱚᱦᱚ ᱫᱚ ᱟᱵᱟᱨ ᱞᱟᱞ ᱜᱨᱚᱦᱚ ᱵᱚᱱ ᱢᱮᱛᱟᱭ ᱠᱟᱱᱟ᱾ ᱛᱟᱨᱯᱚᱨᱮ ᱱᱚᱰᱮ ᱡᱮᱢᱚᱱ ᱥᱳᱨᱚ ᱡᱚᱜᱚᱛ ᱨᱮᱱᱟᱜ ᱵᱨᱤᱦᱚᱛᱛᱚᱢᱚ ᱟᱨ ᱩᱪᱪᱚᱛᱚᱢᱚ ᱟᱜᱽᱱᱮᱭᱚᱜᱤᱨᱤ ᱚᱞᱤᱢᱯᱟᱥ ᱢᱚᱱᱥ ᱱᱚᱣᱟ ᱢᱚᱝᱜᱚᱞ ᱜᱨᱚᱦᱚ ᱨᱮ ᱚᱵᱚᱥᱛᱷᱤᱛᱚ᱾ ᱱᱚᱣᱟ ᱯᱚᱭᱮᱱᱴ ᱴᱟ ᱟᱵᱚ ᱵᱷᱟᱜᱮ ᱴᱷᱤᱠ ᱢᱚᱱᱮ ᱫᱚᱦᱚᱭ ᱦᱩᱭᱩᱜ ᱛᱟᱵᱚᱱᱟ, ᱡᱮ ᱥᱳᱨᱚ ᱡᱚᱜᱚᱛ ᱨᱮᱱᱟᱜ ᱵᱨᱤᱦᱚᱛᱛᱚᱢᱚ ᱟᱨ ᱩᱪᱪᱚᱛᱚᱢᱚ ᱟᱜᱽᱱᱮᱭᱚᱜᱤᱨᱤ ᱚᱠᱚᱭ ᱜᱨᱚᱦᱚ ᱨᱮ ᱚᱵᱚᱥᱛᱷᱤᱛᱚ? ᱛᱟᱦᱚᱞᱮ ᱢᱚᱝᱜᱚᱞ ᱜᱨᱚᱦᱚ ᱨᱮ, ᱟᱨ ᱚᱱᱟ ᱨᱮᱱᱟᱜ ᱧᱩᱛᱩᱢ ᱫᱚ ᱦᱩᱭᱩᱜ ᱠᱟᱱᱟ ᱚᱞᱤᱢᱯᱟᱥ ᱢᱚᱱᱥ᱾ ᱵᱮᱲᱟ ᱴᱷᱮᱱ ᱠᱷᱚᱱ ᱱᱩᱭ ᱫᱚ 22.80 ᱠᱳᱴᱤ ᱠᱤᱞᱳᱢᱤᱴᱟᱨ ᱥᱟᱺᱜᱤᱧ ᱨᱮ ᱢᱮᱱᱟᱜ ᱠᱟᱫᱮᱭᱟ᱾ ᱱᱤᱨᱚᱠᱠᱷᱤᱭᱚ ᱵᱮᱥ ᱛᱟᱭ 6794 ᱠᱤᱞᱳᱢᱤᱴᱟᱨ᱾ ᱟᱵᱚᱨᱛᱚᱱ ᱥᱚᱢᱚᱭ ᱛᱟᱭ 24 ᱜᱷᱚᱱᱴᱟ 37 ᱢᱤᱱᱤᱴ, ᱚᱨᱛᱷᱟᱛ ᱟᱡ ᱱᱤᱡᱮᱨᱟᱜ ᱚᱠᱠᱷᱮᱨ ᱪᱟᱨᱤᱫᱤᱠᱮ ᱟᱹᱪᱩᱨ ᱛᱮ ᱥᱚᱢᱚᱭ ᱞᱟᱜᱟᱣᱟᱭ ᱠᱟᱱᱟ 24 ᱜᱷᱚᱱᱴᱟ 37 ᱢᱤᱱᱤᱴ᱾ ᱟᱨ ᱱᱩᱭ ᱜᱨᱚᱦᱚ ᱫᱚ ᱟᱵᱟᱨ ᱯᱚᱥᱪᱤᱢ ᱥᱮᱫ ᱠᱷᱚᱱ ᱯᱩᱨᱵᱚ ᱥᱮᱫ ᱜᱮ ᱟᱹᱪᱩᱨᱚᱜ ᱠᱟᱱᱟᱭ᱾ ᱟᱨ ᱯᱚᱨᱤᱠᱨᱚᱢᱚᱱ ᱥᱚᱢᱚᱭ, ᱚᱨᱛᱷᱟᱛ ᱵᱮᱲᱟᱣᱟᱜ ᱪᱟᱨᱤᱫᱤᱠᱮ ᱟᱹᱪᱩᱨ ᱛᱮ ᱥᱚᱢᱚᱭ ᱞᱟᱜᱟᱣᱟᱭ ᱠᱟᱱᱟ 687 ᱫᱤᱱ᱾ ᱟᱨ ᱱᱩᱭ ᱨᱮᱱ ᱫᱚ ᱵᱟᱨᱭᱟ ᱩᱯᱚᱜᱨᱚᱦᱚ ᱢᱮᱱᱟᱜ ᱠᱟᱜ ᱠᱤᱱᱟ, ᱯᱷᱳᱵᱳᱥ ᱟᱨ ᱰᱤᱢᱳᱥ᱾ ᱱᱤᱛᱚᱜ ᱫᱚ ᱡᱩᱯᱤᱴᱟᱨ ᱵᱟ ᱡᱟᱦᱟᱸᱭ ᱵᱨᱤᱦᱚᱥᱯᱚᱛᱤ ᱵᱚᱱ ᱢᱮᱛᱟᱭ ᱠᱟᱱᱟ, ᱩᱱᱤ ᱥᱚᱢᱯᱚᱨᱠᱮ ᱵᱟᱰᱟᱭᱟᱵᱚᱱ᱾ ᱱᱩᱭ ᱦᱚᱸ ᱨᱳᱢᱟᱱদের ᱫᱮᱵᱚᱛᱟদের ᱨᱟᱡᱟ ᱡᱟᱦᱟᱸᱭ ᱡᱩᱯᱤᱴᱟᱨ, ᱩᱱᱤᱭᱟᱜ ᱧᱩᱛᱩᱢ ᱚᱱᱩᱥᱟᱨᱮ ᱜᱮ ᱱᱩᱭ ᱵᱨᱤᱦᱚᱥᱯᱚᱛᱤ ᱜᱨᱚᱦᱚᱣᱟᱜ ᱫᱚ ᱧᱩᱛᱩᱢᱠᱚᱨᱚᱱ ᱦᱩᱭ ᱠᱟᱱᱟ᱾ ᱥᱳᱨᱚ ᱡᱚᱜᱚᱛ ᱨᱮᱱ ᱜᱨᱚᱦᱚ ᱠᱚ ᱢᱚᱫᱽᱫᱷᱮ ᱵᱨᱤᱦᱚᱥᱯᱚᱛᱤᱭᱟᱜ ᱢᱚᱫᱽᱫᱷᱟᱠᱚᱨᱥᱚᱱ ᱥᱚᱠᱛᱤ ᱡᱷᱚᱛᱚ ᱠᱷᱚᱱ ᱵᱮᱥᱤ᱾ ᱵᱮᱲᱟ ᱴᱷᱮᱱ ᱠᱷᱚᱱ ᱫᱩᱨᱚᱛᱛᱚ ᱛᱟᱭ 77.91 ᱠᱳᱴᱤ ᱠᱤᱞᱳᱢᱤᱴᱟᱨ, ᱱᱤᱨᱚᱠᱠᱷᱤᱭᱚ ᱵᱮᱥ ᱦᱩᱭᱩᱜ ᱠᱟᱱ ᱛᱟᱭᱟ 1,42,745 ᱠᱤᱞᱳᱢᱤᱴᱟᱨ᱾ ᱟᱵᱚᱨᱛᱚᱱ ᱥᱚᱢᱚᱭ ᱦᱩᱭᱩᱜ ᱠᱟᱱ ᱛᱟᱭᱟ 9 ᱜᱷᱚᱱᱴᱟ 56 ᱢᱤᱱᱤᱴ᱾ ᱟᱨ ᱱᱩᱭ ᱜᱨᱚᱦᱚ ᱫᱚ ᱯᱚᱥᱪᱤᱢ ᱥᱮᱫ ᱠᱷᱚᱱ ᱯᱩᱨᱵᱚ ᱥᱮᱫ ᱟᱹᱪᱩᱨᱚᱜ ᱠᱟᱱᱟᱭ᱾ ᱯᱚᱨᱤᱠᱨᱚᱢᱚᱱ ᱥᱚᱢᱚᱭ ᱛᱟᱭ 11 ᱵᱚᱪᱷᱚᱨ 318 ᱫᱤᱱ᱾ ᱩᱯᱚᱜᱨᱚᱦᱚ ᱥᱚᱝᱠᱷᱟ ᱛᱟᱭ 101ᱴᱤ᱾ ᱵᱨᱤᱦᱚᱥᱯᱚᱛᱤ ᱨᱮᱱ 101ᱴᱤ ᱩᱯᱚᱜᱨᱚᱦᱚ, ᱛᱟᱨ ᱢᱚᱫᱽᱫᱷᱮ ᱯᱩᱱᱭᱟ ᱯᱨᱚᱫᱷᱟᱱ ᱩᱯᱚᱜᱨᱚᱦᱚ ᱠᱚᱫᱚ ᱠᱚ ᱦᱩᱭᱩᱜ ᱠᱟᱱ ᱛᱟᱭᱟ ᱟᱭᱳ, ᱤᱭᱩᱨᱳᱯᱟ, ᱜᱮᱱᱤᱢᱤᱰ ᱟᱨ ᱠᱮᱞᱤᱥᱴᱳ᱾ ᱱᱩᱝᱠᱩ ᱯᱩᱱᱭᱟ ᱩᱯᱚᱜᱨᱚᱦᱚ ᱟᱵᱟᱨ ᱠᱚ ᱢᱮᱛᱟ ᱠᱚ ᱠᱟᱱᱟ ᱜᱮᱞᱤᱞᱤᱭᱳ ᱩᱯᱚᱜᱨᱚᱦᱚ᱾ ᱡᱮᱦᱮᱛᱩ ᱜᱮᱞᱤᱞᱤᱭᱳ ᱟᱵᱤᱥᱠᱟᱨ ᱞᱮᱫ ᱠᱚᱣᱟᱭ, ᱛᱟᱦᱚᱞᱮ ᱚᱱᱮᱠ ᱥᱚᱢᱚᱭ ᱦᱚᱭᱛᱳ ᱠᱚᱥᱪᱮᱱ ᱦᱤᱡᱩᱜ ᱛᱟᱵᱚᱱᱟ, ᱱᱩᱝᱠᱩ ᱡᱟᱦᱟᱸᱭ ᱡᱮᱢᱚᱱ ᱟᱭᱳ, ᱤᱭᱩᱨᱳᱯᱟ, ᱜᱮᱱᱤᱢᱤᱰ, ᱠᱮᱞᱤᱥᱴᱳ, ᱱᱩᱠᱩ ᱯᱩᱱᱭᱟ ᱩᱯᱚᱜᱨᱚᱦᱚ ᱢᱚᱫᱽᱫᱷᱮ ᱡᱮ ᱠᱳᱱᱳ ᱢᱤᱫᱴᱮᱱ ᱩᱯᱚᱜᱨᱚᱦᱚ ᱠᱚ ᱮᱢ ᱠᱮᱫᱮᱭᱟ ᱟᱨ ᱵᱟᱠᱤ ᱦᱚᱭᱛᱳ ᱮᱴᱟᱜ ᱚᱯᱥᱚᱱ ᱠᱚᱠᱚ ᱮᱢ ᱠᱮᱫᱟ ᱡᱮ ᱱᱩᱠᱩ ᱢᱚᱫᱽᱫᱷᱮ ᱜᱮᱞᱤᱞᱤᱭᱳ ᱩᱯᱚᱜᱨᱚᱦᱚ ᱫᱚ ᱚᱠᱚᱭᱴᱟᱜ ᱠᱟᱱᱟᱭ᱾ ᱛᱟᱦᱚᱞᱮ ᱟᱵᱚ ᱱᱚᱰᱮ ᱱᱚᱣᱟ ᱯᱚᱭᱮᱱᱴ ᱠᱚ ᱢᱚᱱᱮ ᱫᱚᱦᱚᱭ ᱦᱩᱭᱩᱜ ᱛᱟᱵᱚᱱᱟ ᱡᱮ ᱜᱮᱞᱤᱞᱤᱭᱳ ᱟᱵᱤᱥᱠᱨᱤᱛᱚ ᱵᱨᱤᱦᱚᱥᱯᱚᱛᱤ ᱨᱮᱱ ᱯᱩᱱᱭᱟ ᱩᱯᱚᱜᱨᱚᱦᱚ ᱠᱚᱫᱚ ᱠᱚ ᱦᱩᱭᱩᱜ ᱠᱟᱱᱟ ᱟᱭᱳ, ᱤᱭᱩᱨᱳᱯᱟ, ᱜᱮᱱᱤᱢᱤᱰ ᱟᱨ ᱠᱮᱞᱤᱥᱴᱳ᱾ ᱱᱩᱠᱩ ᱢᱚᱫᱽᱫᱷᱮ ᱡᱷᱚᱛᱚ ᱠᱷᱚᱱ ᱢᱟᱨᱟᱝ ᱩᱯᱚᱜᱨᱚᱦᱚ ᱫᱚ ᱦᱩᱭᱩᱜ ᱠᱟᱱᱟᱭ ᱜᱮᱱᱤᱢᱤᱰ᱾ ᱛᱟᱨᱯᱚᱨᱮ ᱟᱵᱟᱨ ᱱᱚᱰᱮ ᱡᱮᱢᱚᱱ ᱵᱨᱤᱦᱚᱥᱯᱚᱛᱤ ᱜᱨᱚᱦᱚ ᱨᱮ ᱡᱟᱭᱮᱱᱴ ᱥᱴᱳᱢ ᱵᱟ ᱜᱨᱮᱴ ᱨᱮᱰ ᱥᱯᱚᱴ ᱧᱮᱞᱚᱜᱼᱟ᱾ ᱛᱟᱦᱚᱞᱮ ᱚᱠᱚᱭ ᱜᱨᱚᱦᱚ ᱨᱮ ᱨᱮᱰ ᱥᱯᱚᱴ ᱵᱟ ᱡᱟᱭᱮᱱᱴ ᱥᱴᱳᱢ ᱧᱮᱞᱚᱜᱼᱟ? ᱱᱚᱣᱟ ᱵᱨᱤᱦᱚᱥᱯᱚᱛᱤ ᱜᱨᱚᱦᱚ ᱨᱮ ᱧᱮᱞᱚᱜᱼᱟ᱾ ᱱᱩᱭᱟᱜ ᱫᱚ ᱯᱩᱱᱭᱟ ᱵᱚᱞᱚᱭ ᱢᱮᱱᱟᱜ ᱠᱟᱜ ᱛᱟᱭᱟ᱾ ᱛᱟᱨᱯᱚᱨᱮ ᱱᱤᱛᱚᱜ ᱫᱚ ᱥᱮᱴᱟᱨᱱ ᱵᱟ ᱥᱚᱱᱤ᱾ ᱥᱮᱴᱟᱨᱱ, ᱱᱚᱣᱟ ᱫᱚ ᱫᱚᱦᱚ ᱟᱠᱟᱱᱟ᱾ ᱵᱮᱲᱟ ᱴᱷᱮᱱ ᱠᱷᱚᱱ ᱫᱩᱨᱚᱛᱛᱚ 142.70 ᱠᱳᱴᱤ ᱠᱤᱞᱳᱢᱤᱴᱟᱨ, ᱱᱤᱨᱚᱠᱠᱷᱤᱭᱚ ᱵᱮᱥ ᱦᱩᱭᱩᱜ ᱠᱟᱱ ᱛᱟᱭᱟ 1,20,858 ᱠᱤᱞᱳᱢᱤᱴᱟᱨ, ᱟᱵᱚᱨᱛᱚᱱ ᱥᱚᱢᱚᱭ ᱛᱟᱭ 10 ᱜᱷᱚᱱᱴᱟ 14 ᱢᱤᱱᱤᱴ᱾ ᱟᱨ ᱱᱩᱭ ᱜᱨᱚᱦᱚ ᱦᱚᱸ ᱯᱚᱥᱪᱤᱢ ᱥᱮᱫ ᱠᱷᱚᱱ ᱯᱩᱨᱵᱚ ᱥᱮᱫ ᱟᱹᱪᱩᱨᱚᱜ ᱠᱟᱱᱟᱭ, ᱯᱚᱨᱤᱠᱨᱚᱢᱚᱱ ᱥᱚᱢᱚᱭ ᱛᱟᱭ 29 ᱵᱚᱪᱷᱚᱨ 6 ᱢᱟᱥ, ᱩᱯᱚᱜᱨᱚᱦᱚ ᱥᱚᱝᱠᱷᱟ ᱛᱟᱭ 274ᱴᱤ, ᱟᱨ ᱡᱷᱚᱛᱚ ᱠᱷᱚᱱ ᱢᱟᱨᱟᱝ ᱩᱯᱚᱜᱨᱚᱦᱚ ᱫᱚ ᱦᱩᱭᱩᱜ ᱠᱟᱱ ᱛᱟᱭᱟ ᱴᱟᱭᱴᱟᱱ᱾ ᱥᱚᱱᱤ ᱨᱮᱱ ᱡᱷᱚᱛᱚ ᱠᱷᱚᱱ ᱢᱟᱨᱟᱝ ᱩᱯᱚᱜᱨᱚᱦᱚ ᱦᱩᱭᱱᱟᱭ ᱴᱟᱭᱴᱟᱱ, ᱟᱨ ᱱᱩᱭᱟᱜ ᱦᱚᱸ ᱵᱚᱞᱚᱭ ᱢᱮᱱᱟᱜ ᱛᱟᱭᱟ ᱥᱟᱛᱴᱤ᱾ ᱤᱭᱩᱨᱮᱱᱟᱥ᱾ 1781 ᱥᱟᱞ ᱨᱮᱱᱟᱜ 13ᱭ ᱢᱟᱨᱪ ᱡᱟᱨᱢᱟᱱ ᱢᱚᱦᱟᱠᱟᱥᱵᱤᱫ ᱩᱭᱞᱤᱭᱟᱢ ᱦᱟᱨᱥᱚᱞ ᱱᱩᱭ ᱜᱨᱚᱦᱚ ᱫᱚ ᱟᱵᱤᱥᱠᱟᱨ ᱞᱮᱫᱮᱭᱟᱭ᱾ ᱟᱨ ᱜᱨᱤᱠ ᱠᱚᱨᱮᱱ ᱟᱠᱟᱥ ᱨᱮᱱ ᱫᱮᱵᱚᱛᱟ ᱤᱭᱩᱨᱮᱱᱟᱥ ᱟᱜ ᱧᱩᱛᱩᱢ ᱚᱱᱩᱥᱟᱨᱮ ᱱᱩᱭ ᱜᱨᱚᱦᱚᱣᱟᱜ ᱧᱩᱛᱩᱢᱠᱚᱨᱚᱱ ᱫᱚ ᱦᱩᱭ ᱞᱮᱱᱟ᱾ ᱵᱮᱲᱟ ᱴᱷᱮᱱ ᱠᱷᱚᱱ ᱫᱩᱨᱚᱛᱛᱚ ᱛᱟᱭ 287 ᱠᱳᱴᱤ ᱠᱤᱞᱳᱢᱤᱴᱟᱨ, ᱱᱤᱨᱚᱠᱠᱷᱤᱭᱚ ᱵᱮᱥ 51,118 ᱠᱤᱞᱳᱢᱤᱴᱟᱨ, ᱟᱵᱚᱨᱛᱚᱱ ᱥᱚᱢᱚᱭ ᱛᱟᱭ 10 ᱜᱷᱚᱱᱴᱟ 42 ᱢᱤᱱᱤᱴ᱾ ᱟᱨ ᱱᱩᱭ ᱮᱠᱢᱟᱛᱨᱚ ᱜᱨᱚᱦᱚ ᱡᱟᱦᱟᱸᱭ ᱩᱛᱛᱚᱨ ᱥᱮᱫ ᱠᱷᱚᱱ ᱫᱚᱠᱠᱷᱤᱱ ᱥᱮᱫ ᱟᱹᱪᱩᱨᱚᱜ ᱟᱭ, ᱟᱨ ᱥᱩᱠᱨᱚ ᱜᱨᱚᱦᱚ ᱫᱚ ᱢᱮᱱ ᱠᱮᱫᱟ ᱵᱚᱱ ᱩᱱᱤ ᱫᱚ ᱯᱩᱨᱵᱚ ᱥᱮᱫ ᱠᱷᱚᱱ ᱯᱚᱥᱪᱤᱢ ᱥᱮᱫ ᱜᱮ ᱟᱹᱪᱩᱨᱚᱜ ᱠᱟᱱᱟᱭ᱾ ᱯᱚᱨᱤᱠᱨᱚᱢᱚᱱ ᱥᱚᱢᱚᱭ ᱛᱟᱭ ᱤᱭᱩᱨᱮᱱᱟᱥᱟᱜ 84 ᱵᱚᱪᱷᱚᱨ 1 ᱢᱟᱥ, ᱩᱯᱚᱜᱨᱚᱦᱚ ᱥᱚᱝᱠᱷᱟ 27ᱴᱤ, ᱱᱩᱭᱟᱜ ᱦᱚᱸ ᱵᱚᱞᱚᱭ ᱢᱮᱱᱟᱜ ᱟᱠᱟᱫ ᱛᱟᱭᱟ 13ᱴᱤ᱾ ᱥᱳᱨᱚ ᱡᱚᱜᱚᱛ ᱨᱮᱱ ᱡᱷᱚᱛᱚ ᱠᱷᱚᱱ ᱴᱷᱟᱱᱰᱟ ᱜᱨᱚᱦᱚ ᱫᱚ ᱦᱩᱭᱩᱜ ᱠᱟᱱᱟᱭ ᱱᱩᱭ ᱤᱭᱩᱨᱮᱱᱟᱥ, ᱱᱚᱰᱮᱱᱟᱜ ᱥᱚᱨᱵᱚᱱᱤᱢᱱᱚ ᱛᱟᱯᱢᱟᱛᱨᱟ -224 ᱰᱤᱜᱽᱨᱤ ᱥᱮᱞᱥᱤᱭᱟᱥ᱾ ᱟᱨ ᱱᱩᱭ ᱜᱨᱚᱦᱚ ᱫᱚᱵᱚᱱ ᱢᱮᱛᱟᱭ ᱠᱟᱱᱟ ᱥᱚᱵᱩᱡ ᱜᱨᱚᱦᱚ᱾ ᱱᱮᱯᱪᱩᱱ᱾ 1846 ᱥᱟᱞ ᱨᱮᱱᱟᱜ 23 ᱥᱮᱯᱴᱮᱢᱵᱚᱨ ᱡᱳᱦᱟᱱ ᱜᱚᱴᱯᱷᱨᱤᱰ ᱜᱮᱞᱮ ᱱᱩᱭ ᱜᱨᱚᱦᱚ ᱟᱵᱤᱥᱠᱟᱨ ᱞᱮᱫᱮᱭᱟᱭ᱾ ᱨᱳᱢᱟᱱ ᱠᱚᱨᱮᱱ ᱥᱚᱢᱩᱫᱨᱚ ᱨᱮᱱ ᱫᱮᱵᱚᱛᱟᱣᱟᱜ ᱧᱩᱛᱩᱢ ᱚᱱᱩᱥᱟᱨᱮ ᱱᱩᱭ ᱜᱨᱚᱦᱚᱣᱟᱜ ᱧᱩᱛᱩᱢᱠᱚᱨᱚᱱ ᱦᱩᱭ ᱠᱟᱱᱟ᱾ ᱵᱮᱲᱟ ᱴᱷᱮᱱ ᱠᱷᱚᱱ ᱫᱩᱨᱚᱛᱛᱚ ᱛᱟᱭ 449.82 ᱠᱳᱴᱤ ᱠᱤᱞᱳᱢᱤᱴᱟᱨ, ᱱᱤᱨᱚᱠᱠᱷᱤᱭᱚ ᱵᱮᱥ 49,528 ᱠᱤᱞᱳᱢᱤᱴᱟᱨ, ᱟᱵᱚᱨᱛᱚᱱ ᱥᱚᱢᱚᱭ ᱚᱨᱛᱷᱟᱛ ᱱᱤᱡᱮᱨᱟᱜ ᱚᱠᱠᱷᱮᱨ ᱪᱟᱨᱤᱫᱤᱠᱮ ᱟᱹᱪᱩᱨ ᱛᱮ ᱥᱚᱢᱚᱭ ᱞᱟᱜᱟᱣᱟᱭ ᱠᱟᱱᱟ 16 ᱜᱷᱚᱱᱴᱟ 7 ᱢᱤᱱᱤᱴ᱾ ᱟᱨ ᱱᱩᱭ ᱦᱚᱸ ᱯᱚᱥᱪᱤᱢ ᱥᱮᱫ ᱠᱷᱚᱱ ᱯᱩᱨᱵᱚ ᱥᱮᱫ ᱟᱹᱪᱩᱨᱚᱜ ᱠᱟᱱᱟᱭ᱾ ᱯᱚᱨᱤᱠᱨᱚᱢᱚᱱ ᱥᱚᱢᱚᱭ ᱛᱟᱭ 165 ᱵᱚᱪᱷᱚᱨ, ᱚᱨᱛᱷᱟᱛ ᱵᱮᱲᱟᱣᱟᱜ ᱪᱟᱨᱤᱫᱤᱠᱮ ᱟᱹᱪᱩᱨ ᱛᱮ ᱥᱚᱢᱚᱭ ᱞᱟᱜᱟᱣᱟᱭ ᱠᱟᱱᱟ 165 ᱵᱚᱪᱷᱚᱨ᱾ ᱩᱯᱚᱜᱨᱚᱦᱚ ᱥᱚᱝᱠᱷᱟ 14ᱴᱤ᱾ ᱱᱮᱯᱪᱩᱱ ᱜᱨᱚᱦᱚᱣᱟᱜ ᱦᱚᱸ ᱢᱚᱬᱮ ᱜᱚᱴᱮᱡ ᱵᱚᱞᱚᱭ ᱢᱮᱱᱟᱜ ᱛᱟᱭᱟ᱾ ᱛᱟᱨᱯᱚᱨᱮ ᱯᱤᱛᱷᱤᱵᱤ ᱵᱟᱫ ᱠᱟᱛᱮ ᱱᱩᱭ ᱱᱮᱯᱪᱩᱱ ᱜᱨᱚᱦᱚ ᱦᱚᱸ ᱱᱤᱞ ᱜᱨᱚᱦᱚ ᱠᱚ ᱢᱮᱛᱟᱭ ᱠᱟᱱᱟ᱾ ᱛᱟᱦᱚᱞᱮ ᱚᱱᱮᱠ ᱥᱚᱢᱚᱭ ᱦᱚᱭᱛᱚ ᱠᱚᱥᱪᱮᱱ ᱦᱮᱡ ᱮᱱ ᱛᱟᱵᱚᱱᱟ ᱡᱮ ᱯᱤᱛᱷᱤᱵᱤ ᱵᱟᱫᱮ ᱚᱠᱚᱭ ᱱᱤᱞ ᱜᱨᱚᱦᱚ ᱵᱚᱱ ᱢᱮᱛᱟᱭ ᱠᱟᱱᱟ, ᱛᱟᱦᱚᱞᱮ ᱩᱱᱫᱚ ᱱᱩᱭ ᱱᱮᱯᱪᱩᱱ ᱦᱩᱭᱮᱱ ᱛᱟᱵᱚᱱᱟᱭ ᱯᱤᱛᱷᱤᱵᱤ ᱵᱟᱫᱮ ᱱᱤᱞ ᱜᱨᱚᱦᱚ᱾ ᱞᱟᱦᱟᱛᱮ ᱡᱮᱢᱚᱱ ᱱᱚᱴᱤ ᱜᱨᱚᱦᱚ ᱠᱚ ᱛᱟᱦᱮᱸ ᱠᱟᱱ ᱛᱟᱵᱚᱱᱟ, ᱛᱚᱵᱮ 2006 ᱥᱟᱞ ᱨᱮ ᱯᱞᱩᱴᱳ ᱫᱚ 2006 ᱥᱟᱞ ᱨᱮᱱᱟᱜ 24 ᱟᱜᱚᱥᱴ ᱜᱨᱚᱦᱚ ᱛᱟᱹᱞᱤᱠᱟ ᱠᱷᱚᱱ ᱵᱟᱫ ᱠᱟᱛᱮ ᱱᱩᱭ ᱫᱚ ᱵᱟᱢᱚᱱ ᱜᱨᱚᱦᱚ ᱨᱮᱱᱟᱜ ᱛᱟᱹᱞᱤᱠᱟ ᱨᱮᱠᱚ ᱟᱹᱜᱩ ᱟᱠᱟᱫᱮᱭᱟ᱾ ᱵᱟᱢᱚᱱ ᱜᱨᱚᱦᱚ ᱢᱮᱱᱟᱜ ᱠᱚ ᱛᱟᱵᱚᱱᱟ ᱯᱟᱸᱪᱴᱤ᱾ ᱡᱷᱚᱛᱚ ᱱᱩᱠᱩ ᱫᱚᱠᱚ ᱦᱩᱭᱩᱜ ᱠᱟᱱᱟ ᱥᱮᱨᱮᱥ, ᱮᱨᱤᱥ, ᱦᱟᱣᱢᱮᱭᱟ, ᱢᱟᱠᱮᱢᱟᱠᱮ ᱟᱨ ᱯᱞᱩᱴᱳ᱾ ᱚᱨᱛᱷᱟᱛ ᱵᱟᱢᱚᱱ ᱜᱨᱚᱦᱚ ᱚᱠᱚᱭ ᱵᱚᱱ ᱢᱮᱛᱟ ᱠᱚᱣᱟ? ᱡᱟᱦᱟᱸᱭ ᱟᱠᱨᱤᱛᱤ ᱛᱮ ᱠᱟᱹᱴᱤᱡ ᱜᱮᱭᱟ ᱠᱚ, ᱩᱱᱠᱩ ᱜᱮ ᱢᱮᱛᱟ ᱠᱚ ᱠᱟᱱᱟ ᱵᱚᱱ ᱡᱮ ᱵᱟᱢᱚᱱ ᱜᱨᱚᱦᱚ᱾ ᱱᱤᱛᱚᱜ ᱫᱚ ᱟᱵᱚ ᱯᱤᱛᱷᱤᱵᱤ ᱨᱮᱱᱟᱜ ᱜᱚᱛᱤ ᱥᱚᱢᱯᱚᱨᱠᱮ ᱵᱟᱰᱟᱭᱟᱵᱚᱱ᱾ ᱡᱮᱢᱚᱱ ᱟᱵᱚ ᱯᱤᱛᱷᱤᱵᱤ ᱨᱮᱱᱟᱜ ᱵᱟᱨᱭᱟ ᱜᱚᱛᱤ ᱢᱮᱱᱟᱜ ᱠᱟᱫᱟ, ᱟᱵᱚᱨᱛᱚᱱ ᱜᱚᱛᱤ ᱟᱨ ᱯᱚᱨᱤᱠᱨᱚᱢᱚᱱ ᱜᱚᱛᱤ᱾ ᱟᱵᱚᱨᱛᱚᱱ ᱜᱚᱛᱤ ᱫᱚ ᱪᱮᱫ ᱠᱟᱱᱟ? ᱱᱤᱡᱮᱨᱟᱜ ᱚᱠᱠᱷᱮᱨ ᱪᱟᱨᱤᱫᱤᱠᱮ, ᱦᱚᱸᱜᱼᱚ ᱱᱚᱣᱟ ᱡᱩᱫᱤ ᱟᱵᱚᱣᱟᱜ ᱯᱤᱛᱷᱤᱵᱤ ᱠᱟᱱᱟ, ᱱᱩᱭ ᱟᱭᱟᱜ ᱚᱠᱠᱷᱮᱨ ᱪᱟᱨᱤᱫᱤᱠᱮ ᱟᱹᱪᱩᱨ ᱛᱮ ᱡᱟᱦᱟᱸ ᱥᱚᱢᱚᱭ ᱞᱟᱜᱟᱣᱟᱭ ᱠᱟᱱᱟ, ᱚᱱᱟ ᱜᱮᱵᱚᱱ ᱢᱮᱛᱟᱜ ᱠᱟᱱᱟ ᱟᱵᱚᱨᱛᱚᱱ ᱜᱚᱛᱤ᱾ ᱚᱠᱟ ᱥᱮᱫ ᱠᱷᱚᱱ ᱚᱠᱟ ᱥᱮᱫ ᱟᱹᱪᱩᱨᱚᱜ ᱠᱟᱱᱟᱭ? ᱡᱮ ᱯᱚᱥᱪᱤᱢ ᱥᱮᱫ ᱠᱷᱚᱱ ᱯᱩᱨᱵᱚ ᱥᱮᱫ ᱟᱹᱪᱩᱨᱚᱜ ᱠᱟᱱᱟᱭ᱾ ᱱᱚᱣᱟ ᱫᱚ ᱦᱩᱭᱮᱱ ᱛᱟᱵᱚᱱᱟ ᱱᱚᱨᱛᱷ, ᱱᱚᱰᱮ ᱦᱩᱭᱮᱱ ᱛᱟᱵᱚᱱᱟ ᱥᱟᱣᱩᱛᱷ, ᱱᱚᱱᱛᱮ ᱦᱩᱭᱮᱱ ᱛᱟᱵᱚᱱᱟ ᱤᱥᱴ, ᱟᱨ ᱱᱚᱱᱛᱮ ᱦᱩᱭᱮᱱ ᱛᱟᱵᱚᱱᱟ ᱳᱭᱮᱥᱴ᱾ ᱚᱨᱛᱷᱟᱛ ᱩᱱᱤ ᱟᱹᱪᱩᱨᱚᱜ ᱠᱟᱱᱟᱭ ᱱᱚᱱᱛᱮ ᱠᱷᱚᱱ ᱱᱚᱱᱛᱮ ᱴᱟᱭᱤᱯ᱾ ᱛᱟᱦᱚᱞᱮ ᱯᱤᱛᱷᱤᱵᱤ ᱟᱹᱪᱩᱨᱚᱜ ᱠᱟᱱ ᱛᱟᱵᱚᱱᱟᱭ ᱯᱚᱥᱪᱤᱢ ᱥᱮᱫ ᱠᱷᱚᱱ ᱯᱩᱨᱵᱚ ᱥᱮᱫ᱾ ᱱᱚᱣᱟ ᱟᱹᱪᱩᱨ ᱛᱮ ᱩᱱᱤ ᱥᱚᱢᱚᱭ ᱞᱟᱜᱟᱣᱟᱭ ᱠᱟᱱᱟ ᱛᱤᱱᱟᱹᱜ? ᱡᱮ 23 ᱜᱷᱚᱱᱴᱟ 56 ᱢᱤᱱᱤᱴ 4 ᱥᱮᱠᱮᱱᱰ᱾ ᱱᱚᱣᱟ ᱟᱹᱪᱩᱨ ᱛᱮ ᱡᱟᱦᱟᱸ ᱩᱱᱤ ᱥᱚᱢᱚᱭ ᱞᱟᱜᱟᱣᱟᱭ ᱠᱟᱱᱟ, ᱱᱚᱣᱟ ᱥᱚᱢᱚᱭᱴᱟ ᱜᱮ ᱟᱵᱚ ᱵᱚᱱ ᱢᱮᱛᱟᱜ ᱠᱟᱱᱟ ᱟᱵᱚᱨᱛᱚᱱ ᱜᱚᱛᱤ᱾ ᱛᱚᱵᱮ ᱦᱚᱸᱜᱼᱚᱭ ᱡᱮ ᱯᱤᱛᱷᱤᱵᱤ ᱟᱹᱪᱩᱨᱚᱜ ᱠᱟᱱᱟᱭ, ᱱᱚᱣᱟ ᱟᱵᱚᱨᱛᱚᱱ ᱵᱮᱜᱽ ᱫᱚ ᱡᱷᱚᱛᱚ ᱡᱟᱭᱜᱟ ᱨᱮᱫᱚ ᱵᱟᱝ ᱥᱚᱢᱟᱱ ᱜᱮᱛᱟᱭᱟ, ᱚᱠᱟᱨᱮ ᱵᱮᱥᱤ ᱚᱠᱟᱨᱮ ᱠᱚᱢ᱾ ᱡᱩᱫᱤ ᱟᱵᱚ ᱱᱚᱣᱟ ᱯᱤᱛᱷᱤᱵᱤ ᱥᱟᱵᱟᱵᱚᱱ, ᱱᱚᱣᱟ ᱫᱚ ᱦᱩᱭᱱᱟ ᱱᱤᱨᱚᱠᱠᱷᱚ ᱨᱮᱠᱷᱟ, ᱡᱟᱦᱟᱸ ᱨᱮᱱᱟᱜ ᱢᱟᱱ 0 ᱰᱤᱜᱽᱨᱤ᱾ ᱱᱚᱱᱛᱮ ᱪᱮᱛᱟᱱ ᱨᱮ ᱛᱟᱦᱮᱸᱭᱮᱱ ᱛᱟᱵᱚᱱᱟ ᱠᱚᱨᱠᱚᱴ ᱠᱨᱟᱱᱛᱤ ᱨᱮᱠᱷᱟ, 23.5 ᱰᱤᱜᱽᱨᱤ᱾ ᱱᱚᱣᱟ ᱫᱚ ᱱᱚᱨᱛᱷ ᱦᱩᱭᱮᱱ ᱛᱟᱵᱚᱱᱟ᱾ ᱱᱚᱣᱟ ᱞᱟᱛᱟᱨ ᱨᱮ ᱛᱟᱦᱮᱸᱭᱮᱱ ᱛᱟᱵᱚᱱᱟ ᱢᱚᱠᱚᱨ ᱠᱨᱟᱱᱛᱤ ᱨᱮᱠᱷᱟ, ᱡᱟᱦᱟᱸ ᱫᱚ 23.5 ᱰᱤᱜᱽᱨᱤ ᱥᱟᱣᱩᱛᱷ᱾ ᱟᱨ ᱱᱚᱱᱛᱮ ᱥᱩᱢᱮᱨᱩ, ᱞᱟᱛᱟᱨ ᱥᱮᱫ ᱠᱩᱢᱮᱨᱩ ᱛᱟᱦᱮᱸᱭᱮᱱ ᱛᱟᱵᱚᱱᱟ᱾ ᱚᱨᱛᱷᱟᱛ ᱱᱚᱱᱛᱮ ᱪᱮᱛᱟᱱ ᱨᱮ ᱦᱩᱭᱮᱱ ᱛᱟᱵᱚᱱᱟ ᱱᱚᱨᱛᱷ, ᱱᱚᱱᱛᱮ ᱞᱟᱛᱟᱨ ᱥᱮᱫ ᱥᱟᱣᱩᱛᱷ, ᱱᱚᱱᱛᱮ ᱦᱩᱭᱮᱱ ᱛᱟᱵᱚᱱᱟ ᱤᱥᱴ, ᱟᱨ ᱱᱚᱱᱛᱮ ᱳᱭᱮᱥᱴ᱾ ᱡᱩᱫᱤ ᱟᱵᱚ ᱧᱮᱞᱟᱵᱚᱱ ᱡᱮ ᱱᱤᱨᱚᱠᱠᱷᱚ ᱨᱮᱠᱷᱟ ᱵᱚᱨᱟᱵᱚᱨ ᱯᱤᱛᱷᱤᱵᱤᱭᱟᱜ ᱟᱵᱚᱨᱛᱚᱱ ᱵᱮᱜᱽ ᱡᱷᱚᱛᱚ ᱠᱷᱚᱱ ᱵᱮᱥᱤ ᱛᱟᱦᱮᱱ ᱛᱟᱭᱟ᱾ ᱱᱚᱰᱮ ᱫᱚ ᱛᱤᱱᱟᱹᱜ ᱛᱟᱦᱮᱱ ᱛᱟᱭᱟ? ᱱᱚᱰᱮ ᱫᱚ ᱢᱚᱴᱟᱢᱩᱴᱤ 1675 ᱠᱤᱢᱤ ᱞᱮᱠᱟ ᱛᱟᱦᱮᱱ ᱛᱟᱭᱟ, ᱡᱷᱚᱛᱚ ᱠᱷᱚᱱ ᱵᱮᱥᱤ᱾ 1675 ᱠᱤᱢᱤ ᱯᱟᱨ ᱟᱣᱟᱨ ᱛᱟᱦᱮᱱᱟ᱾ ᱱᱤᱨᱚᱠᱠᱷᱚ ᱨᱮᱠᱷᱟ ᱨᱮ ᱡᱷᱚᱛᱚ ᱠᱷᱚᱱ ᱵᱮᱥᱤ ᱛᱟᱦᱮᱱᱟ ᱟᱨ ᱢᱮᱨᱩ ᱚᱧᱪᱚᱞ ᱵᱚᱨᱟᱵᱚᱨ, ᱚᱨᱛᱷᱟᱛ ᱱᱚᱝᱠᱟᱱ ᱡᱟᱭᱜᱟ ᱠᱤᱱ ᱵᱚᱨᱟᱵᱚᱨ, ᱱᱚᱣᱟ ᱡᱟᱭᱜᱟ ᱠᱤᱱ ᱵᱚᱨᱟᱵᱚᱨ ᱱᱚᱰᱮ ᱫᱚ ᱮᱠᱫᱚᱢ ᱥᱩᱱᱱᱚ ᱛᱟᱦᱮᱱᱟ᱾ ᱟᱨ ᱠᱳᱞᱠᱟᱛᱟ ᱨᱮ ᱟᱵᱚᱣᱟᱜ ᱯᱨᱤᱛᱷᱤᱵᱤ ᱨᱮᱱᱟᱜ ᱟᱵᱚᱨᱛᱚᱱ ᱵᱮᱜᱽ ᱫᱚ ᱦᱩᱭᱩᱜ ᱠᱟᱱᱟ 1536 ᱠᱤᱢᱤ᱾ ᱱᱚᱜᱼᱚᱭ ᱡᱮ ᱟᱵᱚ ᱯᱨᱤᱛᱷᱤᱵᱤ ᱨᱮ ᱵᱚᱥᱚᱵᱟᱥ ᱫᱟᱵᱚᱱ, ᱯᱨᱤᱛᱷᱤᱵᱤ ᱠᱷᱚᱱ ᱪᱷᱤᱴᱠᱟᱹᱣ ᱠᱟᱛᱮ ᱟᱵᱚ ᱵᱟᱵᱚᱱ ᱧᱩᱨᱩᱜ ᱠᱟᱱᱟ, ᱡᱟᱦᱟᱸ ᱨᱮᱜᱮ ᱵᱚᱥᱚᱵᱟᱥᱮᱫ ᱨᱮᱦᱚᱸ ᱵᱚᱱ, ᱱᱚᱜᱼᱚᱭ ᱡᱮ ᱫᱟᱜ, ᱢᱟᱱᱮ ᱯᱩᱠᱷᱨᱤ ᱠᱚ ᱢᱮᱱᱟᱜᱼᱟ, ᱱᱟᱹᱭ ᱠᱚ ᱢᱮᱱᱟᱜᱼᱟ, ᱱᱚᱰᱮᱱᱟᱜ ᱫᱟᱜ ᱠᱚᱦᱚᱸ ᱠᱤᱱᱛᱩ ᱵᱟᱝ ᱧᱩᱨᱩᱜ ᱠᱟᱱᱟ᱾ ᱱᱚᱣᱟ ᱫᱚ ᱪᱮᱫ ᱡᱚᱱᱱᱮ ᱦᱩᱭᱩᱜ ᱠᱟᱱᱟ? ᱡᱮ ᱯᱨᱤᱛᱷᱤᱵᱤᱭᱟᱜ ᱡᱟᱦᱟᱸ ᱚᱵᱷᱤᱠᱚᱨᱥᱚ ᱵᱚᱞ ᱢᱮᱱᱟᱜ ᱛᱟᱭᱟ, ᱚᱱᱟ ᱵᱚᱞ ᱛᱮ ᱟᱭᱟᱜ ᱱᱤᱡᱮᱨᱟᱜ ᱠᱮᱱᱫᱨᱚ ᱥᱮ ᱟᱵᱚ ᱡᱷᱚᱛᱚ ᱟᱠᱚᱨᱥᱚᱱᱮᱫ ᱵᱚᱱᱟᱭ, ᱚᱱᱟ ᱡᱚᱱᱱᱮ ᱟᱵᱚ ᱪᱷᱤᱴᱠᱟᱹᱣ ᱠᱟᱛᱮ ᱵᱟᱵᱚᱱ ᱧᱩᱨᱩᱜ ᱠᱟᱱᱟ, ᱵᱟ ᱱᱚᱣᱟ ᱫᱟᱜ ᱠᱚᱦᱚᱸ ᱵᱟᱝ ᱮᱴᱟᱜ ᱥᱮᱫ ᱵᱟᱝ ᱪᱟᱞᱟᱜ ᱠᱟᱱᱟ, ᱡᱮᱢᱚᱱ ᱢᱮᱱᱟᱜᱼᱟ ᱛᱮᱢᱚᱱ ᱜᱮ ᱛᱟᱦᱮᱱ ᱠᱟᱱᱟ᱾ ᱯᱨᱤᱛᱷᱤᱵᱤ ᱟᱭᱟᱜ ᱱᱤᱡᱮᱨ ᱠᱮᱱᱫᱨᱚ ᱥᱮᱫ ᱥᱟᱱᱟᱢ ᱵᱚᱥᱛᱩ ᱠᱚᱜᱮ ᱴᱟᱱᱟᱣᱮᱫ ᱠᱚᱣᱟᱭ, ᱚᱱᱟ ᱡᱚᱱᱱᱚ᱾ ᱱᱤᱛᱚᱜ ᱫᱚ ᱧᱮᱞᱟᱵᱚᱱ ᱡᱮ ᱟᱵᱚᱨᱛᱚᱱ ᱜᱚᱛᱤᱨ ᱯᱷᱚᱞ᱾ ᱟᱵᱚᱨᱛᱚᱱ ᱜᱚᱛᱤᱨ ᱯᱷᱚᱞᱮ ᱫᱚ ᱪᱮᱫ ᱠᱚ ᱦᱩᱭᱩᱜ ᱠᱟᱱ ᱛᱟᱵᱚᱱᱟ? ᱛᱟᱦᱚᱞᱮ ᱟᱵᱚᱨᱛᱚᱱ ᱜᱚᱛᱤᱨ ᱯᱷᱚᱞᱮ ᱫᱤᱱ ᱨᱟᱛᱨᱤ ᱥᱚᱝᱜᱚᱴᱷᱤᱛᱚᱜ ᱠᱟᱱ ᱛᱟᱵᱚᱱᱟ᱾ ᱫᱤᱱ ᱨᱟᱛᱨᱤ ᱥᱚᱝᱜᱚᱴᱷᱚᱱᱚᱜ ᱠᱟᱱ ᱛᱟᱵᱚᱱᱟ, ᱥᱩᱨᱡᱚᱫᱚᱭ ᱥᱩᱨᱡᱟᱥᱛᱚ ᱦᱩᱭᱩᱜ ᱠᱟᱱᱟ ᱚᱱᱟ ᱯᱷᱚᱞᱮ᱾ ᱡᱳᱣᱟᱨ ᱵᱷᱟᱴᱟ ᱥᱚᱝᱜᱚᱴᱷᱤᱛᱚᱜ ᱠᱟᱱᱟ᱾ ᱡᱳᱣᱟᱨ ᱵᱷᱟᱴᱟ ᱥᱨᱤᱥᱴᱤᱜ ᱠᱟᱱᱟ᱾ ᱟᱨ ᱪᱮᱫ ᱦᱩᱭᱩᱜ ᱠᱟᱱ ᱛᱟᱵᱚᱱᱟ? ᱱᱚᱣᱟ ᱯᱨᱤᱛᱷᱤᱵᱤ ᱨᱮ ᱯᱨᱟᱱ ᱨᱮᱱᱟᱜ ᱩᱫᱵᱷᱚᱵ ᱦᱩᱭ ᱠᱟᱱᱟ, ᱚᱨᱛᱷᱟᱛ ᱫᱤᱱ ᱨᱟᱛᱨᱤ ᱦᱩᱭᱩᱜ ᱠᱟᱱ ᱛᱮᱜᱮ ᱯᱨᱟᱱ ᱨᱮᱱᱟᱜ ᱩᱫᱵᱷᱚᱵ᱾ ᱡᱩᱫᱤ ᱥᱩᱫᱷᱩᱢᱟᱛᱨᱚ ᱨᱟᱛᱨᱤ ᱜᱮ ᱛᱟᱦᱮᱸ ᱠᱚᱜᱼᱟ, ᱚᱨᱛᱷᱟᱛ ᱧᱤᱫᱟᱹ ᱜᱮ ᱛᱟᱦᱮᱸ ᱠᱚᱜᱼᱟ ᱵᱟ ᱥᱩᱫᱷᱩᱢᱟᱛᱨᱚ ᱫᱤᱱ ᱛᱟᱦᱮᱸ ᱠᱚᱜᱼᱟ, ᱛᱟᱦᱚᱞᱮ ᱫᱚ ᱠᱤᱱᱛᱩ ᱱᱚᱣᱟ ᱯᱨᱤᱛᱷᱤᱵᱤ ᱨᱮ ᱯᱨᱟᱱ ᱨᱮᱱᱟᱜ ᱚᱥᱛᱤᱛᱛᱚ ᱵᱟᱝ ᱛᱟᱦᱮᱸ ᱠᱚᱜᱼᱟ᱾ ᱛᱟᱦᱚᱞᱮ ᱟᱵᱚᱨᱛᱚᱱ ᱜᱚᱛᱤᱨ ᱯᱷᱚᱞᱮ ᱪᱮᱫ ᱠᱚ ᱦᱩᱭᱮᱱ ᱛᱟᱵᱚᱱᱟ? ᱫᱤᱱ ᱨᱟᱛᱨᱤ, ᱥᱩᱨᱡᱚᱫᱚᱭ ᱥᱩᱨᱡᱟᱥᱛᱚ, ᱴᱟᱭᱤᱢ ᱯᱚᱨᱤᱵᱚᱨᱛᱚᱱᱚᱜ ᱠᱟᱱᱟ᱾ ᱦᱚᱸᱜᱼᱚᱭ ᱡᱮ ᱟᱵᱚᱣᱟᱜ ᱟᱵᱚᱨᱛᱚᱱ ᱛᱮ ᱟᱵᱚ ᱵᱚᱱ ᱞᱟᱹᱭ ᱠᱮᱫᱟ 23 ᱜᱷᱚᱱᱴᱟ 56 ᱢᱤᱱᱤᱴ 4 ᱥᱮᱠᱮᱱᱰ ᱥᱚᱢᱚᱭ ᱞᱟᱜᱟᱣ ᱟᱵᱚᱱ ᱠᱟᱱᱟ, ᱚᱨᱛᱷᱟᱛ ᱯᱩᱨᱟᱹᱯᱩᱨᱤ ᱡᱩᱫᱤ ᱟᱵᱚ ᱥᱟᱵ ᱟᱵᱚᱱ 24 ᱜᱷᱚᱱᱴᱟ, ᱱᱚᱣᱟ 24 ᱜᱷᱚᱱᱴᱟ ᱢᱚᱫᱽᱫᱷᱮ ᱪᱮᱫ ᱦᱩᱭᱩᱜ ᱠᱟᱱ ᱛᱟᱵᱚᱱᱟ? 12 ᱜᱷᱚᱱᱴᱟ ᱫᱤᱱ, 12 ᱜᱷᱚᱱᱴᱟ ᱨᱟᱛ, ᱚᱨᱛᱷᱟᱛ ᱥᱚᱢᱚᱭ ᱯᱚᱨᱤᱵᱚᱨᱛᱚᱱᱚᱜ ᱠᱟᱱ ᱛᱟᱵᱚᱱᱟ᱾ ᱛᱟᱦᱚᱞᱮ ᱟᱵᱚᱨᱛᱚᱱ ᱜᱚᱛᱤᱨ ᱯᱷᱚᱞᱮ ᱦᱩᱭᱮᱱ ᱛᱟᱵᱚᱱᱟ ᱫᱤᱱ ᱨᱟᱛᱨᱤ᱾ ᱥূর্যোদয় সূর্যাস্ত, ᱡᱳᱣᱟᱨ ᱵᱷᱟᱴᱟ, ᱟᱨ ᱯᱨᱟᱱᱮᱨ ᱥᱨᱤᱥᱴᱤ ᱵᱟ ᱩদ্ভব᱾ ᱱᱤᱛᱚᱜ ᱫᱚ ᱟᱵᱚ ᱧᱮᱞᱟᱵᱚᱱ ᱯᱚᱨᱤᱠᱨᱚᱢᱚᱱ ᱜᱚᱛᱤ᱾ ᱛᱟᱦᱚᱞᱮ ᱯᱚᱨᱤᱠᱨᱚᱢᱚᱱ ᱜᱚᱛᱤ ᱫᱚ ᱪᱮᱫ ᱠᱟᱱ ᱛᱟᱵᱚᱱᱟ? ᱡᱮ ᱯᱚᱨᱤᱠᱨᱚᱢᱚᱱ ᱜᱚᱛᱤ ᱫᱚ ᱦᱩᱭᱩᱜ ᱠᱟᱱ ᱛᱟᱵᱚᱱᱟ, ᱱᱚᱜᱼᱚᱭ ᱡᱮ ᱟᱵᱚ ᱞᱟᱹᱭ ᱠᱮᱫᱟ ᱵᱚᱱ ᱡᱮ ᱵᱤᱨᱟ ᱫᱚ ᱛᱟᱦᱮᱱᱟᱭ ᱥᱳᱨᱚ ᱡᱚᱜᱚᱛ ᱨᱮᱱᱟᱜ ᱢᱩᱞ ᱠᱮᱱᱫᱨᱚ ᱨᱮ, ᱩᱱᱤᱭᱟᱜ ᱪᱚᱛᱩᱨᱫᱤᱠᱮ ᱜᱨᱚᱦᱚ ᱠᱚᱠᱚ ᱟᱹᱪᱩᱨᱚᱜ ᱠᱟᱱ ᱛᱟᱵᱚᱱᱟ, ᱩᱯᱚᱜᱨᱚᱦᱚ ᱡᱷᱚᱛᱚ ᱠᱤᱪᱷᱩ᱾ ᱛᱟᱦᱚᱞᱮ ᱱᱚᱣᱟ ᱛᱟᱞᱟᱨᱮ ᱱᱩᱭ ᱫᱚ ᱵᱮᱲᱟ ᱠᱟᱱ ᱛᱟᱵᱚᱱᱟᱭ᱾ ᱱᱩᱭ ᱫᱚ ᱦᱚᱭᱛᱚ ᱟᱵᱚᱨᱮᱱ ᱯᱤᱛᱷᱤᱵᱤ᱾ ᱱᱩᱭ ᱯᱤᱛᱷᱤᱵᱤ ᱟᱹᱪᱩᱨ ᱟᱹᱪᱩᱨ ᱛᱮ ᱱᱚᱣᱟ ᱠᱚᱠᱠᱷᱚᱯᱚᱛ ᱵᱚᱨᱟᱵᱚᱨ ᱡᱚᱠᱷᱚᱱ ᱪᱚᱛᱩᱨᱫᱤᱠᱮ ᱟᱹᱪᱩᱨ ᱟᱹᱪᱩᱨ ᱛᱮ ᱟᱵᱟᱨ, ᱚᱨᱛᱷᱟᱛ ᱱᱚᱰᱮ ᱦᱚᱭᱛᱚ ᱟᱵᱚᱨᱮᱱ ᱯᱤᱛᱷᱤᱵᱤ ᱱᱚᱰᱮ ᱢᱮᱱᱟᱭᱟ ᱱᱤᱛᱚᱜ ᱫᱚ᱾ ᱱᱚᱣᱟ ᱠᱚᱠᱠᱷᱚᱯᱚᱛ ᱵᱚᱨᱟᱵᱚᱨ ᱵᱮᱲᱟᱣᱟᱜ ᱪᱚᱛᱩᱨᱫᱤᱠᱮ ᱟᱹᱪᱩᱨᱚᱜ ᱠᱟᱱᱟᱭ᱾ ᱟᱹᱪᱩᱨ ᱟᱹᱪᱩᱨ ᱛᱮ ᱡᱚᱠᱷᱚᱱ ᱱᱚᱰᱮ ᱟᱵᱟᱨᱮ ᱥᱮᱴᱮᱨᱚᱜ ᱠᱟᱱᱟ, ᱩᱱ ᱥᱚᱢᱚᱭ ᱩᱱᱤᱭᱟᱜ ᱥᱚᱢᱚᱭ ᱦᱩᱭᱩᱜ ᱠᱟᱱ ᱛᱟᱭᱟ 365 ᱫᱤᱱ 5 ᱜᱷᱚᱱᱴᱟ 48 ᱢᱤᱱᱤᱴ 46 ᱥᱮᱠᱮᱱᱰ᱾ ᱱᱚᱜᱼᱚᱭ ᱡᱮ ᱟᱵᱚᱨᱮᱱ ᱯᱨᱤᱛᱷᱤᱵᱤ ᱵᱮᱲᱟᱣᱟᱜ ᱪᱟᱨᱤᱫᱤᱠᱮ ᱟᱹᱪᱩᱨᱚᱜ ᱠᱟᱱᱛᱮ ᱡᱟᱦᱟᱸ ᱥᱚᱢᱚᱭ ᱞᱟᱜᱟᱣᱟᱭ ᱠᱟᱱᱟ, 365 ᱫᱤᱱ 5 ᱜᱷᱚᱱᱴᱟ 48 ᱢᱤᱱᱤᱴ 46 ᱥᱮᱠᱮᱱᱰ, ᱱᱚᱣᱟ ᱥᱚᱢᱚᱭᱴᱟ ᱜᱮ ᱟᱵᱚ ᱵᱚᱱ ᱢᱮᱛᱟᱜ ᱠᱟᱱᱟ ᱯᱚᱨᱤᱠᱨᱚᱢᱚᱱ ᱜᱚᱛᱤ ᱵᱟ ᱨᱤᱵᱷᱚᱞᱤᱭᱩᱥᱚᱱ᱾ ᱚᱨᱛᱷᱟᱛ ᱟᱵᱚᱨᱮᱱ ᱯᱨᱤᱛᱷᱤᱵᱤ ᱞᱟᱴᱴᱩ ᱞᱮᱠᱟ ᱟᱭᱟᱜ ᱱᱤᱡᱮᱨᱟᱜ ᱚᱠᱠᱷᱚ ᱨᱮᱦᱚᱸ ᱟᱹᱪᱩᱨᱚᱜ ᱠᱟᱱᱟᱭ, ᱱᱤᱡᱮᱨᱟᱜ ᱚᱠᱠᱷᱚ ᱨᱮ ᱟᱹᱪᱩᱨ ᱛᱮ ᱞᱟᱜᱟᱣᱟᱭ ᱠᱟᱱᱟ 23 ᱜᱷᱚᱱᱴᱟ 56 ᱢᱤᱱᱤᱴ 4 ᱥᱮᱠᱮᱱᱰ᱾ ᱚᱱᱠᱟᱜᱮ ᱟᱹᱪᱩᱨ ᱟᱹᱪᱩᱨ ᱛᱮ ᱩᱱᱤ 365 ᱫᱤᱱ 5 ᱜᱷᱚᱱᱴᱟ 48 ᱢᱤᱱᱤᱴ ᱛᱮ ᱵᱮᱲᱟᱣᱟᱜ ᱪᱟᱨᱤᱫᱤᱠᱮ ᱟᱹᱪᱩᱨᱚᱜ ᱠᱟᱱᱟᱭ᱾ ᱚᱱᱟ ᱜᱮᱵᱚᱱ ᱢᱮᱛᱟᱜ ᱠᱟᱱᱟ ᱯᱚᱨᱤᱠᱨᱚᱢᱚᱱ ᱜᱚᱛᱤ᱾ ᱟᱨ ᱦᱚᱸᱜᱼᱚᱭ ᱡᱮ ᱱᱚᱣᱟ ᱡᱟᱦᱟᱸ ᱠᱚᱠᱠᱷᱚᱯᱚᱛ ᱵᱚᱨᱟᱵᱚᱨ ᱟᱵᱚᱨᱮᱱ ᱯᱨᱤᱛᱷᱤᱵᱤ ᱟᱹᱪᱩᱨᱚᱜ ᱠᱟᱱᱟᱭ, ᱦᱚᱸᱜᱼᱚᱭ ᱡᱮ ᱱᱚᱣᱟ ᱡᱟᱦᱟᱸ ᱠᱚᱠᱠᱷᱚᱯᱚᱛ, ᱦᱚᱸᱜᱼᱚᱭ ᱡᱮ ᱱᱚᱣᱟ ᱞᱚᱢᱵᱟ ᱵᱤᱛᱛᱟᱠᱟᱨ ᱡᱟᱦᱟᱸ ᱠᱚᱠᱠᱷᱚᱯᱚᱛ, ᱱᱚᱣᱟ ᱜᱮ ᱦᱩᱭᱮᱱ ᱛᱟᱵᱚᱱᱟ ᱠᱚᱠᱠᱷᱚᱯᱚᱛ᱾ ᱟᱨ ᱱᱚᱣᱟ ᱠᱚᱠᱠᱷᱚᱯᱚᱛ ᱫᱚ ᱚᱠᱟ ᱞᱮᱠᱟᱱᱟᱜ ᱠᱟᱱᱟ? ᱱᱚᱣᱟ ᱠᱚᱠᱠᱷᱚᱯᱚᱛ ᱫᱚ ᱦᱩᱭᱮᱱ ᱛᱟᱵᱚᱱᱟ ᱩᱯᱚᱵᱤᱛᱛᱟᱠᱟᱨ᱾ ᱱᱚᱣᱟ ᱠᱚᱠᱠᱷᱚᱯᱚᱛ ᱫᱚ ᱦᱩᱭᱮᱱ ᱛᱟᱵᱚᱱᱟ ᱩᱯᱚᱵᱤᱛᱛᱟᱠᱟᱨ᱾ ᱱᱚᱣᱟ ᱩᱯᱚᱵᱤᱛᱛᱟᱠᱟᱨ ᱠᱚᱠᱠᱷᱚᱯᱚᱛ ᱛᱮ ᱟᱵᱚᱨᱮᱱ ᱯᱤᱛᱷᱤᱵᱤ ᱵᱮᱲᱟᱣᱟᱜ ᱪᱟᱨᱤᱫᱤᱠᱮ ᱟᱹᱪᱩᱨᱚᱜ ᱠᱟᱱᱟᱭ᱾ ᱱᱚᱣᱟ ᱠᱚᱠᱠᱷᱚᱯᱚᱛ ᱟᱵᱟᱨ ᱡᱟᱦᱟᱸ ᱥᱚᱢᱚᱛᱚᱞ ᱨᱮ ᱚᱵᱚᱥᱛᱷᱤᱛᱚ, ᱚᱱᱟ ᱜᱮᱠᱚ ᱢᱮᱛᱟᱜ ᱠᱟᱱᱟ ᱠᱚᱠᱠᱷᱚᱛᱚᱞ᱾ ᱚᱱᱮ ᱡᱮ ᱟᱵᱚ ᱢᱮᱱ ᱫᱟᱵᱚᱱ ᱡᱮ ᱟᱵᱚᱨᱮᱱ ᱯᱤᱛᱷᱤᱵᱤ ᱚᱠᱠᱷᱚ ᱨᱮᱠᱷᱟ ᱥᱚᱸᱜᱮ ᱫᱚ 23.5 ᱰᱤᱜᱽᱨᱤ ᱠᱳণ ᱠᱟᱛᱮ ᱦᱮᱞᱟᱣ ᱠᱟᱛᱮ ᱚᱵᱚᱥᱛᱷᱟᱱ ᱫᱟᱭ, ᱟᱨ ᱠᱚᱠᱠᱷᱚ ᱛᱚᱞ ᱥᱚᱸᱜᱮ ᱫᱚ 66.5 ᱰᱤᱜᱽᱨᱤ ᱠᱳণ ᱛᱮ᱾ ᱱᱩᱭ ᱟᱵᱚᱨᱮᱱ ᱯᱤᱛᱷᱤᱵᱤ᱾ ᱡᱮᱦᱮᱛᱩ ᱥᱚᱡᱷᱮ ᱫᱚ ᱵᱟᱭ ᱟᱹᱪᱩᱨᱚᱜ ᱠᱟᱱᱟ, ᱠᱟᱹᱴᱤᱡ ᱦᱮᱞᱟᱣ ᱠᱟᱛᱮ ᱚᱵᱚᱥᱛᱷᱟᱱ ᱫᱟᱭ, ᱦᱮᱞᱟᱱᱚ ᱚᱵᱚᱥᱛᱷᱟᱱ ᱛᱟᱭ ᱡᱮᱦᱮᱛᱩ, ᱱᱚᱣᱟ ᱫᱚ ᱛᱟᱭ ᱮᱠᱥᱤᱥ ᱵᱟ ᱡᱟᱦᱟᱸ ᱵᱚᱱ ᱢᱮᱛᱟᱜ ᱠᱟᱱᱟ ᱚᱠᱠᱷᱚ᱾ ᱱᱚᱣᱟ ᱚᱠᱠᱷᱚ ᱨᱮᱱᱟᱜ ᱪᱮᱛᱟᱱ ᱥᱮᱫ ᱦᱩᱭᱱᱟ ᱱᱚᱨᱛᱷ, ᱞᱟᱛᱟᱨ ᱥᱮᱫ ᱦᱩᱭᱱᱟ ᱥᱟᱣᱩᱛᱷ᱾ ᱱᱚᱣᱟ ᱚᱠᱠᱷᱚ ᱨᱮᱠᱷᱟ ᱵᱚᱨᱟᱵᱚᱨ ᱯᱤᱛᱷᱤᱵᱤ ᱡᱚᱠᱷᱚᱱ ᱚᱵᱚᱥᱛᱷᱟᱱ ᱫᱟᱭ, ᱩᱱ ᱥᱚᱢᱚᱭ ᱫᱚ ᱦᱩᱭᱩᱜ ᱠᱟᱱ ᱛᱟᱭᱟ 23.5 ᱰᱤᱜᱽᱨᱤ ᱩᱛᱛᱚᱨ, ᱚᱨᱛᱷᱟᱛ ᱱᱚᱣᱟ ᱫᱚ ᱦᱩᱭᱱᱟ ᱚᱠᱠᱷᱚ᱾ ᱱᱚᱣᱟ ᱚᱠᱠᱷᱚ ᱨᱮᱠᱷᱟ ᱵᱚᱨᱟᱵᱚᱨ ᱩᱱᱤ ᱚᱵᱚᱥᱛᱷᱟᱱ ᱫᱟᱭ ᱱᱚᱣᱟ ᱨᱮᱠᱷᱟ ᱱᱚᱝᱠᱟᱛᱮ, ᱚᱨᱛᱷᱟᱛ ᱱᱚᱣᱟ ᱚᱠᱠᱷᱚ ᱨᱮᱠᱷᱟ ᱠᱷᱚᱱ ᱱᱚᱣᱟ ᱴᱩᱠᱩ ᱨᱮᱱᱟᱜ ᱚᱵᱚᱥᱛᱷᱟᱱ ᱵᱟ ᱱᱚᱰᱮᱱᱟᱜ ᱦᱩᱭᱩᱜ ᱠᱟᱱᱟ 23.5 ᱰᱤᱜᱽᱨᱤ ᱩᱛᱛᱚᱨ᱾ ᱟᱨ ᱱᱚᱰᱮ ᱡᱟᱦᱟᱸ ᱱᱚᱣᱟ ᱦᱩᱭᱮᱱ ᱛᱟᱵᱚᱱᱟ, ᱡᱩᱫᱤ ᱟᱵᱚ ᱧᱮᱞᱟᱵᱚᱱ ᱱᱚᱣᱟ ᱨᱮᱱᱟᱜ ᱛᱟᱞᱟᱢᱟᱞᱟ, ᱱᱚᱣᱟ ᱫᱚ ᱱᱤᱨᱚᱠᱠᱷᱚ ᱨᱮᱠᱷᱟ ᱵᱟ ᱤᱠᱩᱭᱮᱴᱚᱨ ᱵᱚᱱ ᱢᱮᱛᱟᱜ ᱠᱟᱱᱟ᱾ ᱚᱱᱟ ᱪᱮᱛᱟᱱ ᱨᱮ ᱛᱟᱦᱮᱸᱭᱮᱱ ᱛᱟᱵᱚᱱᱟ ᱴᱨᱚᱯᱤᱠ ᱚᱯᱷ ᱠᱮᱱᱥᱟᱨ ᱵᱟ ᱠᱚᱨᱠᱚᱴ ᱠᱨᱟᱱᱛᱤ ᱨᱮᱠᱷᱟ, ᱞᱟᱛᱟᱨ ᱨᱮ ᱴᱨᱚᱯᱤᱠ ᱚᱯᱷ ᱠᱮᱯᱨᱤᱠᱚᱱ ᱵᱟ ᱡᱟᱦᱟᱸ ᱫᱚ ᱱᱚᱣᱟ ᱫᱚ ᱦᱩᱭᱮᱱ ᱛᱟᱵᱚᱱᱟ ᱢᱚᱠᱚᱨ ᱠᱨᱟᱱᱛᱤ ᱨᱮᱠᱷᱟ, 23.5 ᱰᱤᱜᱽᱨᱤ ᱥᱟᱣᱩᱛᱷ, ᱟᱨ ᱱᱚᱣᱟ ᱪᱮᱛᱟᱱ ᱨᱮ ᱦᱩᱭᱮᱱ ᱛᱟᱵᱚᱱᱟ 23.5 ᱰᱤᱜᱽᱨᱤ ᱱᱚᱨᱛᱷ, ᱡᱟᱦᱟᱸ ᱫᱚ ᱠᱚᱨᱠᱚᱴ ᱠᱨᱟᱱᱛᱤ ᱨᱮᱠᱷᱟ᱾ ᱟᱨ ᱡᱟᱦᱟᱸ ᱛᱚᱞ ᱨᱮ ᱚᱵᱚᱥᱛᱷᱟᱱ ᱫᱟᱭ ᱱᱩᱭ ᱯᱤᱛᱷᱤᱵᱤ, ᱚᱱᱟ ᱫᱚ ᱦᱩᱭᱮᱱ ᱛᱟᱵᱚᱱᱟ ᱱᱚᱣᱟ ᱢᱟᱡᱷ ᱵᱚᱨᱟᱵᱚᱨ᱾ ᱱᱚᱣᱟ ᱛᱚᱞ ᱥᱚᱸᱜᱮ ᱩᱱᱤ ᱚᱠᱠᱷᱚ ᱨᱮᱠᱷᱟ, ᱚᱨᱛᱷᱟᱛ ᱱᱚᱣᱟ ᱫᱚᱵᱚᱱ ᱢᱮᱱ ᱠᱮᱫᱟ ᱡᱮ ᱮᱠᱥᱤᱥ ᱵᱟ ᱚᱠᱠᱷᱚ ᱠᱟᱱᱟ, ᱱᱚᱰᱮ ᱠᱷᱚᱱ ᱱᱚᱰᱮᱱᱟᱜ ᱡᱟᱦᱟᱸ, ᱱᱚᱣᱟ ᱜᱮ ᱦᱩᱭᱮᱱ ᱛᱟᱵᱚᱱᱟ 66.5 ᱰᱤᱜᱽᱨᱤ᱾ ᱛᱟᱦᱞᱮ ᱟᱵᱚ ᱧᱮᱞ ᱠᱮᱫᱟ ᱵᱚᱱ ᱡᱮ ᱚᱠᱠᱷᱚ ᱨᱮᱠᱷᱟ ᱥᱚᱸᱜᱮ ᱟᱵᱚᱨᱮᱱ ᱯᱨᱤᱛᱷᱤᱵᱤ 23.5 ᱰᱤᱜᱽᱨᱤ ᱛᱮ ᱚᱵᱚᱥᱛᱷᱟᱱ ᱫᱟᱭ, 23.5 ᱰᱤᱜᱽᱨᱤ ᱱᱚᱨᱛᱷ, ᱟᱨ ᱠᱚᱠᱠᱷᱚ ᱛᱚᱞ ᱥᱚᱸᱜᱮ ᱫᱚ 66.5 ᱰᱤᱜᱽᱨᱤ᱾ ᱠᱚᱠᱠᱷᱚ ᱛᱚᱞ ᱥᱚᱸᱜᱮ ᱫᱚ 66.5 ᱰᱤᱜᱽᱨᱤ ᱟᱨ ᱚᱠᱠᱷᱚ ᱥᱚᱸᱜᱮ ᱫᱚ 23.5 ᱰᱤᱜᱽᱨᱤ᱾ ᱯᱨᱤᱛᱷᱤᱵᱤ ᱨᱮᱱᱟᱜ ᱟᱠᱨᱤᱛᱤ ᱚᱵᱷᱤᱜᱚᱛᱚ ᱜᱳᱞᱚᱠ, ᱟᱵᱚ ᱯᱨᱤᱛᱷᱤᱵᱤ ᱨᱮᱱᱟᱜ ᱯᱚᱨᱤᱫᱷᱤ ᱫᱚ ᱦᱩᱭᱩᱜ ᱠᱟᱱᱟ 40,075 ᱠᱤᱢᱤ, ᱯᱩᱨᱵᱚ ᱯᱚᱥᱪᱤᱢ ᱛᱮ ᱩᱱᱤᱭᱟᱜ ᱵᱮᱥ ᱦᱩᱭᱩᱜ ᱠᱟᱱ ᱛᱟᱭᱟ 12,757 ᱠᱤᱢᱤ, ᱟᱨ ᱩᱛᱛᱚᱨ ᱫᱚᱠᱠᱷᱤᱱ ᱛᱮᱫᱚ 12,714 ᱠᱤᱢᱤ᱾ ᱱᱩᱭ ᱡᱩᱫᱤ ᱟᱵᱚᱨᱮᱱ ᱯᱨᱤᱛᱷᱤᱵᱤ, ᱚᱨᱛᱷᱟᱛ ᱯᱩᱨᱵᱚ ᱯᱚᱥᱪᱤᱢ ᱛᱮ ᱡᱟᱦᱟᱸ ᱵᱮᱥ ᱵᱚᱱ ᱢᱮᱱ ᱠᱮᱫ ᱛᱟᱭᱟ, ᱯᱩᱨᱵᱚ ᱯᱚᱥᱪᱤᱢ ᱨᱮᱱᱟᱜ 12,757, ᱚᱨᱛᱷᱟᱛ ᱱᱚᱰᱮ ᱠᱷᱚᱱ ᱱᱚᱣᱟ ᱰᱤᱥᱴᱮᱱᱥ ᱴᱟ ᱛᱟᱭ 12,757᱾ ᱟᱨ ᱱᱚᱣᱟ ᱫᱚ ᱩᱛᱛᱚᱨ ᱫᱚᱠᱠᱷᱤᱱ, ᱱᱚᱰᱮᱱᱟᱜ ᱵᱮᱥ ᱫᱚ ᱛᱟᱭ 12,714᱾ 12,714 ᱠᱤᱢᱤ᱾ ᱛᱟᱦᱞᱮ ᱯᱚᱨᱤᱠᱨᱚᱢᱚᱱ ᱜᱚᱛᱤ ᱯᱷᱚᱞᱮ ᱫᱚ ᱛᱟᱦᱞᱮ ᱪᱮᱫ ᱠᱚ ᱦᱩᱭᱩᱜ ᱠᱟᱱ ᱛᱟᱵᱚᱱᱟ? ᱯᱚᱨᱤᱠᱨᱚᱢᱚᱱ ᱜᱚᱛᱤ ᱯᱷᱚᱞᱮ ᱫᱚ ᱛᱟᱦᱞᱮ ᱨᱤᱛᱩ ᱯᱚᱨᱤᱵᱚᱨᱛᱚᱱ ᱦᱩᱭᱩᱜ ᱠᱟᱱ ᱛᱟᱵᱚᱱᱟ᱾ ᱨᱤᱛᱩ ᱯᱚᱨᱤᱵᱚᱨᱛᱚᱱ, ᱟᱨ ᱦᱩᱭᱩᱜ ᱠᱟᱱ ᱛᱟᱵᱚᱱᱟ ᱫᱤᱱ ᱨᱟᱛᱨᱤ ᱨᱮᱱᱟᱜ ᱦᱨᱟᱥ ᱵᱨᱤᱫᱽᱫᱷᱤ᱾ ᱚᱨᱛᱷᱟᱛ ᱠᱚᱠᱷᱚᱱᱳ ᱟᱵᱚ ᱧᱮᱞ ᱫᱟᱵᱚᱱ ᱡᱮ ᱫᱤᱱ ᱨᱮᱱᱟᱜ ᱯᱚᱨᱤᱢᱟᱱ ᱵᱮᱥᱤᱜ ᱠᱟᱱᱟ, ᱟᱵᱟᱨ ᱧᱤᱫᱟᱹ ᱨᱮᱱᱟᱜ ᱯᱚᱨᱤᱢᱟᱱ ᱠᱚᱢᱚᱜ ᱠᱟᱱᱟ᱾ ᱡᱮᱢᱚᱱ ᱨᱟᱵᱟᱝ ᱫᱤᱱ ᱡᱩᱫᱤ ᱟᱵᱚ ᱧᱮᱞᱟᱵᱚᱱ, ᱡᱮ ᱩᱱ ᱥᱚᱢᱚᱭ ᱫᱚ ᱧᱤᱫᱟᱹ ᱨᱮᱱᱟᱜ ᱯᱚᱨᱤᱢᱟᱱ ᱵᱮᱥᱤᱜ ᱠᱟᱱᱟ ᱟᱨ ᱫᱤᱱᱚᱢᱟᱱ ᱨᱮᱱᱟᱜ ᱯᱚᱨᱤᱢᱟᱱ ᱫᱚ ᱩᱱᱫᱚ ᱠᱚᱢᱚᱜ ᱠᱟᱱᱟ᱾ ᱟᱵᱟᱨ ᱡᱩᱫᱤ ᱧᱮᱞᱟᱵᱚᱱ ᱥᱤᱛᱩᱝ ᱫᱤᱱ, ᱩᱱᱫᱚ ᱟᱵᱟᱨ ᱪᱮᱫ ᱦᱩᱭᱩᱜ ᱠᱟᱱᱟ ᱡᱮ ᱫᱤᱱᱚᱢᱟᱱ ᱨᱮᱱᱟᱜ ᱯᱚᱨᱤᱢᱟᱱ ᱜᱮ ᱵᱮᱥᱤ ᱟᱨ ᱧᱤᱫᱟᱹ ᱨᱮᱱᱟᱜ ᱯᱚᱨᱤᱢᱟᱱ ᱫᱚ ᱩᱱᱫᱚ ᱠᱚᱢ ᱛᱟᱦᱮᱱ ᱠᱟᱱᱟ᱾ ᱛᱟᱦᱚᱞᱮ ᱯᱚᱨᱤᱠᱨᱚᱢᱚᱱ ᱜᱚᱛᱤ ᱯᱷᱚᱞᱮ ᱫᱚ ᱪᱮᱫ ᱦᱩᱭᱩᱜ ᱠᱟᱱᱟ? ᱨᱤᱛᱩ ᱯᱚᱨᱤᱵᱚᱨᱛᱚᱱ ᱟᱨ ᱫᱤᱱ ᱨᱟᱛᱨᱤ ᱨᱮᱱᱟᱜ ᱦᱨᱟᱥ ᱵᱨᱤᱫᱽᱫᱷᱤ᱾ ᱱᱤᱛᱚᱜ ᱫᱚ ᱧᱮᱞᱟᱵᱚᱱ ᱚᱯᱚᱥᱩᱨ ᱟᱨ ᱚᱱᱩᱥᱩᱨ᱾ ᱱᱚᱣᱟ ᱚᱯᱚ ᱠᱟᱛᱷᱟ ᱨᱮᱱᱟᱜ ᱚᱨᱛᱷᱚ ᱦᱩᱭᱩᱜ ᱠᱟᱱᱟ ᱥᱟᱺᱜᱤᱧ ᱨᱮ ᱡᱚᱠᱷᱚᱱ ᱱᱚᱜᱼᱚᱭ ᱡᱮ ᱯᱨᱤᱛᱷᱤᱵᱤᱭᱟᱜ ᱠᱚᱠᱠᱷᱚᱯᱚᱛᱷ, ᱱᱚᱣᱟ ᱠᱚᱠᱠᱷᱚᱯᱚᱛᱷ ᱵᱚᱨᱟᱵᱚᱨ ᱯᱨᱤᱛᱷᱤᱵᱤ ᱟᱹᱪᱩᱨᱚᱜ ᱠᱟᱱᱟᱭ ᱵᱮᱲᱟᱣᱟᱜ ᱪᱟᱨᱤᱫᱤᱠᱮ᱾ ᱡᱚᱠᱷᱚᱱ ᱵᱮᱲᱟ ᱟᱨ ᱯᱨᱤᱛᱷᱤᱵᱤ ᱢᱚধ্যᱮ ᱩᱱᱠᱤᱱᱟᱜ ᱰᱤᱥᱴᱮᱱᱥ ᱚᱨᱛᱷᱟᱛ ᱫᱩᱨᱚᱛᱛᱚ ᱡᱷᱚᱛᱚ ᱠᱷᱚᱱ ᱵᱮᱥᱤ ᱛᱟᱦᱮᱱ ᱠᱟᱱᱟ, ᱩᱱ ᱥᱚᱢᱚᱭ ᱫᱚ ᱦᱩᱭᱩᱜ ᱠᱟᱱ ᱛᱟᱵᱚᱱᱟ ᱚᱯᱚᱥᱩᱨ ᱚᱵᱚᱥᱛᱷᱟᱱ᱾ ᱟᱨ ᱡᱚᱠᱷᱚᱱ ᱯᱨᱤᱛᱷᱤᱵᱤ ᱟᱨ ᱵᱮᱲᱟ ᱢᱚধ্যᱮ ᱡᱚᱠᱷᱚᱱ ᱚᱵᱚᱥᱛᱷᱟᱱᱴᱟ ᱫᱩᱨᱚᱛᱛᱚ ᱠᱚᱢ ᱛᱟᱦᱮᱱ ᱠᱟᱱ ᱛᱟᱹᱠᱤᱱᱟ, ᱩᱱ ᱥᱚᱢᱚᱭ ᱫᱚ ᱚᱱᱩᱥᱩᱨ᱾ ᱚᱱᱩ, ᱚᱱᱩ ᱢᱟᱱᱮ ᱦᱩᱭᱩᱜ ᱠᱟᱱᱟ ᱠᱷᱩᱫᱨᱚ ᱡᱮᱦᱮᱛᱩ, ᱚᱨᱛᱷᱟᱛ ᱠᱚᱢ ᱰᱤᱥᱴᱮᱱᱥ ᱩᱱ ᱫᱚ ᱛᱟᱦᱮᱱ ᱠᱟᱱᱟ, ᱟᱨ ᱚᱯᱚ ᱢᱟᱱᱮ ᱥᱟᱺᱜᱤᱧ᱾ ᱛᱟᱦᱞᱮ ᱱᱚᱰᱮ ᱪᱮᱫ ᱧᱮᱞᱟᱵᱚᱱ ᱡᱮ ᱚᱯᱚᱥᱩᱨ ᱚᱵᱚᱥᱛᱷᱟᱱ ᱨᱮᱫᱚ ᱪᱮᱫ ᱦᱩᱭᱩᱜ ᱠᱟᱱᱟ? ᱚᱯᱚᱥᱩᱨ ᱚᱵᱚᱥᱛᱷᱟᱱ ᱦᱩᱭᱩᱜ ᱠᱟᱱ ᱛᱟᱭᱟ ᱡᱚᱠᱷᱚᱱ 4 ᱡᱩᱞᱟᱭ, 15 ᱠᱳᱴᱤ 20 ᱞᱚᱠᱠᱷᱚ ᱠᱤᱢᱤ᱾ ᱟᱨ ᱚᱱᱩ ᱚᱨᱛᱷᱟᱛ ᱡᱚᱠᱷᱚᱱ ᱥᱳᱨ ᱨᱮ ᱛᱟᱦᱮᱱ ᱠᱟᱱᱟᱭ, ᱵᱮᱲᱟ ᱟᱨ ᱟᱵᱚ ᱯᱨᱤᱛᱷᱤᱵᱤ ᱢᱚᱫᱽᱫᱷᱮ ᱡᱚᱠᱷᱚᱱ ᱰᱤᱥᱴᱮᱱᱥᱴᱟ ᱠᱚᱢ ᱛᱟᱦᱮᱱ ᱠᱟᱱᱟ, ᱩᱱ ᱥᱚᱢᱚᱭ ᱫᱚ ᱦᱩᱭᱩᱜ ᱠᱟᱱᱟ, ᱚᱱᱟ ᱥᱚᱢᱚᱭ ᱫᱚ 3ᱨᱟ ᱡᱟᱱᱩᱣᱟᱨᱤ᱾ ᱱᱚᱰᱮ ᱟᱵᱚ ᱛᱟᱹᱨᱤᱠᱷᱴᱟ ᱥᱩᱫᱷᱩ ᱢᱚᱱᱮ ᱫᱚᱦᱚ ᱦᱩᱭᱩᱜ ᱛᱟᱵᱚᱱᱟ ᱡᱮ ᱚᱯᱚᱥᱩᱨ ᱚᱵᱚᱥᱛᱷᱟᱱ ᱛᱤᱥ ᱟᱨ ᱚᱱᱩᱥᱩᱨ ᱚᱵᱚᱥᱛᱷᱟᱱ ᱛᱤᱥ᱾ ᱱᱤᱛᱚᱜ ᱫᱚ ᱟᱵᱚ ᱧᱮᱞᱟᱵᱚᱱ ᱠᱚᱨᱠᱚᱴ ᱥᱚᱝᱠᱨᱟᱱᱛᱤ ᱟᱨ ᱢᱚᱠᱚᱨ ᱥᱚᱝᱠᱨᱟᱱᱛᱤ, ᱚᱨᱛᱷᱟᱛ ᱥᱟᱢᱟᱨ ᱥᱚᱞᱴᱤᱥ ᱟᱨ ᱩᱭᱤᱱᱴᱟᱨ ᱥᱚᱞᱴᱤᱥ᱾ ᱱᱩᱭ ᱡᱩᱫᱤ ᱟᱵᱚᱨᱮᱱ ᱯᱨᱤᱛᱷᱤᱵᱤ, ᱱᱚᱣᱟ ᱦᱩᱭᱮᱱ ᱛᱟᱭᱟ ᱱᱤᱨᱚᱠᱠᱷᱚ ᱨᱮᱠᱷᱟ, ᱱᱚᱱᱛᱮ ᱪᱮᱛᱟᱱ ᱨᱮ ᱠᱚᱨᱠᱚᱴ ᱠᱨᱟᱱᱛᱤ ᱨᱮᱠᱷᱟ, ᱱᱚᱱᱛᱮ ᱞᱟᱛᱟᱨ ᱨᱮ ᱱᱚᱣᱟ ᱢᱚᱠᱚᱨ ᱠᱨᱟᱱᱛᱤ ᱨᱮᱠᱷᱟ᱾ ᱚᱨᱛᱷᱟᱛ ᱡᱩᱫᱤ ᱟᱵᱚ ᱧᱮᱞᱟᱵᱚᱱ, ᱡᱚᱠᱷᱚᱱ ᱱᱚᱰᱮ ᱱᱚᱣᱟ ᱫᱚ ᱱᱤᱨᱚᱠᱠᱷᱚ ᱨᱮᱠᱷᱟ ᱦᱩᱭᱮᱱ ᱛᱟᱵᱚᱱᱟ, ᱱᱚᱣᱟ ᱱᱤᱨᱚᱠᱠᱷᱚ ᱨᱮᱠᱷᱟ ᱵᱚᱨᱟᱵᱚᱨ ᱡᱚᱠᱷᱚᱱ ᱵᱮᱲᱟ ᱪᱤᱠᱟᱹᱭᱫᱟᱭ, ᱞᱚᱢᱵᱚ ᱵᱷᱟᱵᱮ ᱠᱤᱨᱚᱱ ᱮᱢᱫᱟᱭ, ᱩᱱ ᱥᱚᱢᱚᱭ ᱫᱚ ᱪᱮᱫ ᱦᱩᱭᱩᱜ ᱠᱟᱱᱟ? ᱫᱤᱱ ᱟᱨ ᱨᱟᱛ ᱵᱟᱱᱟᱨ ᱜᱮ ᱥᱚᱢᱟᱱ ᱛᱟᱦᱮᱱ ᱠᱟᱱᱟ᱾ ᱩᱱ ᱥᱚᱢᱚᱭ ᱫᱚ ᱡᱚᱠᱷᱚᱱ ᱫᱤᱱ ᱨᱟᱛᱨᱤ ᱵᱟᱱᱟᱨ ᱜᱮ ᱥᱚᱢᱟᱱ ᱛᱟᱦᱮᱱ ᱠᱟᱱᱟ, ᱩᱱ ᱥᱚᱢᱚᱭ ᱫᱚ ᱦᱩᱭᱩᱜ ᱠᱟᱱ ᱛᱟᱵᱚᱱᱟ, ᱫᱤᱱ ᱨᱟᱛᱨᱤ ᱵᱟᱱᱟᱨ ᱜᱮ ᱥᱚᱢᱟᱱ ᱛᱟᱦᱮᱱ ᱠᱟᱱᱟ ᱢᱚᱦᱟᱵᱤᱥᱩᱵᱚ ᱟᱨ ᱡᱚᱞᱚ ᱵᱤᱥᱩᱵᱚ ᱨᱮ, ᱚᱨᱛᱷᱟᱛ 23 ᱥᱮᱯᱴᱮᱢᱵᱚᱨ ᱟᱨ 21 ᱢᱟᱨᱪ᱾ ᱱᱚᱰᱮ ᱡᱩᱫᱤ ᱟᱵᱚ ᱧᱮᱞᱟᱵᱚᱱ ᱡᱮ ᱱᱚᱰᱮ ᱫᱚ ᱦᱩᱭᱮᱱ ᱛᱟᱵᱚᱱᱟ 23 ᱥᱮᱯᱴᱮᱢᱵᱚᱨ, 23 ᱥᱮᱯᱴᱮᱢᱵᱚᱨ, ᱱᱚᱣᱟ ᱦᱩᱭᱮᱱ ᱛᱟᱵᱚᱱᱟ 21 ᱢᱟᱨᱪ, ᱟᱨ ᱱᱚᱰᱮ 22 ᱰᱤᱥᱮᱢᱵᱚᱨ᱾ 22 ᱰᱤᱥᱮᱢᱵᱚᱨ, ᱱᱚᱱᱛᱮ ᱦᱩᱭᱮᱱ ᱛᱟᱵᱚᱱᱟ 21 ᱡᱩᱱ᱾ ᱡᱩᱫᱤ ᱟᱵᱚ ᱧᱮᱞᱟᱵᱚᱱ 21 ᱡᱩᱱ, ᱛᱟᱦᱚᱞᱮ ᱡᱚᱠᱷᱚᱱ ᱱᱚᱣᱟ ᱱᱤᱨᱚᱠᱠᱷᱚ ᱨᱮᱠᱷᱟ, ᱱᱚᱣᱟ ᱫᱚ ᱱᱤᱨᱚᱠᱠᱷᱚ ᱨᱮᱠᱷᱟ ᱠᱟᱱ ᱛᱟᱵᱚᱱᱟ, ᱱᱚᱣᱟ ᱱᱤᱨᱚᱠᱠᱷᱚ ᱨᱮᱠᱷᱟ ᱵᱚᱨᱟᱵᱚᱨ, ᱚᱨᱛᱷᱟᱛ ᱱᱚᱰᱮ 21 ᱥᱮᱯᱴᱮᱢᱵᱚᱨ ᱟᱨ ᱱᱚᱰᱮ 23 ᱥᱮᱯᱴᱮᱢᱵᱚᱨ, 21 ᱢᱟᱨᱪ, ᱱᱚᱰᱮ ᱫᱚ ᱵᱮᱲᱟ ᱞᱚᱢᱵᱚ ᱵᱷᱟᱵᱮ ᱠᱤᱨᱚᱱ ᱮᱢᱫᱟᱭ ᱱᱤᱨᱚᱠᱠᱷᱚ ᱨᱮᱠᱷᱟ ᱪᱮᱛᱟᱱ ᱨᱮ, ᱩᱱ ᱥᱚᱢᱚᱭ ᱫᱚ ᱫᱤᱱ ᱨᱟᱛᱨᱤ ᱵᱟᱱᱟᱨ ᱜᱮ ᱥᱚᱢᱟᱱᱚᱜ ᱠᱟᱱᱟ᱾ ᱟᱨ ᱱᱚᱱᱛᱮ ᱪᱮᱛᱟᱱ ᱨᱮ ᱡᱮᱢᱚᱱ ᱠᱚᱨᱠᱚᱴ ᱠᱨᱟᱱᱛᱤ ᱨᱮᱠᱷᱟ, ᱱᱚᱣᱟ ᱠᱚᱨᱠᱚᱴ ᱠᱨᱟᱱᱛᱤ ᱨᱮᱠᱷᱟ ᱨᱮᱫᱚ ᱡᱚᱠᱷᱚᱱ ᱵᱮᱲᱟ ᱠᱤᱨᱚᱱ ᱮᱢᱫᱟᱭ, ᱩᱱ ᱥᱚᱢᱚᱭ ᱫᱚ ᱚᱱᱛᱮ ᱡᱟᱦᱟᱸ ᱠᱚᱨᱠᱚᱴ ᱥᱚᱝᱠᱨᱟᱱᱛᱤ ᱵᱚᱱ ᱢᱮᱱᱫᱟ ᱚᱱᱟ, ᱟᱨ ᱢᱚᱠᱚᱨ ᱥᱚᱝᱠᱨᱟᱱᱛᱤ ᱨᱮᱫᱚ ᱪᱮᱫ ᱦᱩᱭᱩᱜ ᱠᱟᱱᱟ ᱡᱮ ᱢᱚᱠᱚᱨ ᱠᱨᱟᱱᱛᱤ ᱨᱮᱠᱷᱟ ᱪᱮᱛᱟᱱ ᱨᱮ, ᱚᱨᱛᱷᱟᱛ ᱱᱚᱣᱟᱴᱟᱜ ᱡᱩᱫᱤ ᱢᱚᱠᱚᱨ ᱠᱨᱟᱱᱛᱤ ᱨᱮᱠᱷᱟ ᱦᱩᱭᱩᱜᱼᱟ, ᱱᱚᱣᱟᱴᱟᱜ ᱢᱚᱠᱚᱨ ᱠᱨᱟᱱᱛᱤ ᱨᱮᱠᱷᱟ ᱪᱮᱛᱟᱱ ᱨᱮ ᱡᱚᱠᱷᱚᱱ ᱵᱮᱲᱟ ᱞᱚᱢᱵᱚ ᱵᱷᱟᱵᱮ ᱠᱤᱨᱚᱱ ᱮᱢᱟᱭ, ᱩᱱ ᱥᱚᱢᱚᱭ ᱫᱚ ᱪᱮᱫ ᱦᱩᱭᱩᱜ ᱠᱟᱱᱟ ᱡᱮ ᱱᱚᱣᱟ ᱡᱟᱭᱜᱟ ᱨᱮ ᱢᱚᱱᱮᱭ ᱛᱟᱵᱚᱱ ᱯᱮ ᱡᱮ ᱱᱚᱣᱟ ᱵᱚᱨᱟᱵᱚᱨ ᱫᱚ ᱱᱤᱨᱚᱠᱠᱷᱚ ᱨᱮᱠᱷᱟ, ᱱᱚᱱᱛᱮ ᱱᱚᱣᱟ ᱵᱚᱨᱟᱵᱚᱨ ᱠᱚᱨᱠᱚᱴ ᱠᱨᱟᱱᱛᱤ ᱨᱮᱠᱷᱟ ᱢᱮᱱᱟᱜ ᱠᱟᱫᱟ ᱟᱨ ᱱᱚᱣᱟ ᱵᱚᱨᱟᱵᱚᱨ ᱢᱚᱠᱚᱨ ᱠᱨᱟᱱᱛᱤ ᱨᱮᱠᱷᱟ ᱢᱮᱱᱟᱜ ᱠᱟᱫᱟ᱾ ᱱᱚᱰᱮ ᱡᱚᱠᱷᱚᱱ ᱵᱮᱲᱟ ᱞᱚᱢᱵᱚ ᱵᱷᱟᱵᱮ ᱠᱤᱨᱚᱱ ᱮᱢᱫᱟᱭ, ᱱᱚᱰᱮ ᱡᱚᱠᱷᱚᱱ ᱞᱚᱢᱵᱚ ᱵᱷᱟᱵᱮ ᱠᱤᱨᱚᱱ ᱮᱢᱫᱟᱭ, ᱩᱱ ᱥᱚᱢᱚᱭ ᱫᱚ ᱪᱮᱫ ᱦᱩᱭᱩᱜ ᱠᱟᱱᱟ ᱡᱮ ᱩᱱ ᱥᱚᱢᱚᱭ ᱫᱚ ᱱᱚᱰᱮ ᱡᱷᱚᱛᱚ ᱠᱷᱚᱱ ᱢᱟᱱᱮ ᱨᱟᱛᱨᱤ ᱚᱨᱛᱷᱟᱛ ᱧᱤᱫᱟᱹ ᱵᱚᱲᱚᱜ ᱠᱟᱱᱟ ᱟᱨ ᱫᱤᱱᱚᱢᱟᱱ ᱡᱷᱚᱛᱚ ᱠᱷᱚᱱ ᱪᱷᱳᱴᱳᱜ ᱠᱟᱱᱟ᱾ ᱱᱚᱣᱟ 22ᱥᱮ ᱰᱤᱥᱮᱢᱵᱚᱨ ᱛᱟᱹᱨᱤᱠᱷ ᱨᱮ ᱛᱚᱠᱷᱚᱱ, ᱚᱨᱛᱷᱟᱛ ᱱᱚᱰᱮ ᱩᱱ ᱥᱚᱢᱚᱭ ᱫᱚ ᱦᱩᱭᱩᱜ ᱠᱟᱱᱟ ᱢᱚᱠᱚᱨ ᱥᱚᱝᱠᱨᱟᱱᱛᱤ᱾ ᱱᱚᱰᱮ ᱠᱷᱚᱱ ᱮᱨᱯᱚᱨ ᱵᱮᱲᱟ ᱟᱨᱚ 3 ᱢᱟᱥ, ᱚᱠᱟᱨᱮ ᱪᱟᱞᱟᱜ ᱠᱟᱱᱟᱭ? ᱱᱤᱨᱚᱠᱠᱷᱚ ᱨᱮᱠᱷᱟ, ᱚᱨᱛᱷᱟᱛ ᱱᱚᱰᱮ ᱢᱚᱠᱚᱨ ᱥᱚᱝᱠᱨᱟᱱᱛᱤ ᱨᱮ ᱡᱚᱠᱷᱚᱱ ᱠᱤᱨᱚᱱ ᱮᱢ ᱫᱟᱭ ᱞᱚᱢᱵᱚ ᱵᱷᱟᱵᱮ 22ᱥᱮ ᱰᱤᱥᱮᱢᱵᱚᱨ, ᱩᱱ ᱥᱚᱢᱚᱭ ᱫᱚ ᱪᱮᱫ ᱦᱩᱭᱩᱜ ᱠᱟᱱᱟ? ᱡᱮ ᱧᱤᱫᱟᱹ ᱨᱮᱱᱟᱜ ᱯᱚᱨᱤᱢᱟᱱ ᱡᱷᱚᱛᱚ ᱠᱷᱚᱱ ᱵᱮᱥᱤᱜ ᱠᱟᱱᱟ ᱟᱨ ᱫᱤᱱᱚᱢᱟᱱ ᱨᱮᱱᱟᱜ ᱯᱚᱨᱤᱢᱟᱱ ᱩᱱ ᱫᱚ ᱠᱚᱢᱚᱜ ᱠᱟᱱᱟ᱾ ᱩᱱ ᱥᱚᱢᱚᱭ ᱦᱩᱭᱩᱜ ᱠᱟᱱᱟ ᱢᱚᱠᱚᱨ ᱥᱚᱝᱠᱨᱟᱱᱛᱤ᱾ ᱛᱟᱨᱯᱚᱨᱮ ᱡᱚᱠᱷᱚᱱ ᱱᱩᱭ ᱯᱨᱤᱛᱷᱤᱵᱤ ᱟᱹᱪᱩᱨ ᱟᱹᱪᱩᱨ ᱛᱮ ᱱᱚᱣᱟ ᱱᱤᱨᱚᱠᱠᱷᱚ ᱨᱮᱠᱷᱟ ᱵᱚᱨᱟᱵᱚᱨ ᱪᱟᱞᱟᱜ ᱠᱟᱱᱟᱭ, ᱩᱱ ᱥᱚᱢᱚᱭ ᱫᱚ ᱵᱮᱲᱟ ᱪᱤᱠᱟᱹᱭᱮᱫᱟᱭ? ᱱᱚᱰᱮ ᱦᱚᱸ ᱞᱚᱢᱵᱚ ᱵᱷᱟᱵᱮ ᱠᱤᱨᱚᱱ ᱮᱢᱫᱟᱭ, ᱠᱤᱱᱛᱩ ᱱᱚᱣᱟ ᱢᱚᱠᱚᱨ ᱠᱨᱟᱱᱛᱤ ᱠᱷᱚᱱ ᱱᱤᱨᱚᱠᱠᱷᱚ ᱨᱮᱠᱷᱟ ᱵᱚᱨᱟᱵᱚᱨ ᱦᱤᱡᱩᱜ ᱛᱮ ᱥᱚᱢᱚᱭ ᱞᱟᱜᱟᱣᱟᱭ ᱠᱟᱱᱟ 3 ᱪᱟᱸᱫᱚ᱾ ᱱᱚᱰᱮ 3 ᱪᱟᱸᱫᱚ, ᱚᱨᱛᱷᱟᱛ ᱰᱤᱥᱮᱢᱵᱚᱨ ᱯᱚᱨᱮ ᱱᱚᱰᱮ 21ᱥᱮ ᱢᱟᱨᱪ, ᱚᱨᱛᱷᱟᱛ ᱱᱚᱛᱮ ᱫᱚ ᱟᱫᱚ ᱟᱥᱛᱮ ᱟᱥᱛᱮ ᱪᱮᱫ ᱦᱩᱭᱩᱜ ᱠᱟᱱᱟ? ᱫᱤᱱᱚᱢᱟᱱ ᱨᱮᱱᱟᱜ ᱯᱚᱨᱤᱢᱟᱱ ᱵᱮᱥᱤ ᱪᱟᱞᱟᱜ ᱠᱟᱱᱟ, ᱟᱨ ᱱᱚᱣᱟ ᱱᱤᱨᱚᱠᱠᱷᱚ ᱨᱮᱠᱷᱟ ᱵᱚᱨᱟᱵᱚᱨ ᱨᱮᱫᱚ ᱪᱮᱫ ᱦᱩᱭᱩᱜ ᱠᱟᱱᱟ? ᱫᱤᱱ ᱨᱟᱛᱨᱤ ᱵᱟᱱᱟᱨ ᱜᱮ ᱥᱚᱢᱟᱱᱚᱜ ᱠᱟᱱᱟ, ᱚᱨᱛᱷᱟᱛ ᱱᱚᱰᱮ ᱫᱚ 21ᱥᱮ ᱢᱟᱨᱪ ᱨᱮᱫᱚ ᱦᱩᱭᱮᱱ ᱛᱟᱵᱚᱱᱟ ᱢᱚᱦᱟᱵᱤᱥᱩᱵ᱾ ᱛᱟᱨᱯᱚᱨᱮ ᱟᱵᱟᱨ ᱱᱚᱰᱮ ᱡᱚᱠᱷᱚᱱ ᱢᱚᱦᱟᱵᱤᱥᱩᱵ ᱦᱩᱭᱱᱟ, ᱱᱚᱰᱮ ᱠᱷᱚᱱ ᱟᱵᱟᱨ ᱪᱤᱠᱟᱹᱭᱫᱟᱭ? ᱵᱮᱲᱟ ᱱᱚᱣᱟ ᱱᱤᱨᱚᱠᱠᱷᱚ ᱨᱮᱠᱷᱟ ᱠᱷᱚᱱ ᱟᱵᱟᱨ ᱦᱤᱡᱩᱜ ᱠᱟᱱᱟᱭ ᱠᱚᱨᱠᱚᱴ ᱠᱨᱟᱱᱛᱤ ᱨᱮᱠᱷᱟ ᱪᱮᱛᱟᱱ ᱛᱮ᱾ ᱚᱸᱰᱮ ᱡᱚᱠᱷᱚᱱ ᱯᱨᱤᱛᱷᱤᱵᱤ ᱟᱹᱪᱩᱨ ᱟᱹᱪᱩᱨ ᱛᱮ ᱡᱚᱠᱷᱚᱱ ᱠᱚᱨᱠᱚᱴ ᱠᱨᱟᱱᱛᱤ ᱨᱮᱠᱷᱟ ᱨᱮ ᱦᱤᱡᱩᱜ ᱠᱟᱱᱟᱭ, ᱩᱱ ᱥᱚᱢᱚᱭ ᱟᱵᱟᱨ ᱵᱮᱲᱟᱣᱟᱜ ᱠᱤᱨᱚᱱ ᱱᱚᱣᱟ ᱠᱚᱨᱠᱚᱴ ᱠᱨᱟᱱᱛᱤ ᱨᱮᱠᱷᱟ ᱪᱮᱛᱟᱱ ᱨᱮ ᱥᱚᱢᱟᱱ ᱵᱷᱟᱵᱮ ᱧᱩᱨᱩᱜ ᱠᱟᱱᱟ᱾ ᱱᱚᱰᱮ ᱟᱵᱟᱨ ᱪᱮᱫ ᱦᱩᱭᱩᱜ ᱠᱟᱱᱟ? ᱞᱚᱢᱵᱚ ᱵᱷᱟᱵᱮ ᱡᱮᱦᱮᱛᱩ ᱧᱩᱨᱩᱜ ᱠᱟᱱᱟ, ᱱᱚᱰᱮ ᱟᱵᱟᱨ ᱫᱤᱱᱚᱢᱟᱱ ᱨᱮᱱᱟᱜ ᱯᱚᱨᱤᱢᱟᱱ ᱡᱷᱚᱛᱚ ᱠᱷᱚᱱ ᱵᱮᱥᱤᱜ ᱠᱟᱱᱟ ᱟᱨ ᱧᱤᱫᱟᱹ ᱨᱮᱱᱟᱜ ᱯᱚᱨᱤᱢᱟᱱ ᱫᱚ ᱠᱚᱢᱚᱜ ᱠᱟᱱᱟ᱾ ᱟᱨ ᱚᱱᱟ ᱛᱟᱹᱨᱤᱠᱷ ᱫᱚ ᱦᱩᱭᱩᱜ ᱠᱟᱱᱟ 21ᱥᱮ ᱡᱩᱱ, ᱡᱟᱦᱟᱸ ᱫᱚᱵᱚᱱ ᱢᱮᱛᱟᱜ ᱠᱟᱱᱟ ᱠᱚᱨᱠᱚᱴ ᱥᱚᱝᱠᱨᱟᱱᱛᱤ ᱡᱟᱦᱟᱸ ᱵᱚᱱ ᱢᱮᱛᱟᱜ ᱠᱟᱱᱟ᱾ ᱱᱚᱣᱟ ᱱᱤᱨᱚᱠᱠᱷᱚ ᱨᱮᱠᱷᱟ ᱠᱷᱚᱱ ᱠᱚᱨᱠᱚᱴ ᱠᱨᱟᱱᱛᱤ ᱨᱮᱠᱷᱟ ᱨᱮ ᱦᱤᱡᱩᱜ ᱛᱮ ᱱᱚᱰᱮ ᱦᱚᱸ ᱟᱵᱟᱨ 3 ᱪᱟᱸᱫᱚ ᱥᱚᱢᱚᱭ ᱞᱟᱜᱟᱣᱟᱭ ᱠᱟᱱᱟ᱾ ᱚᱨᱛᱷᱟᱛ ᱱᱚᱰᱮ 22ᱥᱮ ᱰᱤᱥᱮᱢᱵᱚᱨ ᱠᱷᱚᱱ 21ᱥᱮ ᱡᱩᱱ, ᱱᱚᱣᱟ ᱴᱳᱴᱟᱞ ᱴᱟᱭᱤᱢ ᱴᱟ ᱡᱩᱫᱤ ᱟᱵᱚ ᱧᱮᱞᱟᱵᱚᱱ, ᱛᱟᱦᱚᱞᱮ ᱱᱚᱰᱮ ᱫᱚ ᱦᱩᱭᱮᱱ ᱛᱟᱵᱚᱱᱟ ᱴᱳᱴᱟᱞ ᱴᱟᱭᱤᱢ 6 ᱪᱟᱸᱫᱚ, ᱚᱨᱛᱷᱟᱛ 6 ᱢᱟᱥ ᱦᱩᱭᱱᱟ᱾ ᱚᱨᱛᱷᱟᱛ 22ᱥᱮ ᱰᱤᱥᱮᱢᱵᱚᱨ ᱠᱷᱚᱱ 21ᱥᱮ ᱡᱩᱱ, ᱱᱚᱣᱟ ᱦᱩᱭᱩᱜ ᱠᱟᱱᱟ ᱵᱮᱲᱟᱣᱟᱜ ᱩᱛᱛᱚᱨᱟᱭᱚᱱ ᱡᱟᱦᱟᱸ ᱵᱚᱱ ᱢᱮᱱᱫᱟ ᱚᱱᱟ᱾ 21ᱥᱮ ᱰᱤᱥᱮᱢᱵᱚᱨ ᱠᱷᱚᱱ 21ᱥᱮ ᱡᱩᱱ, 22ᱥᱮ ᱰᱤᱥᱮᱢᱵᱚᱨ ᱠᱷᱚᱱ 21ᱥᱮ ᱡᱩᱱ, ᱱᱚᱣᱟ ᱥᱚᱢᱚᱭᱴᱟ ᱫᱚ ᱩᱛᱛᱚᱨᱟᱭᱚᱱ ᱥᱚᱢᱚᱭ ᱵᱚᱱ ᱢᱮᱛᱟᱜ ᱠᱟᱱᱟ᱾ ᱟᱵᱟᱨ ᱱᱚᱰᱮ 21ᱥᱮ ᱡᱩᱱ ᱨᱮ ᱱᱚᱣᱟ ᱛᱟᱦᱚᱞᱮ ᱵᱚᱱ ᱢᱮᱱᱫᱟ ᱠᱚᱨᱠᱚᱴ ᱥᱚᱝᱠᱨᱟᱱᱛᱤ᱾ ᱱᱚᱣᱟ ᱠᱚᱨᱠᱚᱴ ᱥᱚᱝᱠᱨᱟᱱᱛᱤ ᱦᱩᱭ ᱯᱚᱨᱮ, ᱱᱚᱣᱟ ᱯᱚᱨᱮ ᱟᱵᱟᱨ ᱪᱮᱫ ᱦᱩᱭᱩᱜ ᱠᱟᱱᱟ ᱡᱮ ᱱᱚᱰᱮ ᱠᱷᱚᱱ ᱟᱵᱟᱨ ᱱᱚᱣᱟ ᱟᱹᱪᱩᱨ ᱟᱹᱪᱩᱨ ᱛᱮ ᱦᱟᱸᱜ ᱱᱚᱰᱮ ᱦᱤᱡᱩᱜ ᱟᱭ ᱱᱤᱨᱚᱠᱠᱷᱚ ᱨᱮᱠᱷᱟ ᱨᱮ᱾ ᱱᱚᱰᱮ ᱟᱵᱟᱨ 3 ᱪᱟᱸᱫᱚ ᱥᱚᱢᱚᱭ ᱞᱟᱜᱟᱣᱟᱭ ᱠᱟᱱᱟ ᱱᱤᱨᱚᱠᱠᱷᱚ ᱨᱮᱠᱷᱟ ᱨᱮ ᱦᱤᱡᱩᱜ ᱛᱮ᱾ ᱱᱤᱨᱚᱠᱠᱷᱚ ᱨᱮᱠᱷᱟ ᱨᱮ ᱱᱚᱰᱮ ᱟᱵᱟᱨ ᱵᱮᱲᱟ ᱞᱚᱢᱵᱚ ᱵᱷᱟᱵᱮ ᱠᱤᱨᱚᱱ ᱮᱢ ᱫᱟᱭ᱾ ᱱᱚᱰᱮ ᱫᱚ ᱫᱤᱱ ᱨᱟᱛᱨᱤ ᱵᱟᱱᱟᱨ ᱜᱮ ᱥᱚᱢᱟᱱᱚᱜ ᱠᱟᱱᱟ᱾ ᱛᱟᱦᱞᱮ ᱫᱤᱱ ᱨᱟᱛᱨᱤ ᱵᱟᱱᱟᱨ ᱥᱚᱢᱟᱱ ᱠᱷᱟᱹᱛᱤᱨ ᱱᱚᱰᱮ ᱫᱚ ᱟᱵᱟᱨ ᱪᱮᱫ ᱦᱩᱭᱩᱜ ᱠᱟᱱᱟ? 23ᱥᱮ ᱥᱮᱯᱴᱮᱢᱵᱚᱨ ᱡᱚᱞᱚ ᱵᱤষᱩᱵ ᱦᱩᱭᱩᱜ ᱠᱟᱱ ᱛᱟᱵᱚᱱᱟ᱾ ᱡᱚᱞᱚ ᱵᱤষᱩᱵ ᱠᱷᱚᱱ ᱟᱵᱟᱨ ᱱᱚᱰᱮ ᱩᱱᱤ ᱦᱤᱡᱩᱜ ᱠᱟᱱᱟᱭ ᱱᱤᱨᱚᱠᱠᱷᱚ ᱨᱮᱠᱷᱟ ᱠᱷᱚᱱ ᱢᱚᱠᱚᱨ ᱠᱨᱟᱱᱛᱤ ᱨᱮᱠᱷᱟ ᱨᱮ᱾ ᱱᱚᱰᱮ ᱟᱵᱟᱨ ᱥᱚᱢᱚᱭ ᱞᱟᱜᱟᱣᱟᱭ ᱠᱟᱱᱟ 3 ᱪᱟᱸᱫᱚ᱾ ᱟᱨ ᱦᱚᱸᱜᱼᱚᱭ ᱡᱮ 21ᱥᱮ ᱡᱩᱱ ᱠᱷᱚᱱ 22ᱥᱮ ᱰᱤᱥᱮᱢᱵᱚᱨ, ᱱᱚᱣᱟ ᱥᱚᱢᱚᱭᱴᱟ ᱴᱳᱴᱟᱞ 6 ᱪᱟᱸᱫᱚ, ᱱᱚᱱᱛᱮ ᱫᱚ ᱟᱵᱟᱨ ᱫᱚᱠᱠᱷᱤᱱᱟᱭᱚᱱ ᱥᱩᱨᱩᱜ ᱠᱟᱱᱟ ᱱᱚᱣᱟ ᱥᱚᱢᱚᱭᱴᱟ ᱫᱚ᱾ ᱫᱚᱠᱠᱷᱤᱱᱟᱭᱚᱱ ᱥᱚᱢᱚᱭᱠᱟᱞ᱾ ᱟᱨ 22ᱥᱮ ᱰᱤᱥᱮᱢᱵᱚᱨ ᱠᱷᱚᱱ 21ᱥᱮ ᱡᱩᱱ, ᱱᱚᱣᱟ ᱡᱟᱦᱟᱸ ᱥᱚᱢᱚᱭᱴᱟ, ᱱᱚᱣᱟ ᱫᱚᱵᱚᱱ ᱢᱮᱱᱫᱟ ᱩᱛᱛᱚᱨᱟᱭᱚᱱ᱾ ᱛᱟᱦᱞᱮ ᱱᱚᱰᱮ ᱠᱷᱚᱱ ᱟᱵᱚᱣᱟᱜ ᱡᱟᱦᱟᱸ ᱢᱩᱞ ᱤᱢᱯᱚᱨᱴᱮᱱᱴ ᱠᱚᱥᱪᱮᱱ ᱡᱟᱦᱟᱸ ᱦᱤᱡᱩᱜ ᱛᱟᱵᱚᱱ ᱜᱮᱭᱟ, ᱡᱮ ᱠᱚᱨᱠᱚᱴ ᱥᱚᱝᱠᱨᱟᱱᱛᱤ ᱚᱠᱟ ᱫᱤᱱ ᱨᱮ ᱥᱚᱝᱜᱚᱴᱷᱚᱱᱚᱜ ᱠᱟᱱᱟ? ᱛᱟᱦᱞᱮ ᱠᱚᱨᱠᱚᱴ ᱥᱚᱝᱠᱨᱟᱱᱛᱤ ᱦᱩᱭᱮᱱ ᱛᱟᱵᱚᱱᱟ 21ᱥᱮ ᱡᱩᱱ᱾ ᱛᱟᱦᱞᱮ ᱠᱚᱨᱠᱚᱴ ᱥᱚᱝᱠᱨᱟᱱᱛᱤ ᱠᱚᱨᱠᱚᱴ ᱥᱚᱝᱠᱨᱟᱱᱛᱤ ᱦᱩᱭᱮᱱ ᱛᱟᱵᱚᱱᱟ 21 ᱡᱩᱱ᱾ ᱢᱚᱠᱚᱨ ᱥᱚᱝᱠᱨᱟᱱᱛᱤ ᱦᱩᱭᱩᱜ ᱠᱟᱱ ᱛᱟᱵᱚᱱᱟ 22ᱥᱮ ᱰᱤᱥᱮᱢᱵᱚᱨ᱾ 22 ᱰᱤᱥᱮᱢᱵᱚᱨ᱾ ᱟᱨ ᱡᱚᱞᱚ ᱵᱤষᱩᱵ ᱦᱩᱭᱮᱱ ᱛᱟᱵᱚᱱᱟ 23 ᱥᱮᱯᱴᱮᱢᱵᱚᱨ᱾ 23 ᱥᱮᱯᱴᱮᱢᱵᱚᱨ᱾ ᱟᱨ ᱢᱚᱦᱟᱵᱤᱥᱩᱵ ᱦᱩᱭᱮᱱ ᱛᱟᱵᱚᱱᱟ 21 ᱢᱟᱨᱪ᱾ 21 ᱢᱟᱨᱪ᱾ ᱮᱠᱡᱟᱢ ᱠᱚᱨᱮ ᱡᱟᱦᱟᱸ ᱦᱤᱡᱩᱜ ᱛᱟᱵᱚᱱ ᱜᱮᱭᱟ ᱡᱮ ᱠᱚᱨᱠᱚᱴ ᱥᱚᱝᱠᱨᱟᱱᱛᱤ ᱚᱠᱟ ᱫᱤᱱ ᱨᱮ ᱦᱩᱭᱩᱜᱼᱟ? 21ᱥᱮ ᱡᱩᱱ᱾ ᱢᱚᱠᱚᱨ ᱥᱚᱝᱠᱨᱟᱱᱛᱤ 22 ᱰᱤᱥᱮᱢᱵᱚᱨ, ᱡᱚᱞᱚ ᱵᱤষᱩᱵ ᱦᱩᱭᱮᱱ ᱛᱟᱵᱚᱱᱟ 23 ᱥᱮᱯᱴᱮᱢᱵᱚᱨ, ᱟᱨ ᱢᱚᱦᱟ ᱵᱤষᱩᱵ ᱦᱩᱭᱮᱱ ᱛᱟᱵᱚᱱᱟ 21 ᱢᱟᱨᱪ᱾ ᱡᱟᱦᱟᱸᱭᱟᱜ ᱡᱩᱫᱤ ᱡᱟᱦᱟᱱᱟᱜ ᱞᱟᱹᱭ ᱨᱮᱱᱟᱜ ᱢᱮᱱᱟᱜ ᱛᱟᱯᱮ ᱠᱷᱟᱱ ᱞᱟᱹᱭ ᱛᱟᱵᱚᱱ ᱯᱮ᱾ ᱟᱵᱚᱱ᱾ ᱟᱪᱪᱷᱟ, ᱱᱚᱰᱮ ᱡᱮᱢᱚᱱ ᱢᱤᱫᱴᱮᱱ ᱯᱚᱭᱮᱱᱴ ᱢᱤᱥᱤᱝ ᱦᱩᱭ ᱠᱟᱱᱟ, ᱞᱤᱯ ᱤᱭᱟᱨ ᱵᱟ ᱚᱫᱷᱤᱵᱚᱨᱥᱚ ᱡᱟᱦᱟᱸ, ᱞᱤᱯ ᱤᱭᱟᱨ ᱵᱟ ᱚᱫᱷᱤᱵᱚᱨᱥᱚ ᱫᱚ ᱛᱟᱦᱚᱞᱮ ᱚᱠᱟ ᱵᱚᱱ ᱢᱮᱛᱟᱜ ᱠᱟᱱᱟ? ᱱᱚᱜᱼᱚᱭ ᱡᱮ ᱟᱵᱚ ᱢᱮᱱ ᱠᱮᱫᱟ ᱵᱚᱱ ᱡᱮ ᱯᱚᱨᱤᱠᱨᱚᱢᱚᱱ ᱜᱚᱛᱤ ᱨᱮ ᱟᱵᱚᱨᱮᱱ ᱯᱨᱤᱛᱷᱤᱵᱤ ᱵᱮᱲᱟᱣᱟᱜ ᱪᱟᱨᱤᱫᱤᱠᱮ ᱟᱹᱪᱩᱨ ᱛᱮ ᱥᱚᱢᱚᱭ ᱞᱟᱜᱟᱣᱟᱭ ᱠᱟᱱᱟ 365 ᱫᱤᱱ 5 ᱜᱷᱚᱱᱴᱟ 48 ᱢᱤᱱᱤᱴ 46 ᱥᱮᱠᱮᱱᱰ᱾ ᱱᱚᱜᱼᱚᱭ ᱡᱮ ᱢᱟᱱᱮ ᱥᱟᱵ ᱫᱟᱵᱚᱱ ᱚᱱᱟ 365 ᱫᱤᱱ 5 ᱜᱷᱚᱱᱴᱟ 48 ᱢᱤᱱᱤᱴ 46 ᱥᱮᱠᱮᱱᱰ, ᱠᱤᱱᱛᱩ ᱟᱵᱚ ᱛᱚ ᱥᱟᱵ ᱫᱟᱵᱚᱱ ᱡᱮ ᱢᱤᱫ ᱵᱚᱪᱷᱚᱨ ᱥᱚᱢᱟᱱ 365 ᱫᱤᱱ᱾ ᱢᱤᱫ ᱵᱚᱪᱷᱚᱨ ᱥᱚᱢᱟᱱ ᱟᱵᱚ ᱵᱚᱱ ᱥᱟᱵ ᱫᱟ 365 ᱫᱤᱱ, ᱠᱤᱱᱛᱩ ᱡᱟᱦᱟᱸ 5 ᱜᱷᱚᱱᱴᱟ 48 ᱢᱤᱱᱤᱴ 46 ᱥᱮᱠᱮᱱᱰ ᱵᱟ 6 ᱜᱷᱚᱱᱴᱟ ᱚᱱᱟ ᱯᱨᱟᱭ ᱥᱟᱵ ᱞᱮᱠᱷᱟᱱ ᱚᱱᱮ ᱡᱮ 6 ᱜᱷᱚᱱᱴᱟ ᱨᱮᱱᱟᱜ ᱦᱤᱥᱟᱹᱵ ᱫᱚ ᱵᱟᱠᱤ ᱛᱟᱦᱮᱱ ᱠᱟᱱ ᱛᱟᱵᱚᱱᱟ᱾ ᱱᱚᱣᱟ 6 ᱜᱷᱚᱱᱴᱟ ᱨᱮᱱᱟᱜ ᱦᱤᱥᱟᱹᱵ ᱡᱮ ᱵᱟᱠᱤ ᱛᱟᱦᱮᱱ ᱠᱟᱱ ᱛᱟᱵᱚᱱᱟ, ᱡᱟᱦᱟᱸ 5 ᱜᱷᱚᱱᱴᱟ 48 ᱢᱤᱱᱤᱴ 46 ᱥᱮᱠᱮᱱᱰ, ᱵᱟ ᱯᱨᱟᱭ 6 ᱜᱷᱚᱱᱴᱟ ᱦᱩᱭᱩᱜ ᱠᱟᱱ ᱛᱟᱵᱚᱱᱟ᱾ ᱱᱚᱣᱟ 6 ᱜᱷᱚᱱᱴᱟ ᱨᱮᱱᱟᱜ ᱦᱤᱥᱟᱹᱵ ᱫᱚ ᱵᱟᱠᱤ ᱛᱟᱦᱮᱱ ᱠᱟᱱ ᱛᱟᱵᱚᱱᱟ᱾ ᱛᱟᱦᱚᱞᱮ ᱱᱚᱣᱟ ᱥᱚᱢᱚᱭᱴᱟ ᱛᱚ ᱟᱵᱚ ᱦᱤᱥᱟᱹᱵ ᱦᱩᱭᱩᱜ ᱛᱟᱵᱚᱱᱟ, ᱚᱱᱟ ᱡᱚᱱᱱᱮ ᱡᱮ ᱪᱮᱫ ᱦᱩᱭ ᱠᱟᱱᱟ, ᱯᱨᱚᱛᱛᱮᱠ 4 ᱵᱚᱪᱷᱚᱨ ᱚᱱᱛᱚᱨ ᱪᱤᱠᱟᱹᱭ ᱫᱟᱠᱚ ᱡᱮ ᱩᱱ ᱥᱚᱢᱚᱭ ᱫᱚ ᱵᱚᱪᱷᱚᱨᱴᱟ 366 ᱫᱤᱱ ᱨᱮ ᱦᱩᱭᱩᱜ ᱠᱟᱱᱟ, ᱟᱨ ᱡᱟᱦᱟᱸ ᱯᱷᱮᱵᱽᱨᱩᱣᱟᱨᱤ ᱢᱟᱥ ᱛᱟᱦᱮᱱ ᱠᱟᱱ ᱛᱟᱵᱚᱱᱟ, ᱚᱱᱟ ᱯᱷᱮᱵᱽᱨᱩᱣᱟᱨᱤ ᱢᱟᱥ ᱨᱮᱱᱟᱜ ᱡᱟᱦᱟᱸ ᱟᱵᱚ ᱥᱟᱫᱷᱟᱨᱚᱱᱚᱛᱚ ᱯᱷᱮᱵᱽᱨᱩᱣᱟᱨᱤ ᱢᱟᱥ ᱨᱮᱱᱟᱜ ᱫᱤᱱ ᱥᱟᱵ ᱜᱮᱭᱟᱵᱚᱱ, 1 ᱢᱟᱥ ᱥᱚᱢᱟᱱ 28 ᱫᱤᱱ ᱵᱚᱱ ᱥᱟᱵ ᱜᱮᱭᱟ ᱚᱱᱟ ᱨᱮᱫᱚ᱾ ᱟᱨ ᱚᱱᱟ 28 ᱫᱤᱱ ᱨᱮᱱᱟᱜ ᱯᱚᱨᱤᱵᱚᱨᱛᱮ ᱚᱸᱰᱮ ᱢᱤᱫ ᱫᱤᱱ ᱡᱳᱜᱚᱜ ᱠᱟᱱᱟ᱾ ᱦᱚᱸᱜᱼᱚᱭ ᱡᱮ ᱯᱨᱚᱛᱛᱮᱠ 4 ᱵᱚᱪᱷᱚᱨ ᱚᱱᱛᱚᱨ ᱵᱚᱱ ᱠᱚᱨᱟᱣ ᱮᱫᱟ, ᱛᱟᱦᱞᱮ 6 ᱪᱟᱨᱮ 24, 24 ᱜᱷᱚᱱᱴᱟ ᱥᱚᱢᱟᱱ ᱟᱵᱚ ᱵᱟᱰᱟᱭᱟᱵᱚᱱ 1 ᱫᱤᱱ᱾ ᱛᱟᱦᱞᱮ ᱚᱱᱟ 24 ᱜᱷᱚᱱᱴᱟ ᱥᱚᱢᱟᱱ 1 ᱫᱤᱱ, ᱚᱱᱟ ᱦᱤᱥᱟᱹᱵ ᱛᱮ ᱚᱸᱰᱮ ᱯᱨᱚᱛᱛᱮᱠ ᱞᱤᱯ ᱤᱭᱟᱨ ᱵᱚᱪᱷᱚᱨ ᱨᱮᱱᱟᱜ 366 ᱫᱤᱱ ᱨᱮ ᱵᱚᱪᱷᱚᱨ ᱵᱚᱱ ᱥᱟᱵ ᱮᱫᱟ, ᱟᱨ ᱯᱷᱮᱵᱽᱨᱩᱣᱟᱨᱤ ᱪᱟᱸᱫᱚ ᱫᱚ ᱥᱟᱵ ᱦᱩᱭᱩᱜ ᱠᱟᱱᱟ 29 ᱫᱤᱱ ᱨᱮ᱾ ᱱᱚᱣᱟ ᱜᱮᱠᱚ ᱢᱮᱛᱟᱜ ᱠᱟᱱᱟ ᱚᱫᱷᱤᱵᱚᱨᱥᱚ ᱵᱟ ᱞᱤᱯ ᱤᱭᱟᱨ᱾ ᱯᱷᱮᱵᱽᱨᱩᱣᱟᱨᱤ ᱢᱟᱥ ᱨᱮᱱᱟᱜ ᱫᱤᱱ ᱥᱚᱝᱠᱷᱟ ᱦᱩᱭᱩᱜᱼᱟ 29 ᱫᱤᱱ᱾ ᱱᱚᱣᱟ ᱜᱮ ᱞᱤᱯ ᱤᱭᱟᱨ ᱵᱚᱱ ᱢᱮᱛᱟᱜ ᱠᱟᱱᱟ᱾ ᱞᱤᱯ ᱤᱭᱟᱨ ᱵᱟ ᱚᱫᱷᱤᱵᱚᱨᱥᱚ ᱵᱚᱱ ᱢᱮᱛᱟᱜ ᱠᱟᱱᱟ᱾ ᱟᱨ ᱡᱟᱦᱟᱸᱭ ᱡᱟᱦᱟᱱᱟᱜ ᱠᱚ ᱞᱟᱹᱭ ᱛᱟᱵᱚᱱᱟ ᱯᱮ᱾ ᱟᱹᱞᱤᱧ ᱢᱤᱫᱴᱮᱱ ᱠᱩᱠᱞᱤ ᱞᱤᱧ ᱫᱚᱦᱚᱭᱟ᱾ ᱦᱳᱭ, ᱞᱟᱹᱭ ᱵᱮᱱ᱾ ᱯᱨᱚᱛᱮᱠ ᱵᱚᱪᱷᱚᱨ ᱜᱮ ᱯᱷᱮᱵᱽᱨᱩᱣᱟᱨᱤ ᱢᱟᱥ ᱫᱚ ᱚᱫᱷᱤᱵᱚᱨᱥᱚ ᱵᱚᱱ ᱞᱟᱹᱭᱟ? ᱵᱟᱝ, ᱯᱨᱚᱛᱮᱠ ᱵᱚᱪᱷᱚᱨ ᱫᱚ ᱵᱟᱵᱚᱱ ᱞᱟᱹᱭᱟ, ᱯᱨᱚᱛᱮᱠ 4 ᱵᱚᱪᱷᱚᱨ ᱚᱱᱛᱚᱨ ᱯᱷᱮᱵᱽᱨᱩᱣᱟᱨᱤ ᱢᱟᱥ 28 ᱫᱤᱱ᱾ ᱳᱭ ᱡᱚᱱᱱᱮ ᱱᱚᱰᱮ ᱡᱮᱢᱚᱱ ᱠᱟᱛᱷᱟᱴᱟ ᱚᱞ ᱦᱩᱭ ᱠᱟᱱᱟ 28 ᱯᱞᱟᱥ 1, ᱚᱨᱛᱷᱟᱛ ᱯᱨᱚᱛᱮᱠ ᱵᱚᱪᱷᱚᱨ ᱫᱚ ᱞᱤᱯ ᱤᱭᱟᱨ ᱵᱟᱝ ᱦᱩᱭᱩᱜ ᱠᱟᱱ ᱛᱟᱵᱚᱱᱟ᱾ ᱡᱟᱦᱟᱸ ᱥᱟᱞ ᱠᱚ 4 ᱫᱤᱭᱮ ᱵᱷᱟᱜᱽ ᱜᱟᱱᱚᱜ ᱠᱟᱱᱟ, ᱚᱱᱟ ᱥᱟᱞ ᱠᱚ ᱟᱵᱚ ᱞᱤᱯ ᱤᱭᱟᱨ ᱵᱟ ᱚᱫᱷᱤᱵᱚᱨᱥᱚ ᱵᱚᱱ ᱢᱮᱱᱟ᱾ ᱠᱤᱱᱛᱩ ᱡᱚᱠᱷᱚᱱ ᱥᱮᱧᱪᱩᱨᱤ ᱤᱭᱟᱨ ᱠᱚ, ᱚᱨᱛᱷᱟᱛ ᱯᱨᱚᱛᱮᱠ 4 ᱵᱚᱪᱷᱚᱨ ᱚᱱᱛᱚᱨ ᱡᱮᱦᱮᱛᱩ ᱵᱚᱱ ᱥᱟᱵ ᱫᱟ, ᱡᱟᱦᱟᱸ ᱥᱟᱞ ᱜᱮ 4 ᱫᱤᱭᱮ ᱵᱷᱟᱜᱚᱜ ᱠᱟᱱᱟ, ᱚᱱᱟ ᱵᱚᱱ ᱢᱮᱱᱫᱟ ᱟᱵᱚ ᱞᱤᱯ ᱤᱭᱟᱨ ᱵᱟ ᱚᱫᱷᱤᱵᱚᱨᱥᱚ᱾ ᱟᱨ ᱛᱟᱨᱯᱚᱨᱮ ᱡᱮᱢᱚᱱ ᱠᱳᱱᱳ ᱥᱟᱞ ᱨᱮᱱᱟᱜ ᱡᱮᱢᱚᱱ 400, ᱡᱩᱫᱤ ᱱᱚᱣᱟ ᱥᱟᱞᱴᱟ ᱡᱩᱫᱤ ᱵᱚᱱ ᱧᱮᱞᱟ, ᱩᱱ ᱥᱚᱢᱚᱭ ᱫᱚ ᱪᱮᱫ ᱦᱩᱭᱩᱜ ᱠᱟᱱᱟ ᱡᱮ 4 ᱫᱤᱭᱮ ᱢᱟ ᱵᱷᱟᱜᱽ ᱜᱟᱱᱚᱜ ᱠᱟᱱ ᱜᱮᱭᱟ, ᱥᱮᱧᱪᱩᱨᱤ ᱤᱭᱟᱨ ᱠᱚ ᱡᱟᱦᱟᱸ ᱦᱩᱭᱩᱜᱼᱟ, ᱚᱱᱟ ᱠᱤᱱ ᱫᱚ ᱞᱟᱥᱴ ᱨᱮ ᱡᱟᱦᱟᱸᱭᱟᱜ ᱵᱟᱨᱭᱟ ᱥᱩᱱᱱᱚ ᱱᱚᱝᱠᱟ ᱵᱷᱟᱵᱮ ᱡᱟᱦᱟᱸ ᱛᱟᱦᱮᱱᱟ, ᱚᱱᱟ ᱠᱚ ᱩᱱ ᱥᱚᱢᱚᱭ 4 ᱫᱤᱭᱮ ᱜᱟᱱᱚᱜᱼᱟ᱾ ᱚᱨᱛᱷᱟᱛ 400 ᱫᱤᱭᱮ ᱚᱱᱟ ᱠᱚ ᱡᱮᱱᱚ ᱵᱷᱟᱜᱽ ᱜᱟᱱᱚᱜ ᱢᱟ, ᱚᱱᱠᱟᱱ ᱤᱭᱟᱨ ᱠᱚ᱾ ᱚᱨᱛᱷᱟᱛ ᱯᱨᱚᱛᱮᱠ 4 ᱵᱚᱪᱷᱚᱨ ᱚᱱᱛᱚᱨ ᱫᱚ ᱞᱤᱯ ᱤᱭᱟᱨ ᱵᱟᱵᱚᱱ, ᱢᱟᱱᱮ ᱡᱟᱦᱟᱸ ᱠᱚ ᱥᱮᱧᱪᱩᱨᱤ ᱤᱭᱟᱨ ᱡᱟᱦᱟᱸ, ᱚᱱᱟ ᱠᱚᱨᱮᱱᱟᱜ ᱞᱟᱥᱴ ᱨᱮ ᱡᱩᱫᱤ 00 ᱱᱚᱝᱠᱟ ᱛᱟᱦᱮᱱᱟ, ᱚᱱᱟ ᱠᱚ ᱠᱷᱮᱛᱨᱮ ᱞᱤᱯ ᱤᱭᱟᱨ ᱦᱩᱭᱩᱜᱼᱟ, ᱚᱱᱠᱟ᱾ ᱟᱨ ᱡᱟᱦᱟᱸ ᱥᱟᱞ ᱠᱚ ᱥᱟᱫᱷᱟᱨᱚᱱᱚᱛᱚ 4 ᱫᱤᱭᱮ ᱵᱷᱟᱜᱽ ᱜᱟᱱᱚᱜᱼᱟ, ᱚᱱᱟ ᱠᱚᱵᱚᱱ ᱢᱮᱛᱟᱜ ᱠᱟᱱᱟ᱾ ᱱᱚᱜᱼᱚᱭ ᱡᱮᱢᱚᱱ ᱟᱵᱚ ᱡᱩᱫᱤ ᱧᱮᱞᱟᱵᱚᱱ, ᱱᱤᱛᱚᱜ ᱟᱵᱚᱣᱟᱜ 2026 ᱥᱟᱞ ᱪᱟᱞᱟᱜ ᱠᱟᱱ ᱛᱟᱵᱚᱱᱟ, ᱱᱚᱣᱟ ᱫᱚ ᱞᱤᱯ ᱤᱭᱟᱨ ᱤᱭᱟᱨ ᱫᱚ ᱵᱟᱝ ᱛᱟᱦᱮᱸ ᱠᱟᱱ ᱛᱟᱵᱚᱱᱟ᱾ 2024 ᱥᱟᱞ ᱛᱟᱦᱮᱸ ᱠᱟᱱ ᱛᱟᱵᱚᱱᱟ ᱞᱤᱯ ᱤᱭᱟᱨ ᱤᱭᱟᱨ᱾ ᱟᱵᱟᱨ ᱛᱟᱦᱞᱮ 4 ᱵᱚᱪᱷᱚᱨ ᱯᱚᱨ, ᱚᱨᱛᱷᱟᱛ 2028 ᱥᱟᱞ ᱦᱟᱸᱜ ᱦᱩᱭᱩᱜ ᱛᱟᱵᱚᱱᱟ ᱞᱤᱯ ᱤᱭᱟᱨ ᱤᱭᱟᱨ᱾ ᱟᱨ ᱡᱟᱦᱟᱸᱭ ᱡᱟᱦᱟᱱᱟᱜ ᱠᱚ ᱢᱮᱱ ᱛᱟᱵᱚᱱᱟ ᱯᱮ? ᱪᱚᱞᱚ ᱛᱟᱦᱞᱮ ᱛᱮᱦᱮᱧᱟᱜ ᱠᱞᱟᱥ ᱫᱚ ᱱᱚᱰᱮ ᱜᱮ ᱢᱩᱪᱟᱹᱫᱟᱵᱚᱱ᱾ ᱥᱟᱱᱟᱢ ᱠᱚᱜᱮ ᱥᱟᱹᱜᱩᱱ ᱧᱤᱫᱟᱹ᱾